ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱜᱟᱞᱢᱟᱨᱟᱣ ᱟᱵᱚᱱ ᱱᱟᱦᱟᱜ ᱚᱱᱚᱬᱦᱮ ᱵᱟᱵᱚᱫ ᱛᱮ᱾ ᱢᱮᱱᱫᱚ ᱥᱟᱶᱦᱮᱫ ᱨᱮᱱᱟᱜ ᱟᱹᱰᱤ ᱢᱟᱨᱟᱝ ᱟᱨ ᱟᱹᱰᱤ ᱫᱟᱢᱟᱱ ᱦᱤᱸᱥ ᱠᱟᱱᱟ ᱚᱱᱚᱬᱦᱮ᱾ ᱚᱱᱚᱬᱦᱮ ᱦᱟᱱᱮ ᱛᱤᱥ ᱥᱮᱫᱟᱭ ᱠᱷᱚᱱ, ᱥᱮᱨᱮᱧ ᱫᱩᱨᱟᱹᱝ ᱠᱷᱚᱱ ᱵᱟᱹᱭ ᱵᱟᱹᱭ ᱛᱮ ᱚᱱᱚᱬᱦᱮ ᱨᱮ ᱦᱮᱡ ᱠᱟᱛᱮᱫ, ᱚᱱᱚᱬᱦᱮ ᱠᱷᱚᱱ ᱱᱤᱛ ᱦᱟᱹᱵᱤᱡ ᱡᱮ ᱚᱱᱟ ᱚᱱᱚᱬᱦᱮ ᱚᱞ ᱛᱚᱞᱚᱜ ᱠᱟᱱᱟ, ᱚᱱᱚᱬᱦᱮ ᱜᱟᱜ ᱜᱟᱵᱟᱱᱚᱜ ᱠᱟᱱᱟ, ᱚᱱᱟ ᱚᱱᱚᱬᱦᱮ ᱨᱮᱱᱟᱜ ᱢᱤᱫᱴᱟᱝ ᱢᱤᱫᱴᱟᱝ ᱟᱹᱲᱟᱹ ᱨᱮᱱᱟᱜ ᱡᱟᱦᱟᱸ ᱜᱟᱹᱦᱤᱨ ᱛᱮᱫ, ᱚᱱᱮ ᱚᱱᱟ ᱜᱟᱹᱦᱤᱨ ᱜᱮ ᱚᱜᱚᱢ ᱫᱚᱨᱭᱟ ᱵᱷᱤᱛᱤᱨ ᱨᱮ ᱤᱫᱤ ᱵᱟᱹᱱᱤᱡᱼᱟ ᱚᱱᱚᱬᱦᱮ ᱨᱮᱱᱟᱜ᱾ ᱟᱨ ᱚᱱᱟ ᱵᱟᱵᱚᱫ ᱛᱮᱜᱮ ᱟᱵᱚᱣᱟᱜ ᱜᱟᱞᱢᱟᱨᱟᱣ, ᱢᱮᱱᱫᱚ ᱚᱱᱚᱬᱦᱮ ᱛᱤᱦᱤᱧ ᱞᱮᱠᱟᱱ ᱫᱤᱱ ᱨᱮ ᱛᱤᱱᱟᱹᱜ ᱵᱚᱱᱚᱫᱚᱞ ᱟᱠᱟᱱᱟ, ᱵᱚᱫᱚᱞ ᱟᱠᱟᱱᱟ, ᱚᱠᱟ ᱨᱟᱫᱟ ᱛᱮ ᱱᱤᱛ ᱪᱟᱞᱟᱜ ᱠᱟᱱᱟ, ᱥᱮ ᱱᱟᱦᱟᱜ ᱨᱮᱱᱟᱜ ᱚᱱᱚᱬᱦᱮ ᱛᱩᱞᱟᱹ ᱡᱚᱠᱷᱟᱭᱟᱵᱚᱱ ᱥᱮᱫᱟᱭ ᱨᱮᱱᱟᱜ ᱚᱱᱚᱬᱦᱮ ᱠᱚ ᱥᱟᱞᱟᱜ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ ᱵᱟᱨᱭᱟ ᱚᱱᱚᱬᱦᱤᱭᱟᱹ, ᱢᱮᱱᱟᱜ ᱟᱠᱟᱫ ᱠᱤᱱᱟᱹ ᱵᱟᱨᱭᱟ ᱚᱱᱚᱬᱦᱤᱭᱟᱹ ᱯᱮᱲᱟ ᱞᱮᱠᱟᱛᱮ ᱵᱚᱱ ᱧᱟᱢ ᱟᱠᱟᱫ ᱠᱤᱱᱟᱹ, ᱩᱱᱠᱤᱱ ᱥᱟᱞᱟᱜ ᱵᱚᱱ ᱜᱟᱞᱢᱟᱨᱟᱣᱟ᱾ ᱢᱮᱱᱠᱷᱟᱱ ᱚᱱᱟ ᱢᱟᱲᱟᱝ ᱚᱱᱚᱬᱦᱮ ᱵᱟᱵᱚᱫ ᱛᱮ ᱢᱤᱫ ᱵᱟᱨ ᱠᱟᱛᱷᱟ ᱞᱟᱹᱭ ᱞᱟᱹᱠ ᱠᱟᱱᱟ᱾ ᱚᱱᱚᱬᱦᱮ, ᱢᱤᱫᱴᱟᱝ ᱢᱟᱹᱱᱢᱤ ᱚᱱᱚᱬᱦᱤᱭᱟᱹ ᱛᱮᱭᱟᱨᱚᱜ ᱫᱚ ᱵᱟᱭ ᱫᱟᱲᱮᱭᱟᱜᱼᱟ᱾ ᱚᱱᱚᱬᱦᱮ ᱫᱚ ᱵᱟᱝ ᱡᱟᱱᱟᱢᱚᱜᱼᱟ, ᱟᱡ ᱟᱡ ᱛᱮᱜᱮ ᱡᱟᱱᱟᱢᱚᱜᱼᱟ᱾ ᱚᱱᱚᱬᱦᱮ ᱫᱚ ᱢᱤᱫᱴᱟᱝ ᱚᱱᱚᱬᱦᱤᱭᱟᱹ ᱡᱳᱨ ᱠᱟᱛᱮᱫ ᱮ ᱚᱞᱟᱭ ᱥᱮ ᱡᱳᱨ ᱠᱟᱛᱮᱫ ᱠᱟᱛᱷᱟᱭ ᱜᱟᱵᱟᱱᱟ, ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱚᱱᱚᱬᱦᱮ ᱫᱚ ᱚᱱᱛᱚᱨ ᱢᱚᱱᱮ ᱵᱷᱤᱛᱤᱨ ᱠᱷᱚᱱ ᱟᱡ ᱛᱮᱜᱮ ᱡᱟᱱᱟᱢ ᱦᱤᱡᱩᱜᱚᱜᱼᱟ᱾ ᱚᱱᱟᱛᱮ ᱚᱱᱚᱬᱦᱤᱭᱟᱹ ᱫᱚ ᱚᱴᱳᱢᱮᱴᱤᱠᱮᱞᱤ ᱢᱤᱫ ᱦᱚᱲ ᱚᱱᱚᱬᱦᱤᱭᱟᱹᱭ ᱦᱩᱭᱩᱜᱚᱜᱼᱟ᱾ ᱚᱞ ᱞᱮᱠᱷᱟᱱ ᱦᱚᱸ ᱚᱱᱚᱬᱦᱤᱭᱟᱹ ᱫᱚ ᱵᱟᱭ ᱦᱩᱭ ᱫᱟᱲᱮᱭᱟᱜᱼᱟ, ᱥᱮ ᱚᱞ ᱞᱮᱠᱷᱟᱱ ᱜᱮ ᱚᱱᱚᱞᱤᱭᱟᱹ ᱦᱚᱸ ᱵᱟᱭ ᱦᱩᱭ ᱫᱟᱲᱮᱭᱟᱜᱼᱟ᱾ ᱚᱱᱟ ᱦᱩᱭᱩᱜ ᱞᱟᱹᱜᱤᱫ ᱛᱮ ᱥᱮ ᱚᱱᱟ ᱚᱱᱚᱬᱦᱮ ᱨᱮᱱᱟᱜ ᱡᱟᱦᱟᱸ ᱜᱩᱱ ᱢᱮᱱᱟᱜ ᱟᱠᱟᱫᱟ, ᱚᱱᱚᱞ ᱠᱚᱨᱮᱱᱟᱜ ᱡᱟᱦᱟᱸ ᱜᱩᱱ ᱢᱮᱱᱟᱜ ᱟᱠᱟᱫᱟ, ᱚᱱᱟ ᱜᱩᱱ ᱠᱚ ᱡᱷᱟᱞᱠᱟᱣ ᱦᱤᱡᱩᱜᱼᱟ, ᱚᱱᱛᱚᱨ ᱵᱷᱤᱛᱤᱨ ᱠᱷᱚᱱ ᱢᱤᱫᱴᱟᱝ ᱢᱤᱫᱴᱟᱝ ᱥᱟᱵᱟᱫ ᱩᱰᱩᱠ ᱦᱤᱡᱩᱜᱼᱟ᱾ ᱟᱨ ᱱᱚᱝᱠᱟ ᱠᱟᱛᱮᱫ ᱜᱮ ᱢᱤᱫᱴᱟᱝ ᱚᱱᱚᱬᱦᱤᱭᱟᱹᱣᱟᱜ ᱚᱞ ᱨᱮ ᱡᱟᱦᱟᱸ ᱮᱱᱮᱢ ᱛᱟᱦᱮᱱ ᱛᱟᱭᱟ, ᱯᱟᱹᱴᱷᱩᱣᱟᱹ ᱢᱚᱱ ᱨᱮ ᱟᱹᱰᱤ ᱴᱟᱜ ᱜᱮ ᱥᱮ ᱯᱩᱨᱟᱹ ᱴᱟᱜ ᱜᱮ ᱞᱟᱹᱭ ᱜᱟᱱᱚᱜᱼᱟ, ᱮᱥᱮᱨᱮ ᱜᱤᱰᱤᱭᱟ᱾ ᱪᱮᱫᱟᱜ ᱥᱮ ᱢᱤᱫᱴᱟᱝ ᱟᱹᱲᱟᱹ ᱛᱟᱞᱟᱛᱮ ᱟᱹᱰᱤ ᱠᱤᱪᱷᱩ ᱵᱩᱡᱷᱟᱹᱜᱼᱟ, ᱚᱱᱟ ᱦᱚᱸ ᱚᱱᱚᱬᱦᱮ ᱨᱮ᱾ ᱪᱮᱫᱟᱜ ᱥᱮ ᱚᱱᱚᱬᱦᱮ ᱨᱮᱱᱟᱜ ᱡᱟᱦᱟᱸ ᱛᱤᱱᱟᱹᱜ ᱟᱹᱲᱟᱹ ᱛᱟᱦᱮᱱᱟ, ᱠᱚᱢ ᱛᱟᱦᱮᱱᱟ, ᱟᱨ ᱚᱱᱟ ᱠᱚᱢ ᱟᱹᱲᱟᱹ ᱵᱷᱤᱛᱤᱨ ᱨᱮᱜᱮ ᱟᱭᱢᱟ ᱠᱤᱪᱷᱩ ᱠᱟᱛᱷᱟᱭ ᱵᱩᱡᱽ ᱦᱚᱪᱚᱭᱟ᱾ ᱯᱩᱨᱟᱹ ᱫᱚᱨᱭᱟ, ᱚᱜᱚᱢ ᱫᱚᱨᱭᱟ, ᱯᱩᱨᱟᱹ ᱫᱷᱟᱹᱨᱛᱤ ᱨᱮᱱᱟᱜ ᱠᱟᱛᱷᱟᱭ ᱵᱩᱡᱽ ᱦᱚᱪᱚᱭᱟ ᱦᱩᱰᱤᱧ ᱦᱩᱰᱤᱧ ᱟᱹᱲᱟᱹ ᱨᱮᱜᱮ, ᱦᱩᱰᱤᱧ ᱚᱱᱚᱬᱦᱮ ᱛᱟᱞᱟ ᱛᱮᱜᱮ᱾ ᱚᱱᱟ ᱦᱚᱛᱮ ᱛᱮ ᱚᱱᱚᱬᱦᱮ ᱟᱹᱰᱤ ᱫᱟᱢᱟᱱ ᱢᱤᱫᱴᱟᱝ ᱥᱟᱶᱦᱮᱫ ᱨᱮᱱᱟᱜ ᱦᱤᱸᱥ ᱠᱟᱱᱟ᱾ ᱱᱚᱣᱟ ᱟᱹᱰᱤ ᱢᱟᱨᱟᱝ ᱢᱤᱫ ᱠᱟᱹᱨᱤ ᱠᱟᱱᱟ᱾ ᱮᱱᱛᱮ ᱠᱷᱟᱱ ᱚᱱᱚᱬᱦᱮ ᱥᱟᱶᱦᱮᱫ ᱡᱩᱫᱤ ᱵᱚᱱ ᱧᱮᱞᱟ, ᱚᱱᱚᱬᱦᱮ ᱥᱟᱶᱦᱮᱫ ᱛᱟᱞᱟᱛᱮ ᱟᱭᱢᱟ ᱚᱱᱚᱬᱦᱤᱭᱟᱹ ᱟᱵᱚ ᱠᱚ ᱛᱟᱞᱟ ᱨᱮᱠᱚ ᱦᱮᱡ ᱟᱠᱟᱱᱟ, ᱡᱟᱦᱟᱸ ᱞᱮᱠᱟ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱜᱳᱨᱟᱪᱟᱸᱫᱽ ᱴᱩᱰᱩ, ᱱᱚᱝᱠᱟᱱ ᱟᱭᱢᱟ ᱚᱱᱚᱬᱦᱤᱭᱟᱹ ᱠᱚ ᱢᱮᱱᱟᱜ ᱟᱠᱟᱫ ᱠᱚᱣᱟ᱾ ᱚᱱᱟ ᱛᱟᱭᱚᱢ ᱵᱟᱹᱭ ᱵᱟᱹᱭ ᱛᱮ ᱚᱱᱚᱬᱦᱤᱭᱟᱹ, ᱱᱟᱣᱟ ᱱᱟᱣᱟ ᱚᱱᱚᱬᱦᱤᱭᱟᱹ ᱠᱚ ᱦᱮᱡ ᱟᱠᱟᱱᱟ᱾ ᱱᱟᱦᱟᱜ ᱚᱠᱛᱚ ᱨᱮᱱ ᱦᱚᱸ ᱚᱱᱚᱬᱦᱤᱭᱟᱹ ᱢᱮᱱᱟᱜ ᱟᱠᱟᱫ ᱠᱚᱣᱟ, ᱡᱟᱦᱟᱸᱭ ᱚᱞ ᱤᱫᱤᱭᱮᱫᱟ ᱠᱚ, ᱚᱱᱚᱬᱦᱮ ᱛᱟᱞᱟᱛᱮ ᱟᱠᱚᱣᱟᱜ ᱫᱤᱥ ᱦᱩᱫᱤᱥ ᱠᱚ ᱩᱫᱩᱜ ᱥᱚᱫᱚᱨ ᱮᱫᱟ, ᱟᱠᱚᱣᱟᱜ ᱟᱹᱭᱠᱟᱹᱣ ᱠᱚ ᱥᱚᱫᱚᱨ ᱮᱫᱟ ᱚᱱᱚᱬᱦᱮ ᱛᱟᱞᱟᱛᱮ᱾ ᱮᱱᱛᱮ ᱠᱷᱟᱱ ᱱᱚᱣᱟ ᱵᱟᱵᱚᱫ ᱛᱮᱵᱚᱱ ᱜᱟᱞᱢᱟᱨᱟᱣᱟ᱾ ᱟᱨ ᱱᱚᱣᱟ ᱞᱮᱠᱟᱨᱮ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟᱹ ᱵᱟᱨᱭᱟ ᱚᱱᱚᱬᱦᱤᱭᱟᱹ, ᱢᱮᱱᱟᱭ ᱠᱟᱫᱮᱭᱟ ᱞᱟᱞᱪᱟᱸᱫᱽ ᱥᱚᱨᱮᱱ ᱟᱨ ᱢᱮᱱᱟᱭ ᱠᱟᱫᱮᱭᱟ ᱫᱟᱥᱚᱨᱚᱛᱷᱤ ᱢᱟᱹᱡᱷᱤ ᱜᱚᱢᱠᱮ᱾ ᱵᱟᱱᱟ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ ᱜᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞᱛᱮ, ᱯᱳᱭᱞᱳ ᱨᱮᱜᱮᱧ ᱮᱛᱚᱦᱚᱵᱟ ᱫᱟᱥᱚᱨᱚᱛᱷᱤ ᱜᱚᱢᱠᱮ ᱴᱷᱮᱱ ᱠᱷᱚᱱᱟᱜ ᱜᱮ᱾ ᱦᱚᱸᱜᱼᱚᱭ ᱡᱮ ᱱᱟᱦᱟᱜ ᱨᱮᱱᱟᱜ ᱚᱱᱚᱬᱦᱮ, ᱱᱤᱛᱚᱜᱟᱜ ᱟᱨ ᱥᱮᱫᱟᱭᱟᱜ, ᱚᱠᱟ ᱞᱮᱠᱟᱱᱟᱜ ᱯᱷᱟᱨᱟᱠ ᱧᱮᱞ ᱧᱟᱢᱚᱜᱚᱜ ᱠᱟᱱᱟ? ᱟᱫᱚ ᱱᱚᱣᱟ ᱜᱟᱞᱢᱟᱨᱟᱣ ᱨᱮ ᱡᱩᱫᱤ ᱵᱚᱱ ᱪᱟᱞᱟᱜᱼᱟ, ᱟᱫᱚ ᱱᱚᱣᱟ ᱞᱟᱦᱟᱨᱮ ᱠᱟᱹᱴᱤᱡ ᱟᱵᱚ ᱵᱟᱲᱟᱭ ᱦᱩᱭᱩᱜ ᱛᱟᱵᱚᱱᱟ ᱡᱮ ᱱᱟᱦᱟᱜ ᱚᱱᱚᱬᱦᱮ ᱫᱚ ᱚᱠᱟ ᱠᱚ ᱢᱮᱛᱟᱜ ᱠᱟᱱᱟ, ᱚᱠᱟ ᱵᱚ ᱢᱮᱱ ᱫᱟᱲᱮᱭᱟᱜᱼᱟ ᱱᱟᱦᱟᱜ ᱚᱱᱚᱬᱦᱮ᱾ ᱟᱫᱚ ᱱᱟᱦᱟᱜ ᱚᱱᱚᱬᱦᱮ ᱢᱮᱱᱛᱮ ᱤᱧ ᱡᱟ ᱴᱩᱠᱩᱧ ᱯᱟᱲᱦᱟᱣ ᱡᱟᱣᱨᱟ ᱟᱠᱟᱫᱟ ᱥᱮ ᱯᱟᱲᱦᱟᱣ ᱧᱟᱢ ᱟᱠᱟᱫᱟᱹᱧ, ᱚᱱᱟᱜᱮ ᱢᱤᱫ ᱵᱟᱨ ᱠᱟᱛᱷᱟᱧ ᱵᱟᱠᱷᱮᱲᱮᱫ ᱛᱟᱵᱚᱱᱟ᱾ ᱮᱠᱟᱞ᱾ ᱡᱮ ᱱᱟᱦᱟᱜ ᱚᱱᱚᱬᱦᱮ ᱫᱚ, ᱱᱚᱣᱟ ᱨᱮᱱᱟᱜ ᱡᱟᱱᱟᱢ ᱫᱚ ᱦᱩᱭᱩᱜ ᱠᱟᱱᱟ ᱤᱭᱩᱨᱳᱯ ᱨᱮ᱾ ᱤᱭᱩᱨᱳᱯ ᱨᱮ ᱱᱚᱣᱟ ᱨᱮᱱᱟᱜ ᱱᱟᱦᱟᱜ ᱚᱱᱚᱬᱦᱮ ᱡᱚᱱᱢᱚ, ᱡᱟᱦᱟᱸ ᱫᱚᱠᱚ ᱢᱮᱛᱟᱜ ᱠᱟᱱ ᱢᱚᱰᱟᱨᱱᱤᱡᱚᱢ᱾ ᱢᱚᱰᱟᱨᱱᱤᱡᱚᱢ ᱨᱮᱱᱟᱜ ᱜᱮ ᱟᱵᱚ ᱫᱚ ᱱᱤᱛᱚᱜ ᱫᱚ ᱥᱟᱱᱛᱟᱲᱤ ᱛᱮ ᱱᱟᱦᱟᱜ ᱚᱱᱚᱬᱦᱮ ᱵᱚᱱ ᱢᱮᱱᱫᱟ᱾ ᱟᱫᱚ ᱱᱚᱣᱟ ᱢᱚᱰᱟᱨᱱᱤᱡᱚᱢ ᱫᱚ ᱪᱮᱫ ᱠᱟᱱᱟ, ᱱᱚᱣᱟ ᱠᱟᱹᱴᱤᱡ ᱵᱩᱡᱽ ᱦᱩᱭᱩᱜᱼᱟ᱾ ᱟᱹᱰᱤᱜᱟᱱ ᱚᱱᱚᱞᱤᱭᱟᱹ ᱜᱮ, ᱟᱹᱰᱤᱜᱟᱱ ᱟᱵᱚ ᱯᱟᱹᱴᱷᱩᱣᱟᱹ ᱜᱮ ᱱᱚᱣᱟ ᱱᱟᱦᱟᱜ ᱵᱟᱵᱚᱱ ᱵᱟᱲᱟᱭᱟ᱾ ᱱᱟᱦᱟᱜ ᱢᱮᱱᱛᱮ ᱢᱚᱱᱮᱭᱟᱵᱚᱱ ᱱᱤᱛᱚᱜ ᱡᱟᱦᱟᱸ ᱪᱟᱞᱟᱜ ᱠᱟᱱᱟ ᱚᱱᱟᱜᱮ ᱱᱟᱦᱟᱜ, ᱢᱮᱱᱠᱷᱟᱱ ᱥᱟᱶᱦᱮᱫ ᱨᱮ ᱥᱮ ᱱᱚᱣᱟ ᱞᱤᱴᱟᱨᱮᱪᱟᱨ ᱨᱮ ᱱᱟᱦᱟᱜ ᱨᱮᱱᱟᱜ ᱫᱚ ᱢᱤᱫᱴᱟᱝ ᱟᱞᱟᱫᱟ ᱢᱟᱹᱦᱤᱛ ᱢᱮᱱᱟᱜᱼᱟ᱾ ᱚᱱᱟ ᱫᱚ ᱦᱩᱭᱩᱜ ᱠᱟᱱᱟ ᱢᱚᱰᱟᱨᱱᱤᱡᱚᱢ ᱢᱤᱫᱴᱟᱝ ᱟᱸᱫᱳᱲ ᱠᱟᱱᱟ, ᱢᱤᱫᱴᱟᱝ ᱟᱱᱫᱳᱞᱚᱱ ᱠᱟᱱᱟ, ᱡᱟᱦᱟᱸ ᱫᱚ ᱤᱭᱩᱨᱳᱯ ᱨᱮ ᱦᱩᱭ ᱞᱮᱱᱟ᱾ ᱤᱭᱩᱨᱳᱯ ᱨᱮ ᱠᱚᱵᱤ, ᱯᱷᱨᱟᱱᱥ ᱨᱮᱱ ᱢᱤᱫᱴᱟᱝ ᱠᱚᱵᱤ, ᱯᱷᱚᱨᱟᱥᱤ ᱠᱚᱵᱤ ᱥᱟᱨᱞ ᱵᱳᱫᱞᱮᱭᱟᱨ, ᱩᱱᱤ ᱢᱤᱫᱴᱟᱝ ᱠᱟᱵᱽᱭᱚ ᱜᱨᱚᱱᱛᱷᱚᱭ ᱚᱞ ᱞᱮᱫᱟ᱾ ᱚᱱᱟ ᱠᱟᱵᱽᱭᱚ ᱜᱨᱚᱱᱛᱷᱚ ᱨᱮᱱᱟᱜ ᱧᱩᱛᱩᱢ ᱦᱩᱭᱩᱜ ᱠᱟᱱᱟ ᱯᱷᱞᱩᱨ ᱫᱟ ᱢᱟᱞ᱾ ᱚᱱᱟ ᱵᱩᱫᱽᱫᱷᱚᱫᱮᱵ ᱵᱷᱚᱴᱴᱟᱪᱟᱨᱡᱚ ᱵᱟᱝᱞᱟ ᱛᱮᱭ ᱛᱚᱨᱡᱚᱢᱟ ᱞᱮᱫᱟ ᱠᱞᱮᱫᱚᱡ ᱠᱩᱥᱩᱢ ᱢᱮᱱᱛᱮ᱾ ᱛᱚ ᱱᱚᱜᱼᱚ ᱱᱤᱭᱟᱹ ᱯᱷᱞᱩᱨ ᱫᱟ ᱢᱟᱞ, ᱱᱚᱜᱼᱚ ᱱᱤᱭᱟᱹ ᱵᱳᱭ ᱠᱷᱚᱱ ᱜᱮ ᱤᱭᱩᱨᱳᱯᱤᱭᱟᱱ ᱥᱟᱦᱤᱛᱛᱚ ᱨᱮ ᱱᱟᱦᱟᱜ ᱚᱱᱚᱬᱦᱮ ᱨᱮᱱᱟᱝ ᱛᱟᱲᱟᱢ ᱯᱟᱹᱣᱲᱤ ᱞᱮᱱᱟ᱾ ᱟᱫᱚ ᱱᱚᱣᱟ ᱨᱮ ᱪᱮᱫ ᱛᱟᱦᱮᱸ ᱠᱟᱱᱟ? ᱱᱚᱣᱟ ᱨᱮ ᱪᱮᱫ ᱮ ᱟᱹᱜᱩ ᱠᱮᱫᱟ? ᱢᱤᱫᱴᱟᱝ ᱱᱟᱣᱟ ᱫᱷᱟᱨᱚᱱᱟ ᱟᱹᱜᱩ ᱠᱮᱫᱟ᱾ ᱢᱤᱫᱴᱟᱝ ᱫᱚ ᱦᱩᱭᱩᱜ ᱠᱟᱱᱟ ᱵᱤᱥᱚᱭ ᱵᱷᱟᱵᱽᱱᱟ ᱥᱮᱫ ᱞᱮᱠᱟᱛᱮ, ᱟᱨ ᱢᱤᱫᱴᱟᱝ ᱫᱚ ᱦᱩᱭᱩᱜ ᱠᱟᱱᱟ ᱚᱞ ᱨᱮᱱᱟᱝ ᱨᱟᱫᱟ ᱞᱮᱠᱟᱛᱮ᱾ ᱱᱚᱣᱟ ᱠᱤᱱ ᱵᱟᱨᱭᱟ ᱡᱤᱱᱤᱥ ᱟᱵᱚ ᱥᱟᱵ ᱦᱩᱭᱩᱜ ᱛᱟᱵᱚᱱᱟ᱾ ᱢᱤᱫᱴᱟᱝ ᱫᱚ ᱦᱩᱭᱩᱜ ᱠᱟᱱᱟ ᱵᱤᱥᱚᱭ ᱵᱷᱟᱵᱽᱱᱟ ᱟᱨ ᱢᱤᱫᱴᱟᱝ ᱚᱞ ᱨᱮᱱᱟᱝ ᱨᱟᱫᱟ᱾ ᱱᱟᱦᱟᱜ ᱚᱱᱚᱬᱦᱮ ᱨᱮ ᱱᱚᱜᱼᱚ ᱱᱤᱭᱟᱹ ᱠᱤᱱ ᱵᱟᱨᱭᱟ ᱡᱤᱱᱤᱥ ᱟᱵᱚ ᱧᱮᱞ ᱦᱩᱭᱩᱜ ᱛᱟᱵᱚᱱᱟ, ᱡᱮ ᱵᱤᱥᱚᱭ ᱵᱷᱟᱵᱽᱱᱟ ᱱᱚᱣᱟ ᱨᱮᱱᱟᱝ ᱪᱮᱫ ᱠᱟᱱᱟ, ᱱᱚᱣᱟ ᱚᱠᱟ ᱛᱷᱚᱴ ᱛᱮ ᱟᱵᱚ ᱵᱚᱱ ᱢᱮᱱ ᱫᱟᱲᱮᱭᱟᱜ ᱠᱟᱱᱟ ᱱᱟᱦᱟᱜ ᱚᱱᱚᱬᱦᱮ, ᱢᱚᱰᱟᱨᱱᱤᱡᱚᱢ ᱚᱠᱟᱴᱟᱜ ᱛᱷᱚᱴ ᱛᱮᱵᱚᱱ ᱢᱮᱛᱟᱜ ᱠᱟᱱᱟ᱾ ᱱᱚᱣᱟ ᱨᱮᱱᱟᱝ ᱢᱩᱞ ᱡᱟᱦᱟᱸ ᱠᱟᱨᱚᱱ ᱢᱮᱱᱟᱜᱼᱟ, ᱤᱭᱩᱨᱳᱯᱤᱭᱟᱱ ᱠᱟᱱᱴᱨᱤ ᱨᱮ ᱡᱟᱦᱟᱸ ᱢᱚᱰᱟᱨᱱᱤᱡᱚᱢ ᱨᱮᱱᱟᱜ ᱡᱟᱦᱟᱸ ᱟᱸᱫᱳᱲ ᱦᱩᱭ ᱞᱮᱱᱟ, ᱦᱮᱸ, ᱟᱫᱷᱩᱱᱤᱠᱚᱛᱟ ᱨᱮᱱᱟᱜ ᱡᱟᱦᱟᱸ ᱟᱸᱫᱳᱲ ᱦᱩᱭ ᱞᱮᱱᱟ, ᱚᱱᱟᱨᱮ ᱢᱩᱞ ᱡᱟᱦᱟᱸ ᱵᱤᱥᱚᱭ ᱦᱩᱭᱩᱜ ᱠᱟᱱᱟ, ᱚᱱᱟ ᱫᱚᱧ ᱞᱟᱹᱭᱫᱟ, ᱱᱚᱣᱟ ᱫᱚ ᱱᱚᱝᱠᱟ ᱠᱟᱱᱟ ᱡᱮ ᱩᱱ ᱥᱚᱢᱚᱭ ᱢᱟᱱᱮ ᱵᱩᱫᱽᱫᱷᱤ ᱡᱤᱭᱚᱱᱟᱱ ᱦᱚᱲ ᱴᱷᱮᱱ, ᱵᱩᱫᱽᱫᱷᱤ ᱡᱤᱭᱚᱱᱟᱱ ᱢᱟᱹᱱᱢᱤ ᱴᱷᱮᱱ ᱡᱟᱦᱟᱸ ᱛᱟᱨᱠᱚ ᱞᱮᱱᱟ ᱟᱠᱚᱣᱟᱜ ᱢᱚᱜᱚᱡᱽ ᱨᱮ, ᱵᱚᱦᱚᱜ ᱨᱮ, ᱦᱟᱛᱟᱝ ᱨᱮ, ᱚᱱᱟ ᱫᱚ ᱦᱩᱭᱩᱜ ᱠᱟᱱᱟ ᱢᱤᱫᱴᱟᱝ ᱵᱷᱟᱵᱽᱱᱟ᱾ ᱢᱩᱞ ᱯᱩᱱᱭᱟ ᱵᱷᱟᱵᱽᱱᱟ ᱢᱮᱱᱟᱜᱼᱟ ᱱᱚᱣᱟ ᱨᱮ᱾ ᱢᱤᱫᱴᱟᱝ ᱫᱚ ᱦᱩᱭᱩᱜ ᱠᱟᱱᱟ ᱟᱭᱤᱱᱥᱴᱟᱭᱤᱱᱟᱜ ᱟᱯᱮᱠᱠᱷᱤᱠᱚᱛᱟᱵᱟᱫ ᱟᱨ ᱠᱳᱣᱟᱱᱴᱟᱢ ᱛᱷᱤᱭᱳᱨᱤ, ᱱᱚᱣᱟ ᱢᱤᱫᱴᱟᱝ, ᱦᱮᱸ, ᱯᱚᱫᱟᱨᱛᱷᱚ ᱵᱤᱜᱽᱜᱟᱱᱤ ᱡᱟᱦᱟᱸᱭ ᱟᱭᱤᱱᱥᱴᱟᱭᱤᱱᱟᱜ ᱚᱱᱟ ᱠᱳᱣᱟᱱᱴᱟᱢ ᱛᱷᱤᱭᱳᱨᱤ ᱟᱨ ᱟᱯᱮᱠᱠᱷᱤᱠᱚᱛᱟᱵᱟᱫ, ᱱᱚᱣᱟ ᱢᱤᱫᱴᱟᱝ᱾ ᱢᱤᱫᱴᱟᱝ ᱫᱚ ᱦᱩᱭᱩᱜ ᱠᱟᱱᱟ ᱪᱟᱨᱞᱥ ᱰᱟᱨᱣᱤᱱᱟᱜ ᱵᱤᱵᱚᱨᱛᱚᱱᱵᱟᱫ, ᱱᱚᱣᱟ ᱢᱤᱫᱴᱟᱝ ᱵᱷᱟᱵᱽᱱᱟ᱾ ᱟᱨ ᱢᱤᱫᱴᱟᱝ ᱫᱚ ᱦᱩᱭᱩᱜ ᱠᱟᱱᱟ ᱡᱮ ᱯᱷᱨᱚᱭᱮᱰ ᱥᱟᱦᱮᱵᱟᱜ ᱥᱟᱭᱠᱳᱞᱚᱡᱤ, ᱢᱚᱱ ᱪᱮᱛᱟᱱ, ᱢᱚᱱᱚᱥᱛᱚᱛᱛᱚ ᱪᱮᱛᱟᱱ ᱡᱟᱦᱟᱸ ᱠᱚ ᱩᱱᱤ ᱠᱟᱛᱷᱟᱭ ᱢᱮᱱ ᱦᱚᱴᱚ ᱠᱟᱫᱟ, ᱵᱩᱡᱷᱟᱹᱣ ᱦᱚᱴᱚ ᱠᱟᱫᱟᱭ ᱢᱟᱹᱱᱢᱤ ᱴᱷᱮᱱ, ᱥᱟᱭᱠᱳᱞᱚᱡᱤ ᱨᱮᱱᱟᱜ ᱠᱟᱛᱷᱟ ᱡᱟᱦᱟᱸᱭ ᱯᱨᱚᱠᱟᱥ ᱠᱟᱫᱟ, ᱚᱱᱟ ᱢᱤᱫᱴᱟᱝ᱾ ᱚᱱᱟ ᱥᱟᱶᱛᱮ ᱢᱤᱫᱴᱟᱝ ᱫᱟᱱᱫᱤᱠ ᱢᱚᱛᱚᱵᱟᱫ, ᱠᱟᱨᱞ ᱢᱟᱨᱠᱥᱟᱜ ᱫᱟᱱᱫᱤᱠ ᱢᱚᱛᱚᱵᱟᱫ, ᱩᱱᱤᱭᱟᱜ ᱡᱟᱦᱟᱸ ᱫᱟᱥ ᱠᱟᱯᱤᱴᱟᱞ ᱮᱵᱚᱝ ᱠᱚᱢᱭᱩᱱᱤᱥᱴ ᱢᱮᱱᱤᱯᱷᱮᱥᱴᱳ, ᱱᱚᱜᱼᱚ ᱱᱤᱭᱟᱹ ᱠᱚ ᱯᱩᱱᱭᱟ ᱠᱷᱟᱢ ᱠᱷᱩᱱᱴᱤ ᱪᱮᱛᱟᱱ ᱨᱮ ᱱᱟᱦᱟᱜ ᱨᱮᱱᱟᱜ ᱵᱷᱟᱵᱽᱱᱟ ᱵᱚᱫᱚᱞ ᱟᱠᱟᱱᱟ᱾ ᱤᱭᱩᱨᱳᱯᱤᱭᱟᱱ ᱡᱟᱦᱟᱸ ᱟᱫᱷᱩᱱᱤᱠ ᱡᱟᱦᱟᱸ ᱟᱸᱫᱳᱲ ᱨᱮ, ᱡᱮ ᱢᱟᱹᱱᱢᱤ ᱩᱱ ᱥᱚᱢᱚᱭ ᱠᱚ ᱵᱩᱡᱽ ᱫᱟᱲᱮ ᱟᱠᱟᱫᱟ, ᱵᱩᱫᱽᱫᱷᱤ ᱡᱤᱭᱚᱱᱟᱱ ᱢᱟᱹᱱᱢᱤ ᱠᱚ ᱵᱩᱡᱽ ᱫᱟᱲᱮ ᱟᱠᱟᱫᱟ ᱡᱮ ᱡᱮ ᱱᱚᱣᱟ ᱫᱚ ᱱᱚᱣᱟ ᱠᱟᱱᱟ, ᱱᱚᱣᱟ ᱵᱟᱛᱮ ᱟᱨᱠᱤ᱾ ᱢᱤᱫᱴᱟᱝ ᱠᱟᱛᱷᱟ ᱦᱩᱭᱩᱜ ᱠᱟᱱᱟ ᱡᱮ ᱱᱚᱣᱟ ᱫᱷᱟᱹᱨᱛᱤ ᱫᱚ ᱞᱟᱦᱟ ᱛᱮᱫᱚ ᱪᱤᱱᱛᱟᱹ ᱫᱷᱟᱨᱟ ᱛᱟᱦᱮᱸ ᱠᱟᱱᱟ, ᱯᱨᱟᱪᱤᱱ ᱡᱟᱦᱟᱸ ᱪᱤᱱᱛᱟᱹ ᱫᱷᱟᱨᱟ, ᱢᱟᱨᱮ ᱪᱤᱱᱛᱟᱹ ᱫᱷᱟᱨᱟ, ᱡᱮ ᱱᱚᱣᱟ ᱫᱚ ᱢᱤᱫᱴᱟᱝ ᱪᱟᱸᱫᱳ ᱵᱚᱸᱜᱟ ᱥᱮ ᱤᱥᱥᱚᱨ ᱱᱚᱣᱟᱭ ᱵᱮᱱᱟᱣ ᱟᱠᱟᱫᱟ, ᱤᱥᱥᱚᱨᱮ ᱵᱮᱱᱟᱣ ᱟᱠᱟᱫᱟ ᱮᱵᱚᱝ ᱩᱱᱤᱭᱟᱜ ᱰᱤᱨᱮᱠᱥᱚᱱ ᱛᱮ ᱡᱚᱛᱚ ᱱᱚᱣᱟ ᱫᱷᱩᱲᱤ ᱫᱷᱟᱹᱨᱛᱤ, ᱢᱟᱱᱣᱟ ᱡᱤᱭᱚᱱ, ᱡᱤᱵᱽ ᱡᱤᱭᱟᱹᱞᱤ ᱪᱟᱞᱟᱜ ᱠᱟᱱᱟ᱾ ᱢᱮᱱᱠᱷᱟᱱ ᱱᱩᱜᱼᱩ ᱱᱩᱠᱩᱣᱟᱜ ᱛᱷᱤᱭᱳᱨᱤ ᱢᱤᱫᱴᱟᱝ ᱱᱟᱣᱟ ᱨᱟᱫᱟᱭ ᱟᱹᱜᱩ ᱠᱮᱫᱟ ᱡᱮ ᱵᱟᱝ ᱰᱟᱨᱣᱤᱱᱟᱜ ᱡᱟᱦᱟᱸ ᱵᱤᱵᱚᱨᱛᱚᱱ ᱵᱟᱫ ᱟᱵᱚ ᱧᱟᱢ ᱠᱮᱫᱟ, ᱡᱮ ᱰᱟᱨᱣᱤᱱ ᱮ ᱢᱮᱱ ᱦᱚᱪᱚᱭᱮᱫᱟ ᱡᱮ ᱱᱚᱣᱟ ᱫᱚ ᱵᱟᱝ ᱠᱟᱱᱟ, ᱵᱷᱚᱜᱚᱵᱟᱱ ᱫᱚ ᱵᱟᱝ, ᱢᱟᱹᱱᱢᱤ ᱦᱚᱸ ᱮᱴᱟᱜ ᱡᱤᱭᱟᱹᱞᱤ ᱞᱮᱠᱟᱱ ᱠᱟᱱ ᱜᱮᱭᱟ ᱵᱚᱱ᱾ ᱮᱴᱟᱜ ᱡᱤᱭᱟᱹᱞᱤ ᱥᱟᱛᱮ ᱢᱟᱹᱱᱢᱤᱭᱟᱜ ᱯᱨᱚᱵᱷᱮᱫ ᱫᱚ ᱵᱚᱦᱚᱜ ᱨᱮᱱᱟᱜ ᱦᱟᱛᱟᱝ ᱨᱮ, ᱵᱩᱫᱽᱫᱷᱤ ᱛᱮ, ᱵᱩᱫᱽᱫᱷᱤ ᱛᱮ ᱟᱵᱚᱣᱟᱜ ᱤᱭᱟᱹ ᱫᱚ ᱱᱚᱝᱠᱟᱱ ᱡᱟᱭᱜᱟ ᱵᱚᱱ ᱦᱮᱡ ᱟᱠᱟᱱᱟ᱾ ᱦᱮᱸ, ᱱᱚᱰᱮ ᱵᱤᱵᱚᱨᱛᱚᱱ ᱵᱟᱫ, ᱢᱟᱱᱮ ᱤᱵᱷᱩᱞᱩᱥᱚᱱ ᱡᱟ ᱦᱩᱭ ᱠᱟᱱᱟ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱱᱤᱛᱚᱜ ᱱᱚᱣᱟ ᱥᱴᱮᱡᱽ ᱨᱮᱵᱚᱱ ᱦᱮᱡ ᱟᱠᱟᱱᱟ, ᱢᱟᱱᱣᱟ ᱥᱚᱵᱷᱭᱚᱛᱟ ᱱᱚᱣᱟ ᱡᱟᱭᱜᱟ ᱨᱮ ᱦᱮᱡ ᱟᱠᱟᱱᱟ᱾ ᱮᱵᱚᱝ ᱱᱚᱜᱼᱚ ᱱᱤᱭᱟᱹ ᱜᱮ ᱢᱩᱞ ᱡᱮ ᱠᱷᱟᱢᱠᱷᱩᱱᱴᱤ, ᱢᱤᱫᱴᱟᱝ ᱵᱤᱥᱥᱟᱹᱥ, ᱞᱟᱦᱟ ᱛᱮᱱᱟᱜ ᱡᱟᱦᱟᱸ ᱵᱤᱥᱥᱟᱹᱥ ᱛᱟᱦᱮᱸ ᱠᱟᱱᱟ, ᱡᱮ ᱱᱚᱣᱟ ᱦᱚᱛᱮᱡ ᱛᱮᱜᱮ ᱱᱩᱭ ᱤᱥᱥᱚᱨᱮ ᱵᱮᱱᱟᱣ ᱮᱫᱟ ᱥᱮ ᱜᱚᱰ ᱮ ᱵᱮᱱᱟᱣ ᱮᱫᱟ ᱥᱮ ᱜᱚᱸᱥᱟᱭ ᱮ ᱵᱮᱱᱟᱣ ᱮᱫᱟ, ᱩᱱᱤᱭᱟᱜ ᱛᱮ ᱟᱹᱪᱩᱨᱚᱜ ᱵᱤᱦᱩᱨᱚᱜ ᱠᱟᱱᱟ, ᱱᱚᱣᱟ ᱦᱚᱸ ᱵᱟᱝ᱾ ᱟᱨ ᱴᱷᱤᱠ ᱟᱭᱤᱱᱥᱴᱟᱭᱤᱱ ᱦᱚᱸ ᱱᱚᱣᱟ ᱠᱟᱛᱷᱟᱭ ᱢᱮᱱ ᱠᱮᱫᱟ ᱡᱮ ᱱᱚᱝᱠᱟ ᱠᱟᱛᱮ ᱪᱮᱠᱟ ᱠᱟᱛᱮ ᱫᱤᱥᱚᱢ ᱵᱮᱱᱟᱣ ᱠᱟᱱᱟ, ᱱᱚᱣᱟ ᱵᱤᱥᱥᱚ ᱵᱨᱚᱦᱢᱟᱱᱰᱚ ᱵᱮᱱᱟᱣ ᱠᱟᱱᱟ, ᱱᱚᱣᱟ ᱵᱤᱥᱥᱚ ᱵᱨᱚᱦᱢᱟᱱᱰᱚ ᱨᱮᱱᱟᱜ ᱢᱩᱪᱟᱹᱫ ᱵᱟᱹᱱᱩᱜᱼᱟ, ᱱᱚᱣᱟ ᱜᱮᱞᱟᱠᱥᱤ ᱨᱮᱱᱟᱜ ᱢᱩᱪᱟᱹᱫ ᱵᱟᱹᱱᱩᱜᱼᱟ, ᱱᱚᱣᱟ ᱢᱚᱦᱟᱵᱤᱥᱥᱚ ᱚᱥᱤᱢ ᱚᱱᱚᱱᱛᱚ ᱚᱯᱟᱨ ᱱᱚᱣᱟ ᱢᱚᱦᱟᱵᱤᱥᱥᱚ ᱢᱤᱫᱴᱟᱝ ᱵᱷᱟᱵᱽᱱᱟ ᱡᱚᱜᱚᱛ ᱨᱮ ᱢᱤᱫᱴᱟᱝ ᱯᱚᱨᱤᱵᱚᱨᱛᱚᱱ ᱦᱮᱡ ᱮᱱᱟ, ᱡᱮ ᱮᱠᱮᱱ ᱯᱨᱤᱛᱷᱤᱵᱤ ᱢᱚᱛᱚ, ᱱᱚᱣᱟ ᱥᱳᱨᱚ ᱡᱚᱜᱚᱛ ᱢᱚᱛᱚ ᱫᱚ ᱟᱵᱚ ᱫᱤᱥᱚᱢ ᱫᱚ ᱵᱟᱝ ᱠᱟᱱᱟ, ᱱᱚᱣᱟ ᱵᱨᱚᱦᱢᱟᱱᱰᱚ ᱫᱚ ᱵᱟᱝ ᱠᱟᱱᱟ, ᱱᱚᱣᱟ ᱫᱚ ᱟᱹᱰᱤ ᱢᱟᱨᱟᱝ, ᱟᱹᱰᱤ ᱞᱟᱹᱴᱩᱣᱟᱜ᱾ ᱱᱚᱜᱼᱚᱭ ᱡᱮ ᱪᱤᱱᱛᱟᱹ ᱵᱷᱟᱵᱽᱱᱟ ᱦᱮᱡ ᱮᱱᱟ, ᱱᱟᱣᱟ ᱠᱟᱛᱮ ᱯᱷᱨᱚᱭᱮᱰ ᱨᱮᱱᱟᱜ ᱡᱮ ᱱᱚᱣᱟ ᱢᱚᱱᱚᱥᱛᱚᱛᱛᱚ, ᱥᱟᱭᱠᱳᱞᱚᱡᱤ, ᱠᱩᱠᱢᱩ ᱡᱟᱦᱟᱸ ᱵᱚᱱ ᱧᱮᱞ ᱮᱫᱟ, ᱠᱩᱠᱢᱩ ᱫᱚ ᱟᱵᱚ ᱫᱚ ᱚᱱᱮᱠ ᱦᱚᱲ ᱵᱚᱱ ᱢᱚᱱᱮᱭᱮᱫ ᱛᱟᱦᱮᱸ ᱡᱟᱦᱟᱸ ᱠᱩᱠᱢᱩ ᱱᱚᱣᱟ ᱫᱚ ᱦᱮᱸ ᱠᱟᱱᱟ ᱵᱟᱝ ᱠᱟᱱᱟ, ᱚᱱᱟ ᱫᱚ ᱦᱚᱭᱛᱳ ᱵᱚᱸᱜᱟ ᱵᱩᱨᱩ ᱠᱚ ᱞᱟᱹᱭ ᱟᱵᱚᱱ ᱠᱟᱱᱟ, ᱱᱚᱣᱟ ᱦᱚᱛᱮᱡ ᱛᱮ ᱱᱚᱣᱟ ᱠᱩᱠᱢᱩ ᱠᱟᱱᱟ᱾ ᱩᱱᱤ ᱫᱚ ᱵᱟᱝ, ᱡᱟᱦᱟᱸ ᱞᱟᱦᱟ ᱛᱮᱱᱟᱜ ᱜᱷᱚᱴᱚᱱᱟ ᱚᱱᱟᱜᱮ ᱟᱢ ᱫᱚ ᱠᱩᱠᱢᱩᱢ ᱧᱮᱞ ᱮᱫᱟ᱾ ᱛᱟᱭᱚᱢ ᱫᱚ ᱚᱱᱟ ᱫᱚ ᱠᱩᱠᱢᱩ ᱨᱮᱫᱚ ᱠᱳᱱᱳ ᱵᱷᱚᱵᱤᱥᱥᱚᱛ ᱫᱚ ᱵᱟᱹᱱᱩᱜᱼᱟ᱾ ᱪᱮᱛᱚᱱᱟ ᱨᱮᱱᱟᱜ ᱠᱚᱭᱮᱠᱴᱤ ᱥᱛᱚᱨ ᱢᱮᱱᱟᱜᱼᱟ, ᱤᱰ, ᱤᱜᱳ, ᱥᱩᱯᱟᱨ ᱤᱜᱳ, ᱱᱚᱝᱠᱟᱱᱟᱜ ᱵᱤᱵᱷᱟᱡᱚᱱ ᱠᱮᱫᱟᱭ᱾ ᱱᱚᱝᱠᱟᱛᱮ ᱱᱟᱣᱟ ᱱᱟᱣᱟ ᱦᱩᱫᱤᱥ ᱮ ᱟᱹᱜᱩ ᱠᱮᱫᱟ ᱯᱷᱨᱚᱭᱮᱰ ᱥᱟᱦᱮᱵ ᱟᱭᱟᱜ ᱥᱟᱭᱠᱳᱞᱚᱡᱤ ᱨᱮ᱾ ᱚᱱᱟ ᱮᱵᱚᱝ ᱤᱢᱯᱞᱤᱢᱮᱱᱴ ᱦᱩᱭᱱᱟ, ᱪᱤᱠᱤᱛᱥᱟ ᱥᱟᱥᱛᱨᱚ ᱨᱮ ᱤᱢᱯᱞᱤᱢᱮᱱᱴ ᱦᱩᱭᱱᱟ᱾ ᱚᱱᱮᱠ ᱦᱚᱲ ᱠᱚ ᱵᱮᱥ ᱮᱱᱟ ᱠᱚ ᱡᱮ ᱱᱚᱣᱟ ᱵᱷᱩᱛ ᱵᱚᱸᱜᱟ ᱥᱟᱵ ᱚᱱᱟ ᱠᱚᱫᱚ ᱪᱮᱫ ᱜᱮ ᱵᱟᱝ ᱠᱟᱱᱟ, ᱱᱚᱣᱟ ᱫᱚ ᱢᱤᱢᱤᱫᱴᱟᱝ ᱜᱚᱴᱟᱝ ᱨᱳᱜᱽ ᱠᱟᱱᱟ᱾ ᱵᱷᱩᱛ ᱡᱟᱦᱟᱸ ᱚᱥᱚᱨᱤᱨ ᱵᱚᱱ ᱢᱮᱱᱫᱟ, ᱵᱚᱸᱜᱟ ᱵᱚᱱ ᱯᱟᱹᱛᱭᱟᱹᱣ ᱵᱚᱱ ᱢᱮᱱᱫᱟ ᱡᱮ ᱱᱚᱣᱟ ᱫᱚ ᱟᱨ ᱩᱱᱠᱩ ᱫᱚᱠᱚ ᱢᱮᱱ ᱠᱮᱫᱟ ᱡᱮ ᱱᱚᱣᱟ ᱫᱚ ᱯᱩᱨᱟᱹᱯᱩᱨᱤ ᱜᱮ ᱟᱸᱫᱷᱟ ᱯᱟᱹᱛᱭᱟᱹᱣ ᱠᱟᱱᱟ, ᱡᱮ ᱱᱚᱣᱟ ᱫᱚ ᱢᱤᱫᱴᱟᱝ ᱵᱚᱦᱚᱜ ᱨᱮᱱᱟᱜ ᱠᱷᱮᱞ, ᱥᱟᱭᱠᱳᱞᱚᱡᱤ ᱨᱮᱱᱟᱜ ᱠᱷᱮᱞ, ᱱᱚᱣᱟ ᱫᱚ ᱢᱤᱫᱴᱟᱝ ᱨᱳᱜᱽ ᱠᱟᱱᱟ, ᱥᱤᱡᱳᱯᱷᱨᱮᱱᱤᱭᱟ ᱨᱳᱜᱽ ᱠᱟᱱᱟ᱾ ᱟᱫᱚ ᱱᱚᱝᱠᱟ ᱫᱚ ᱢᱟᱹᱱᱢᱤ ᱠᱚ ᱵᱩᱡᱽ ᱠᱮᱫᱟ, ᱵᱩᱫᱽᱫᱷᱤᱭᱟᱱ ᱦᱚᱲ ᱠᱚ ᱵᱩᱡᱽ ᱠᱮᱫᱟ, ᱮᱵᱚᱝ ᱡᱮ ᱱᱚᱣᱟ ᱞᱟᱹᱲᱦᱟᱹᱭ ᱫᱷᱟᱹᱨᱛᱤ ᱨᱮ ᱱᱚᱜᱼᱚᱭ ᱡᱮ ᱢᱟᱱᱣᱟ ᱢᱮᱱᱟᱜ ᱵᱚᱱᱟ, ᱛᱚᱠᱷᱚᱱ ᱢᱤᱫ ᱥᱚᱢᱚᱭ ᱫᱚ ᱛᱟᱦᱮᱸ ᱠᱟᱱᱟ ᱡᱮ ᱩᱱᱠᱩ ᱡᱟᱦᱟᱸᱭ ᱠᱚ ᱨᱟᱡᱟ ᱠᱚ ᱛᱟᱦᱮᱸ ᱠᱟᱱᱟ, ᱩᱱᱠᱩ ᱫᱚ ᱨᱟᱡᱟ ᱫᱚᱠᱚ ᱢᱚᱱᱮᱜ ᱠᱟᱱ ᱛᱟᱦᱮᱱᱟ, ᱟᱞᱮ ᱫᱚ ᱪᱟᱸᱫᱳ ᱵᱚᱸᱜᱟᱭ ᱠᱩᱞ ᱠᱟᱫ ᱞᱮᱭᱟ, ᱤᱥᱥᱚᱨᱮ ᱠᱩᱞ ᱠᱟᱫ ᱞᱮᱭᱟ, ᱜᱚᱰ ᱮ ᱠᱩᱞ ᱠᱟᱫ ᱞᱮᱭᱟ, ᱟᱯᱮ ᱞᱮ ᱥᱟᱥᱚᱱ ᱯᱮᱭᱟ᱾ ᱢᱤᱫ ᱥᱚᱢᱚᱭ ᱫᱚ ᱡᱟᱦᱟᱸᱭ ᱠᱚ ᱵᱚᱸᱜᱟ ᱵᱩᱨᱩᱭᱮᱫ ᱛᱟᱦᱮᱱᱟ, ᱯᱩᱨᱳᱦᱤᱛ ᱠᱚ, ᱩᱱᱠᱩ ᱠᱚ ᱢᱮᱱᱮᱫ ᱛᱟᱦᱮᱱᱟ ᱡᱮ ᱡᱟᱡᱚᱠ ᱠᱚ, ᱩᱱᱠᱩ ᱠᱚ ᱢᱮᱱᱮᱫ ᱛᱟᱦᱮᱱᱟ, ᱟᱞᱮ ᱫᱚ ᱜᱚᱰ ᱮ ᱠᱩᱞ ᱠᱟᱫ ᱞᱮᱭᱟ, ᱪᱚᱴ ᱪᱟᱸᱫᱳᱭ ᱠᱩᱞ ᱠᱟᱫ ᱞᱮᱭᱟ, ᱟᱞᱮ ᱞᱮᱠᱟ ᱠᱟᱛᱷᱟ ᱞᱮᱠᱟᱛᱮ ᱪᱟᱹᱞᱩᱜ ᱯᱮ᱾ ᱠᱟᱨᱞ ᱢᱟᱨᱠᱥᱟᱜ ᱠᱚᱢᱭᱩᱱᱤᱥᱴ ᱢᱮᱱᱤᱯᱷᱮᱥᱴᱳ ᱵᱟ ᱫᱟᱱᱫᱤᱠ ᱢᱚᱛᱚᱵᱟᱫ ᱟᱨ ᱫᱟᱥ ᱠᱮᱯᱤᱴᱟᱞ ᱱᱚᱣᱟᱭ ᱪᱷᱤᱝ ᱪᱷᱟᱹᱛᱩᱨ ᱠᱮᱫᱟ, ᱱᱚᱣᱟ ᱵᱷᱟᱵᱽᱱᱟᱭ ᱪᱷᱤᱝ ᱪᱷᱟᱹᱛᱩᱨ ᱠᱮᱫᱟ᱾ ᱩᱱᱤ ᱫᱚᱭ ᱩᱫᱩᱜ ᱠᱮᱫᱟ ᱢᱟᱱᱣᱟ ᱫᱚ ᱵᱟᱨ ᱨᱚᱠᱚᱢ ᱢᱮᱱᱟᱜ ᱠᱚᱣᱟ, ᱢᱤᱫᱴᱟᱝ ᱫᱚ ᱥᱟᱥᱚᱱᱤᱭᱟᱹ ᱠᱟᱱᱟ ᱠᱚ ᱟᱨ ᱢᱤᱫᱴᱟᱝ ᱫᱚᱠᱚ ᱨᱚᱰᱚᱡ ᱠᱚᱪᱞᱚᱱ ᱠᱟᱱᱟ᱾ ᱥᱟᱥᱚᱠ ᱟᱨ ᱥᱳᱥᱚᱠ, ᱱᱚᱣᱟ ᱠᱤ ᱵᱟᱨᱭᱟ ᱡᱟᱹᱛᱤ ᱢᱮᱱᱟᱜᱼᱟ, ᱵᱟᱨᱭᱟ ᱥᱨᱮᱱᱤ ᱢᱮᱱᱟᱜᱼᱟ᱾ ᱢᱤᱫᱴᱟᱝ ᱯᱷᱟᱭᱤᱴ ᱥᱤᱨᱡᱟᱹᱣ ᱮᱱᱟ ᱵᱩᱫᱽᱫᱷᱤᱢᱟᱱ ᱠᱤ ᱢᱚᱱᱮᱨᱮ, ᱢᱤᱫᱴᱟᱝ ᱱᱟᱣᱟ ᱢᱤᱫᱴᱟᱝ ᱵᱚᱥᱛᱩᱵᱟᱫ, ᱱᱟᱣᱟ ᱢᱤᱫᱴᱟᱝ ᱫᱷᱟᱨᱚᱱᱟ ᱦᱮᱡ ᱮᱱᱟ᱾ ᱚᱱᱚᱞᱤᱭᱟᱹ ᱠᱚ ᱪᱮᱸᱜᱷᱟᱣ ᱮᱱᱟ, ᱵᱩᱫᱽᱫᱷᱤᱡᱤᱵᱤ ᱦᱚᱲ ᱠᱚ ᱪᱮᱸᱜᱷᱟᱣ ᱮᱱᱟ, ᱱᱟᱣᱟ ᱨᱩᱯ ᱛᱮ ᱚᱞ ᱠᱚ ᱥᱤᱨᱡᱚᱱ ᱠᱮᱫᱟ᱾ ᱢᱤᱫ ᱢᱤᱫ ᱛᱮ ᱠᱚᱵᱤ ᱠᱚ ᱦᱮᱡ ᱮᱱᱟ, ᱥᱟᱞ ᱵᱚᱫᱞᱮᱭᱟᱨ ᱛᱟᱭᱚᱢ ᱮᱞᱤᱭᱚᱴ ᱮ ᱦᱮᱡ ᱮᱱᱟ, ᱭᱮᱴᱥ ᱮ ᱦᱮᱡ ᱮᱱᱟ, ᱮᱰᱜᱟᱨ ᱮᱞᱟᱱ ᱯᱳ ᱦᱮᱡ ᱮᱱᱟ, ᱢᱟᱞᱟᱨᱢᱮ ᱦᱮᱡ ᱮᱱᱟ, ᱱᱚᱝᱠᱟᱛᱮ ᱟᱹᱰᱤ ᱟᱹᱰᱤ ᱜᱟᱱ ᱚᱱᱚᱞᱤᱭᱟᱹ ᱠᱚ ᱥᱮᱴᱮᱨ ᱮᱱᱟ᱾ ᱩᱱᱠᱩ ᱚᱞ ᱠᱚ ᱫᱷᱩᱨᱟᱹᱣ ᱮᱱᱟ, ᱢᱤᱫᱴᱟᱝ ᱟᱫᱷᱩᱱᱤᱠᱚᱛᱟ ᱨᱮᱱᱟᱜ ᱟᱱᱫᱳᱞᱚᱱ ᱦᱮᱡ ᱮᱱᱟ᱾ ᱮᱠᱮᱱ ᱚᱱᱚᱬᱦᱮ ᱥᱟᱶᱦᱮᱫ ᱫᱚ ᱵᱟᱝ, ᱜᱟᱭᱟᱱ ᱨᱮᱦᱚᱸ ᱦᱮᱡ ᱮᱱᱟ, ᱩᱯᱚᱱᱱᱟᱥ ᱨᱮ ᱦᱮᱡ ᱮᱱᱟ, ᱠᱟᱹᱦᱱᱤ ᱨᱮ ᱦᱮᱡ ᱮᱱᱟ, ᱡᱚᱛᱚ ᱨᱮ ᱢᱤᱫᱴᱟᱝ ᱱᱟᱣᱟ ᱢᱤᱫᱴᱟᱝ ᱫᱷᱟᱨᱚᱱᱟ ᱦᱮᱡ ᱮᱱᱟ᱾ ᱚᱱᱟ ᱜᱮᱠᱚ ᱢᱮᱛᱟᱜ ᱠᱟᱱᱟ ᱟᱫᱷᱩᱱᱤᱠᱚᱛᱟ᱾ ᱮᱵᱚᱝ ᱱᱚᱣᱟ ᱟᱫᱷᱩᱱᱤᱠᱚᱛᱟ ᱨᱮᱱᱟᱜ ᱱᱚᱜᱼᱚᱭ ᱡᱮ ᱠᱚᱵᱤᱛᱟ ᱠᱷᱮᱛᱨᱮ ᱡᱟᱦᱟᱸ ᱯᱮᱭᱟ ᱡᱤᱱᱤᱥ, ᱯᱮᱭᱟ ᱠᱷᱟᱢᱠᱷᱩᱸᱴᱤ ᱪᱮᱛᱟᱱ ᱨᱮ ᱟᱫᱷᱩᱱᱤᱠ ᱠᱚᱵᱤᱛᱟ ᱛᱤᱸᱜᱩ ᱢᱮᱱᱟᱜᱼᱟ᱾ ᱢᱤᱫᱴᱟᱝ ᱫᱚᱠᱚ ᱢᱮᱛᱟᱜ ᱠᱟᱱᱟ ᱤᱢᱮᱡᱽ, ᱢᱤᱫᱴᱟᱝ ᱫᱚᱠᱚ ᱢᱮᱛᱟᱜ ᱠᱟᱱᱟ ᱥᱤᱢᱵᱚᱞ, ᱟᱨ ᱢᱤᱫᱴᱟᱝ ᱫᱚᱠᱚ ᱢᱮᱛᱟᱜ ᱠᱟᱱᱟ ᱥᱩᱨᱨᱤᱭᱟᱞᱤᱡᱚᱢ᱾ ᱤᱢᱮᱡᱽ ᱫᱚ ᱦᱩᱭᱩᱜ ᱠᱟᱱᱟ ᱢᱤᱫᱴᱟᱝ ᱪᱤᱛᱨᱚᱠᱚᱞᱯᱚ, ᱡᱟᱦᱟᱸ ᱠᱚ ᱢᱮᱛᱟᱜ ᱠᱟᱱᱟ ᱪᱤᱛᱨᱚᱠᱚᱞᱯᱚ᱾ ᱟᱪᱪᱷᱟ, ᱥᱤᱢᱵᱚᱞ ᱫᱚ ᱦᱩᱭᱩᱜ ᱠᱟᱱᱟ ᱢᱤᱫᱴᱟᱝ ᱯᱨᱚᱛᱤᱠ, ᱟᱨ ᱱᱚᱣᱟ ᱥᱩᱨᱨᱤᱭᱟᱞᱤᱡᱚᱢ ᱦᱩᱭᱩᱜ ᱠᱟᱱᱟ ᱯᱚᱨᱟ ᱵᱟᱥᱛᱚᱵᱚᱛᱟᱵᱟᱫᱽ᱾ ᱱᱚᱜᱼᱚ ᱱᱤᱭᱟᱹ ᱟᱫᱷᱩᱱᱤᱠ ᱠᱚᱵᱤᱛᱟ ᱨᱮ ᱱᱚᱜᱼᱚ ᱱᱤᱭᱟᱹ ᱯᱮᱭᱟ ᱡᱤᱱᱤᱥ ᱛᱟᱦᱮᱱᱟ, ᱯᱮᱭᱟ ᱠᱷᱟᱢᱠᱷᱩᱸᱴᱤ ᱛᱟᱦᱮᱱᱟ, ᱛᱚᱵᱮ ᱟᱹᱱᱤᱡ ᱚᱱᱟ ᱦᱩᱭᱩᱜᱼᱟ ᱟᱫᱷᱩᱱᱤᱠ ᱠᱚᱵᱤ ᱥᱮ ᱟᱫᱷᱩᱱᱤᱠ ᱠᱚᱵᱤᱛᱟ ᱚᱱᱟ ᱦᱩᱭᱩᱜᱼᱟ᱾ ᱮᱠᱟᱞ᱾ ᱟᱫᱚ ᱫᱟᱥᱚᱨᱚᱛᱷᱤ ᱜᱚᱢᱠᱮ, ᱱᱚᱰᱮ ᱢᱤᱫᱴᱟᱝ ᱠᱩᱠᱞᱤ ᱥᱚᱸᱜᱮ ᱛᱚᱨᱟᱣ ᱟᱹᱧ᱾ ᱱᱚᱜᱼᱚᱭ ᱡᱮ ᱟᱫᱷᱩᱱᱤᱠᱚᱛᱟ ᱨᱮᱱᱟᱜ ᱠᱟᱛᱷᱟ ᱦᱤᱡᱩᱜᱚᱜ ᱠᱟᱱᱟ, ᱱᱚᱣᱟ ᱟᱫᱷᱩᱱᱤᱠᱚᱛᱟ ᱨᱮᱱᱟᱜ ᱡᱟᱦᱟᱸ ᱟᱸᱫᱳᱲ ᱢᱤᱫᱴᱟᱝ ᱛᱮᱭᱟᱨ ᱟᱠᱟᱱ ᱛᱟᱦᱮᱸᱫ ᱤᱭᱩᱨᱳᱯ ᱨᱮᱢ ᱞᱟᱹᱭ ᱥᱟᱰᱮ ᱠᱮᱫ ᱛᱟᱵᱚᱱᱟ, ᱟᱹᱰᱤ ᱪᱮᱦᱨᱟ᱾ ᱢᱮᱱᱠᱷᱟᱱ ᱥᱟᱱᱛᱟᱲᱤ ᱚᱱᱚᱬᱦᱮ ᱨᱮ ᱦᱚᱸᱜᱼᱚᱭ ᱱᱚᱣᱟ ᱟᱫᱷᱩᱱᱤᱠᱚᱛᱟ ᱨᱮᱱᱟᱜ ᱛᱤᱱᱟᱹᱜ ᱜᱟᱱ ᱮᱥᱮᱨ ᱢᱮᱱᱟᱜ ᱟᱠᱟᱫᱟ, ᱛᱤᱱᱟᱹᱜ ᱜᱟᱱ ᱪᱤᱛᱟᱹᱨ ᱧᱮᱞᱚᱜᱚᱜᱼᱟ ᱟᱫᱷᱩᱱᱤᱠᱚᱛᱟ ᱨᱮᱱᱟᱜ? ᱦᱮᱸ, ᱟᱵᱚᱣᱟᱜ ᱥᱟᱱᱛᱟᱲᱤ ᱚᱱᱚᱬᱦᱮ ᱨᱮᱫᱚ ᱛᱟᱭᱚᱢ ᱧᱚᱜ ᱛᱮᱜᱮ ᱱᱚᱣᱟ ᱫᱷᱟᱨᱚᱱᱟ ᱫᱚ ᱦᱮᱡ ᱟᱠᱟᱱᱟ᱾ ᱦᱮᱡ ᱨᱮᱱᱟᱜ ᱠᱟᱛᱷᱟ ᱜᱮ ᱠᱟᱱᱟ, ᱪᱮᱫᱟᱜ ᱥᱮ ᱟᱵᱚ ᱫᱚ ᱚᱞ ᱵᱤᱞ ᱛᱮᱫᱚ ᱩᱱᱟᱹᱜ ᱯᱟᱠᱚᱴ ᱫᱚ ᱵᱟᱵᱚᱱ ᱛᱟᱦᱮᱸ ᱠᱟᱱᱟ ᱥᱮ, ᱚᱞ ᱵᱤᱞ ᱛᱮᱫᱚ ᱵᱟᱵᱚᱱ ᱠᱤᱥᱟᱹᱲᱟ, ᱚᱞ ᱵᱤᱞ ᱛᱮᱫᱚ ᱟᱵᱚ ᱫᱚ ᱟᱸᱜᱷᱟᱲ ᱫᱚ ᱵᱟᱹᱱᱩᱜ ᱵᱚᱱᱟ᱾ ᱟᱹᱰᱤ ᱛᱟᱭᱚᱢ ᱛᱮ ᱟᱵᱚ ᱱᱚᱣᱟ ᱚᱞᱚᱜ ᱯᱟᱲᱦᱟᱣ ᱨᱮᱫᱚ ᱵᱚᱱ ᱦᱮᱡ ᱟᱠᱟᱱᱟ᱾ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚᱣᱟᱜ ᱢᱤᱫ ᱵᱟᱨᱭᱟ ᱚᱞ ᱠᱚ ᱦᱮᱡ ᱟᱠᱟᱱᱟ᱾ ᱱᱚᱛᱮ ᱯᱟᱹᱣᱩᱞ ᱡᱩᱡᱷᱟᱹᱨ ᱥᱚᱨᱮᱱ ᱯᱳᱭᱞᱳ ᱠᱟᱵᱽᱭᱚ ᱜᱨᱚᱱᱛᱷᱚᱭ ᱛᱩᱫ ᱠᱮᱫ ᱛᱟᱵᱚᱱᱟ, ᱱᱚᱛᱮ ᱥᱟᱹᱫᱷᱩ ᱨᱟᱢᱪᱟᱸᱫᱽ ᱢᱩᱨᱢᱩ, ᱟᱨᱚ ᱡᱟᱦᱟᱸᱭ ᱡᱟᱦᱟᱸᱭ ᱠᱚᱵᱤ ᱠᱚ ᱦᱮᱡ ᱮᱱᱟ, ᱩᱱᱠᱩ ᱥᱚᱢᱚᱭ ᱫᱚ ᱱᱚᱣᱟ ᱟᱫᱷᱩᱱᱤᱠᱚᱛᱟ ᱨᱮᱱᱟᱜ ᱵᱮᱯᱟᱨ ᱥᱮᱯᱟᱨ ᱫᱚ ᱵᱟᱝ ᱛᱟᱦᱮᱸ ᱠᱟᱱᱟ᱾ ᱥᱚᱢᱟᱡᱽ ᱥᱟᱶᱛᱟ ᱨᱮᱱᱟᱜ ᱠᱟᱛᱷᱟ ᱥᱚᱡᱷᱮ ᱨᱟᱫᱷᱟ ᱛᱮᱠᱚ ᱚᱞᱮᱫ ᱛᱟᱦᱮᱱᱟ᱾ ᱟᱫᱷᱩᱱᱤᱠ ᱠᱚᱵᱤᱛᱟ ᱫᱚ ᱢᱤᱫᱴᱟᱝ ᱡᱤᱱᱤᱥ ᱵᱩᱡᱽ ᱦᱩᱭᱩᱜᱼᱟ, ᱚᱱᱟ ᱫᱚ ᱵᱩᱫᱽᱫᱷᱤ ᱡᱤᱭᱚᱱᱟᱱ ᱦᱚᱲ ᱪᱷᱟᱲᱟ ᱱᱚᱣᱟ ᱫᱚ ᱵᱟᱠᱚ ᱵᱩᱡᱽ ᱫᱟᱲᱮᱭᱟᱜᱼᱟ᱾ ᱡᱟᱦᱟᱸᱭ ᱚᱞᱚᱜ ᱯᱟᱲᱦᱟᱣ ᱠᱟᱫᱟ ᱠᱚ, ᱱᱚᱣᱟ ᱵᱤᱥᱚᱭ ᱛᱮ ᱯᱟᱲᱦᱟᱣ ᱢᱮᱱᱟᱜ ᱛᱟᱠᱚᱣᱟ, ᱵᱟᱲᱟᱭ ᱢᱮᱱᱟᱜ ᱛᱟᱠᱚᱣᱟ, ᱩᱱᱠᱩ ᱪᱷᱟᱲᱟ ᱱᱚᱣᱟ ᱟᱫᱷᱩᱱᱤᱠ ᱠᱚᱵᱤᱛᱟ ᱫᱚ ᱵᱟᱝ ᱠᱚ ᱥᱟᱵ ᱫᱟᱲᱮᱭᱟᱜᱼᱟ᱾ ᱛᱚ ᱯᱚᱨᱚᱵᱚᱨᱛᱤ ᱠᱟᱞᱨᱮ ᱡᱚᱠᱷᱚᱱ ᱧᱮᱞ ᱮᱱᱟ ᱡᱮ ᱟᱹᱰᱤ ᱜᱟᱱ ᱟᱵᱚ ᱥᱟᱱᱛᱟᱲ ᱚᱱᱚᱞᱤᱭᱟᱹ ᱦᱚᱸ ᱡᱚᱠᱷᱚᱱ ᱜᱨᱮᱡᱩᱭᱮᱥᱚᱱ ᱠᱚ ᱠᱚᱨᱟᱣ ᱠᱮᱫᱟ, ᱚᱱᱟᱨᱥ ᱠᱚ ᱠᱚᱨᱟᱣ ᱠᱮᱫᱟ, ᱢᱟᱱᱮ ᱞᱤᱴᱟᱨᱮᱪᱟᱨ ᱛᱮᱠᱚ ᱠᱚᱨᱟᱣ ᱠᱮᱫᱟ, ᱡᱚᱠᱷᱚᱱ ᱵᱟᱹᱭ ᱵᱟᱹᱭ ᱛᱮ ᱦᱮᱡ ᱮᱱᱟ ᱮᱵᱚᱝ ᱵᱟᱹᱭ ᱵᱟᱹᱭ ᱛᱮ ᱚᱱᱟ ᱯᱟᱥᱱᱟᱣ ᱮᱱᱟ, ᱮᱠᱫᱚᱢ ᱛᱟᱭᱚᱢ ᱧᱚᱜ ᱜᱮ ᱦᱮᱡ ᱟᱠᱟᱱᱟ᱾ ᱥᱟᱵ ᱠᱟᱢ ᱱᱚᱛᱮ ᱟᱫᱷᱩᱱᱤᱠᱚᱛᱟ ᱨᱮᱱᱟᱜ ᱢᱤᱫ ᱵᱟᱨᱭᱟ ᱪᱷᱳᱣᱟ ᱧᱟᱢᱚᱜᱼᱟ ᱯᱚᱨᱤᱢᱚᱞ ᱦᱮᱢᱵᱨᱚᱢᱟᱜ ᱚᱞ ᱨᱮ, ᱚᱥᱤᱛ ᱥᱚᱨᱮᱱᱟᱜ ᱚᱞ ᱨᱮ, ᱠᱟᱡᱚᱞᱤ ᱥᱚᱨᱮᱱᱟᱜ ᱚᱞ ᱨᱮ, ᱠᱤᱪᱷᱩ ᱠᱤᱪᱷᱩ ᱢᱤᱫ ᱵᱟᱨᱭᱟ ᱱᱚᱝᱠᱟᱱᱟᱜ ᱴᱟᱪ ᱦᱚᱭᱛᱳ ᱢᱮᱱᱟᱜᱼᱟ ᱩᱱᱤ ᱴᱷᱟᱠᱩᱨ ᱯᱨᱚᱥᱟᱫᱽ ᱢᱩᱨᱢᱩᱣᱟᱜ ᱢᱤᱫ ᱵᱟᱨᱭᱟ ᱚᱞ ᱨᱮ᱾ ᱟᱨ ᱛᱟᱨᱯᱚᱨᱮ ᱱᱤᱛᱚᱜ ᱱᱟᱦᱟᱜ ᱨᱮᱱ ᱟᱨ ᱡᱟᱦᱟᱸᱭ ᱠᱚ ᱢᱮᱱᱟᱜ ᱠᱚᱣᱟ, ᱟᱫᱚ ᱱᱚᱣᱟ ᱱᱤᱛᱚᱜ ᱟᱫᱷᱩᱱᱤᱠᱚᱛᱟ ᱠᱚ ᱱᱤᱛᱚᱜ ᱡᱚᱱᱚᱯᱨᱤᱭᱚ ᱪᱟᱞᱟᱜ ᱠᱟᱱᱟ᱾ ᱱᱤᱛᱚᱜ ᱫᱚ ᱵᱮᱥᱤᱨ ᱵᱷᱟᱜᱽ ᱚᱱᱚᱞᱤᱭᱟᱹ ᱜᱮ ᱚᱞ ᱯᱟᱲᱦᱟᱣ ᱠᱟᱛᱮ ᱠᱚ ᱦᱤᱡᱩᱜ ᱠᱟᱱᱟ ᱮᱵᱚᱝ ᱱᱚᱣᱟ ᱞᱤᱴᱟᱨᱮᱪᱟᱨ ᱜᱮᱭᱟᱱ ᱠᱟᱛᱮ ᱠᱚ ᱦᱤᱡᱩᱜ ᱠᱟᱱᱟ᱾ ᱯᱷᱚᱞᱮ ᱱᱚᱣᱟ ᱰᱟᱦᱟᱨ ᱨᱮ ᱱᱤᱛᱚᱜ ᱫᱚ ᱟᱹᱰᱤ ᱩᱥᱛᱟᱹᱭ ᱜᱟᱱ ᱚᱱᱚᱞᱤᱭᱟᱹ ᱠᱚ ᱦᱮᱡ ᱟᱠᱟᱱᱟ, ᱚᱱᱚᱬᱦᱮ ᱠᱚ ᱪᱚᱨᱪᱟ ᱤᱫᱤᱭᱮᱫᱟ᱾ ᱮᱠᱟᱞ᱾ ᱟᱨ ᱚᱱᱚᱬᱦᱮ ᱛᱚ ᱪᱚᱨᱪᱟ ᱨᱮᱱᱟᱜ ᱜᱮ ᱢᱤᱫᱴᱟᱝ ᱥᱟᱛᱟᱢ ᱦᱚᱸ ᱠᱟᱱᱟ᱾ ᱛᱤᱱᱟᱹᱜ ᱪᱟᱨᱪᱟᱣ ᱤᱫᱤᱜᱼᱟ ᱚᱱᱚᱬᱦᱮ ᱦᱚᱸ, ᱩᱱᱟᱹᱜ ᱫᱟᱢᱟᱱ ᱫᱟᱢᱟᱱᱟᱜ ᱟᱨ ᱱᱟᱯᱟᱭ ᱱᱟᱯᱟᱭᱟᱜ ᱥᱟᱢᱟᱝ ᱥᱚᱫᱚᱨᱚᱜᱼᱟ᱾ ᱢᱮᱱᱠᱷᱟᱱ ᱞᱟᱞᱪᱟᱸᱫᱽ ᱜᱚᱢᱠᱮ ᱴᱷᱮᱱᱤᱧ ᱪᱟᱞᱟᱜᱼᱟ᱾ ᱞᱟᱞᱪᱟᱸᱫᱽ ᱜᱚᱢᱠᱮ, ᱱᱚᱜᱼᱚᱭ ᱡᱮ ᱱᱟᱦᱟᱜ ᱚᱱᱚᱬᱦᱮ ᱨᱮᱱᱟᱜ ᱠᱟᱛᱷᱟ ᱢᱮᱱ ᱦᱩᱭᱩᱜᱚᱜ ᱠᱟᱱᱟ, ᱟᱫᱷᱩᱱᱤᱠᱚᱛᱟ ᱨᱮᱱᱟᱜ ᱡᱟᱦᱟᱸ ᱨᱮ ᱪᱷᱳᱣᱟ ᱢᱮᱱᱟᱜ ᱟᱠᱟᱫᱟ, ᱟᱫᱚ ᱥᱟᱱᱛᱟᱲᱤ ᱚᱱᱚᱬᱦᱮ ᱚᱞᱚᱜ ᱠᱟᱱᱟ ᱥᱮ ᱟᱹᱰᱤ ᱛᱟᱭᱚᱢ ᱛᱮ ᱱᱚᱣᱟ ᱟᱫᱷᱩᱱᱤᱠᱚᱛᱟ ᱥᱮᱴᱮᱨ ᱟᱠᱟᱱᱟ, ᱛᱟᱭᱚᱢ ᱛᱮ ᱨᱮᱦᱚᱸ ᱥᱮᱴᱮᱨ ᱟᱠᱟᱱᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱱᱟᱥᱮᱱᱟᱜ ᱤᱧ ᱞᱟᱹᱭ ᱛᱚᱨᱟᱣᱟ, ᱟᱢ ᱦᱚᱸ ᱚᱱᱚᱬᱦᱤᱭᱟᱹ ᱠᱟᱱᱟᱢ, ᱱᱟᱦᱟᱜ ᱚᱠᱛᱚ ᱨᱮ ᱚᱞ ᱠᱚᱦᱚᱸᱢ ᱚᱞᱮᱫ ᱛᱟᱵᱚᱱᱟ, ᱟᱢᱟᱜ ᱢᱤᱫᱴᱟᱝ ᱚᱱᱚᱬᱦᱮ ᱟᱛᱮᱫ ᱜᱮ ᱮᱛᱚᱦᱚᱵ ᱛᱟᱵᱚᱱ ᱢᱮ᱾ ᱟᱪᱪᱷᱟ, ᱚᱱᱟ ᱞᱟᱦᱟ ᱨᱮᱜᱮ ᱫᱟᱥᱚᱨᱚᱛᱷᱤ ᱜᱚᱢᱠᱮᱭᱟᱜ ᱠᱟᱛᱷᱟ ᱨᱮᱱᱟᱜ ᱨᱮᱥ ᱥᱟᱵ ᱠᱟᱛᱮ ᱠᱟᱹᱡ ᱤᱧ ᱞᱟᱹᱭᱟ᱾ ᱮᱠᱟᱞ, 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 ᱦᱮᱸ᱾ ᱟᱥᱚᱞᱮ ᱫᱟᱥᱚᱨᱚᱛᱷᱤ ᱜᱚᱢᱠᱮ ᱮᱠᱫᱚᱢ ᱟᱹᱰᱤ ᱵᱟᱥᱛᱚᱵ ᱠᱟᱛᱷᱟ ᱠᱚᱭ ᱥᱟᱵ ᱨᱟᱠᱟᱵ ᱠᱮᱫᱟ᱾ ᱢᱟᱱᱮ ᱩᱱᱢᱮᱥ, ᱟᱫᱷᱩᱱᱤᱠ ᱠᱚᱵᱤᱛᱟ ᱨᱮᱱᱟᱜ ᱩᱱᱢᱮᱥ ᱪᱮᱫ ᱞᱮᱠᱟ ᱠᱟᱛᱮ ᱦᱤᱡᱩᱜ ᱠᱟᱱᱟ᱾ ᱴᱤ ᱮᱥ ᱮᱞᱤᱭᱚᱴᱟᱜ ᱠᱟᱛᱷᱟ, ᱵᱮᱫᱞᱮᱨᱟᱜ ᱠᱟᱛᱷᱟᱭ ᱞᱟᱹᱭ ᱠᱮᱫᱟ, ᱮᱠᱫᱚᱢ ᱥᱟᱹᱨᱤ ᱠᱟᱛᱷᱟ᱾ ᱟᱥᱚᱞᱮ ᱱᱚᱰᱮ ᱢᱤᱫᱴᱟᱝ ᱨᱚᱵᱤᱱᱫᱨᱚᱱᱟᱛᱷᱟᱜ ᱠᱟᱛᱷᱟᱧ ᱟᱹᱜᱩᱭᱮᱫᱟ, ᱢᱟᱱᱮ ᱟᱫᱷᱩᱱᱤᱠ ᱠᱟᱵᱽᱵᱚ ᱥᱟᱦᱤᱛᱛᱮᱨ ᱯᱚᱛᱷᱮ, ᱱᱚᱣᱟ ᱯᱨᱚᱵᱚᱱᱫᱷᱚ ᱨᱮ ᱨᱚᱵᱤᱱᱫᱨᱚᱱᱟᱛᱷ ᱮ ᱞᱟᱹᱭᱫᱟ, "পাঁজি মিলিয়ে মডার্নের সীমা নির্ণয় করবে কে? এটা কালের কথা ততটা নয়, যতটা ভাবের কথা। নদী সামনের দিকে সোজা চলতে চলতে হঠাৎ বাঁক ফেরে, সাহিত্যও তেমনি বরাবর সিধে চলে না। যখন সে বাঁক নেয়, তখন সেই বাঁককেই বলতে হবে মডার্ন, বাংলায় বলা যাক আধুনিক। এই আধুনিকতা সময় নয়, মর্জি নিয়ে।" ᱟᱫᱚ ᱵᱟᱝᱞᱟ ᱠᱚᱵᱤᱛᱟ, ᱵᱟᱝᱞᱟ ᱠᱟᱵᱽᱵᱚ ᱥᱟᱦᱤᱛᱛᱚ ᱨᱮᱱᱟᱜ ᱠᱟᱛᱷᱟ ᱞᱤᱧ ᱦᱤᱡᱩᱜ ᱠᱟᱱᱟ᱾ ᱟᱨ ᱢᱤᱫᱴᱟᱝ ᱢᱤᱫ ᱦᱚᱲᱮ ᱞᱟᱹᱭᱫᱟ, ᱟᱵᱩ ᱥᱚᱭᱤᱫ ᱟᱭᱩᱵ ᱮ ᱞᱟᱹᱭᱫᱟ, "সময়ের দিক থেকে মহাযুদ্ধ উত্তর এবং ভাবের দিক থেকে রবীন্দ্র প্রভাব মুক্ত।" ᱵᱟᱨᱭᱟ ᱠᱟᱛᱷᱟ, ᱥᱚᱢᱚᱭᱮᱨ ᱫᱤᱠ ᱛᱷᱮᱠᱮ ᱢᱚᱦᱟᱡᱩᱫᱽᱫᱷᱚ ᱩᱛᱛᱚᱨ, ᱚᱨᱛᱷᱟৎ ᱢᱚᱦᱟᱡᱩᱫᱽᱫᱷᱚ ᱯᱚᱨᱮ, ᱯᱨᱚᱛᱷᱚᱢ ᱮᱵᱚᱝ ᱫᱤᱛᱤᱭᱚ ᱵᱤᱥᱥᱚᱡᱩᱫᱽᱫᱷᱚ ᱯᱚᱨᱚᱵᱚᱨᱛᱤ ᱥᱚᱢᱚᱭ, ᱟᱨ ᱨᱚᱵᱤᱱᱫᱨᱚ ᱯᱨᱚᱵᱷᱟᱵ ᱢᱩᱠᱛᱚ ᱡᱟᱦᱟᱸ ᱠᱟᱵᱽᱵᱚ ᱠᱚ, ᱚᱱᱟ ᱠᱚᱜᱮ ᱟᱫᱷᱩᱱᱤᱠ ᱠᱟᱵᱽᱵᱚ ᱢᱮᱱᱛᱮ ᱞᱮᱠᱷᱟᱜ ᱠᱟᱱᱟ᱾ ᱟᱥᱚᱞᱮ ᱮᱠᱫᱚᱢ ᱫᱟᱥᱚᱨᱚᱛᱷᱤ ᱜᱚᱢᱠᱮ ᱩᱱᱢᱮᱥ ᱨᱮᱱᱟᱜ ᱡᱟᱦᱟᱸ ᱠᱟᱛᱷᱟ, ᱩᱱᱢᱮᱥ ᱯᱚᱨᱵᱚ ᱨᱮᱱᱟᱜ ᱡᱟᱦᱟᱸ ᱠᱟᱛᱷᱟ, ᱚᱱᱟ ᱠᱚᱭ ᱞᱟᱹᱭ ᱠᱮᱫᱟ᱾ ᱱᱚᱣᱟ ᱥᱟᱶ ᱡᱩᱫᱽᱫᱷᱚ, ᱵᱤᱥᱮᱥ ᱠᱚᱨᱮ ᱡᱩᱫᱽᱫᱷᱚ ᱮᱵᱚᱝ ᱡᱩᱫᱽᱫᱷᱚ ᱯᱚᱨᱚᱵᱚᱨᱛᱤ ᱯᱚᱨᱤᱵᱚᱨᱛᱚᱱ, ᱯᱨᱤᱛᱷᱤᱵᱤ ᱵᱮᱯᱤ ᱡᱮ ᱢᱤᱫᱴᱟᱝ ᱯᱚᱨᱤᱵᱚᱨᱛᱚᱱ, ᱡᱩᱫᱽᱫᱷᱚ ᱞᱟᱦᱟ ᱢᱟᱹᱱᱢᱤᱭᱟᱜ ᱢᱚᱱᱮᱨᱮ ᱡᱟ ᱯᱨᱚᱛᱛᱟᱥᱟ ᱡᱟᱱᱟᱢ ᱞᱮᱱᱟ, ᱡᱟ ᱠᱷᱚᱡᱽ ᱡᱟᱱᱟᱢ ᱞᱮᱱᱟ, ᱡᱟ ᱟᱥᱟ ᱡᱟᱱᱟᱢ ᱞᱮᱱᱟ, ᱡᱩᱫᱽᱫᱷᱚ ᱯᱚᱨᱮ ᱡᱚᱠᱷᱚᱱ ᱧᱮᱞ ᱠᱮᱫᱟ ᱡᱮ ᱱᱚᱣᱟ ᱫᱷᱟᱹᱨᱛᱤ ᱨᱮ ᱢᱟᱭᱟᱢ ᱞᱤᱸᱡᱤ ᱠᱟᱱᱟ, ᱢᱟᱹᱱᱢᱤ ᱦᱟᱦᱟᱠᱟᱨ ᱟᱠᱟᱫᱟ ᱠᱚ, ᱚᱠᱚᱭ ᱚᱲᱟᱜ ᱫᱩᱣᱟᱹᱨ ᱠᱚ ᱟᱫ ᱟᱠᱟᱫᱟ, ᱟᱠᱚᱨᱮᱱ ᱥᱩᱨ ᱥᱩᱯᱩᱨ ᱦᱚᱲ ᱠᱚ ᱟᱫ ᱟᱠᱟᱫ ᱠᱚᱣᱟ, ᱱᱚᱜᱼᱚᱭ ᱡᱮ ᱢᱤᱫᱴᱟᱝ ᱦᱟᱦᱟᱠᱟᱨ, ᱚᱠᱚᱭ ᱟᱡᱟᱜ ᱠᱟᱹᱢᱤ ᱟᱫ ᱟᱠᱟᱫ ᱛᱟᱭᱟᱭ, ᱱᱚᱜᱼᱚᱭ ᱡᱮ ᱢᱤᱫᱴᱟᱝ ᱵᱤᱥᱥᱚᱵᱮᱯᱤ ᱡᱮ ᱢᱤᱫᱴᱟᱝ ᱦᱟᱦᱟᱠᱟᱨ, ᱱᱚᱣᱟ ᱦᱟᱦᱟᱠᱟᱨ ᱨᱮᱱᱟᱜ ᱮᱞᱟᱝ ᱠᱤᱱᱛᱩ ᱠᱚᱵᱤ ᱥᱟᱦᱤᱛᱛᱤᱠ ᱠᱚᱣᱟᱜ ᱞᱟᱹᱵᱤᱫ ᱟᱹᱭᱠᱟᱹᱣ ᱨᱮ ᱫᱟᱹᱲ ᱵᱟᱲᱟ ᱟᱠᱟᱫᱟᱭ᱾ ᱮᱱᱠᱷᱟᱱ ᱜᱮ ᱟᱠᱚᱣᱟᱜ ᱚᱞ ᱠᱷᱚᱱᱟᱜ ᱡᱟᱦᱟᱸ ᱯᱨᱚᱛᱷᱟᱜᱚᱛᱚ ᱡᱟᱦᱟᱸ ᱚᱞ, ᱯᱨᱚᱛᱷᱟᱜᱚᱛᱚ ᱡᱟᱦᱟᱸ ᱯᱨᱟᱪᱤᱱ ᱡᱟᱦᱟᱸ ᱚᱞ ᱠᱟᱱᱟ ᱵᱟ ᱢᱚᱫᱽᱫᱷᱚᱡᱩᱜᱤᱭᱚ ᱡᱟᱦᱟᱸ ᱦᱚᱨᱟ ᱚᱞ ᱠᱚᱨᱮᱱᱟᱜ, ᱚᱱᱟ ᱠᱚ ᱮᱠᱫᱚᱢ ᱛᱟᱞᱚᱢ ᱯᱟᱨᱚᱢ ᱠᱟᱛᱮ ᱩᱱᱠᱩᱣᱟᱜ ᱚᱱᱟ ᱦᱤᱨᱤᱡ ᱯᱟᱹᱥᱤᱨ ᱢᱚᱱᱮ ᱨᱮᱱᱟᱜ ᱡᱟᱦᱟᱸ ᱮᱞᱟᱝ, ᱚᱱᱚᱬᱦᱮ ᱛᱟᱞᱟᱛᱮ ᱡᱟᱦᱟᱸ ᱥᱚᱫᱚᱨ ᱟᱠᱟᱱᱟ, ᱚᱱᱟ ᱠᱚᱜᱮ ᱟᱵᱚ ᱟᱫᱷᱩᱱᱤᱠ ᱠᱟᱵᱽᱵᱚ ᱵᱚ ᱞᱟᱹᱭ ᱮᱫᱟ᱾ ᱮᱠᱫᱚᱢ ᱡᱩᱫᱽᱫᱷᱚ ᱢᱟᱨᱟᱛᱛᱚᱠ ᱢᱤᱫᱴᱟᱝ ᱯᱨᱚᱵᱷᱟᱵᱽ ᱮᱢ ᱟᱠᱟᱫᱟ᱾ ᱛᱚ ᱛᱮᱢᱱᱤ ᱚᱱᱟ ᱡᱩᱫᱽᱫᱷᱚ ᱯᱚᱨᱚᱵᱚᱨᱛᱤ ᱥᱚᱢᱚᱭ ᱨᱮᱱᱟᱜ ᱡᱟᱦᱟᱸ ᱠᱚᱵᱤᱛᱟ ᱠᱚ ᱤᱭᱩᱨᱳᱯ ᱠᱚᱨᱮ ᱚᱞᱚᱜ ᱠᱟᱱᱟ, ᱴᱷᱤᱠ ᱩᱱ ᱥᱚᱢᱚᱭ ᱵᱟᱝᱞᱟ ᱥᱟᱦᱤᱛᱛᱚ ᱨᱮᱱ ᱡᱟᱦᱟᱸᱭ ᱯᱟᱴᱷᱚᱠ ᱠᱟᱱᱟ ᱠᱚ, ᱵᱟᱝᱞᱟ ᱥᱟᱦᱤᱛᱛᱚ ᱨᱮᱱ ᱡᱟᱦᱟᱸᱭ ᱯᱟᱴᱷᱚᱠ ᱠᱟᱱᱟ ᱠᱚ, ᱵᱟᱝᱞᱟ ᱥᱟᱦᱤᱛᱛᱚ ᱨᱮᱱ ᱡᱟᱦᱟᱸᱭ ᱯᱟᱴᱷᱚᱠ ᱠᱟᱱᱟ ᱠᱚ, ᱩᱱᱠᱩ ᱦᱚᱸ ᱠᱤᱱᱛᱩ ᱱᱚᱣᱟ ᱮᱠᱫᱚᱢ ᱧᱮᱞ ᱧᱟᱢ ᱮᱫᱟ ᱠᱚ, ᱯᱟᱲᱦᱟᱣ ᱮᱫᱟ ᱠᱚ᱾ ᱩᱱ ᱥᱚᱢᱚᱭ ᱤᱭᱩᱨᱳᱯ ᱨᱮᱱᱟᱜ ᱥᱟᱦᱤᱛᱛᱚ ᱩᱱᱠᱩ ᱠᱚ ᱯᱟᱲᱦᱟᱣ ᱮᱫᱟ, ᱠᱟᱨᱚᱱ ᱟᱵᱚ ᱵᱚᱱ ᱧᱮᱞᱟ ᱵᱟᱝᱞᱟ ᱥᱟᱦᱤᱛᱛᱚ ᱨᱮᱱ ᱡᱟᱦᱟᱸᱭ ᱠᱚᱵᱤ ᱠᱚ ᱠᱟᱱᱟ ᱠᱚ, ᱩᱱᱠᱩ ᱫᱚ ᱢᱮᱠᱥᱤᱢᱟᱢ ᱧᱮᱞᱚᱜ ᱠᱟᱱᱟ ᱤᱝᱨᱮᱡᱤ ᱥᱟᱦᱤᱛᱛᱚ ᱨᱮᱱ ᱚᱫᱽᱫᱷᱟᱯᱚᱠ ᱵᱟ ᱤᱝᱨᱮᱡᱤ ᱥᱟᱦᱤᱛᱛᱚ ᱨᱮᱱ ᱪᱷᱟᱛᱨᱚ᱾ ᱩᱱᱠᱩ ᱠᱤᱱᱛᱩ ᱯᱟᱥᱪᱟᱛᱛᱚ ᱥᱟᱦᱤᱛᱛᱚ ᱠᱚ ᱵᱟᱰᱟᱭ ᱧᱟᱢ ᱮᱫᱟ, ᱮᱵᱚᱝ ᱚᱱᱟ ᱨᱮᱱᱟᱜ ᱯᱨᱚᱵᱷᱟᱵᱽ ᱨᱚᱵᱤᱱᱫᱨᱚ ᱯᱚᱨᱚᱵᱚᱨᱛᱤ ᱥᱚᱢᱚᱭ ᱨᱮ ᱚᱱᱟ ᱯᱟᱥᱪᱟᱛᱛᱚ ᱠᱟᱵᱽᱵᱚ ᱨᱮᱱᱟᱜ ᱯᱨᱚᱵᱷᱟᱵᱽ ᱠᱤᱱᱛᱩ ᱟᱠᱚ ᱟᱫᱷᱩᱱᱤᱠ ᱠᱟᱵᱽᱵᱚ ᱥᱨᱤᱥᱴᱤ ᱨᱮ ᱚᱱᱩᱯᱨᱟᱱᱤᱛᱚ ᱠᱚᱣᱟᱭ᱾ ᱛᱚ ᱮᱱᱠᱷᱟᱱ ᱟᱵᱚ ᱥᱟᱱᱛᱟᱲᱤ ᱟᱫᱷᱩᱱᱤᱠ ᱠᱟᱵᱽᱵᱚ ᱱᱚᱣᱟ ᱫᱚ ᱪᱮᱫ ᱞᱮᱠᱟ ᱠᱟᱛᱮ ᱦᱤᱡᱩᱜ ᱠᱟᱱᱟ? ᱫᱟᱥᱚᱨᱚᱛᱷᱤ ᱜᱚᱢᱠᱮ ᱡᱟᱦᱟᱸ ᱞᱟᱹᱭ ᱠᱟᱱᱟ, ᱵᱟ ᱤᱧ ᱱᱤᱡᱚᱥᱥᱚ ᱢᱤᱫᱴᱟᱝ ᱢᱚᱛᱟᱢᱚᱛ ᱤᱧᱟᱹᱜ ᱢᱮᱱᱟᱜᱼᱟ, ᱡᱮ ᱡᱟᱦᱟᱸ ᱫᱚ ᱫᱟᱥᱚᱨᱚᱛᱷᱤ ᱜᱚᱢᱠᱮ ᱜᱮ ᱡᱚᱴᱮᱫ ᱛᱟᱨᱟ ᱠᱟᱣᱫᱟ, ᱡᱮ ᱱᱟᱣᱟ ᱡᱩᱣᱟᱹᱱ ᱠᱚᱲᱟ ᱠᱩᱲᱤ ᱡᱚᱠᱷᱚᱱ ᱠᱚᱞᱮᱡᱽ ᱵᱤᱥᱥᱚᱵᱤᱫᱽᱫᱟᱞᱚᱭ ᱨᱮᱱᱟᱜ ᱥᱤᱠᱠᱷᱟ ᱠᱚ ᱧᱟᱢ ᱮᱫᱟ, ᱯᱨᱟᱭ 70 ᱥᱮ 80 ᱫᱚᱥᱚᱠ ᱯᱚᱨᱮ, ᱩᱱ ᱥᱚᱢᱚᱭ ᱠᱚ ᱛᱟᱦᱮᱸ ᱠᱟᱱᱟ, ᱠᱤᱪᱷᱩ ᱠᱚᱢ ᱠᱚ ᱛᱟᱦᱮᱸ ᱠᱟᱱᱟ, ᱠᱤᱱᱛᱩ 80-90 ᱥᱮᱫ ᱫᱚ ᱦᱮᱵᱚᱠ ᱥᱟᱱᱛᱟᱲ ᱠᱚᱲᱟ ᱠᱩᱲᱤ ᱠᱚᱞᱮᱡᱽ ᱤᱭᱩᱱᱤᱵᱷᱟᱨᱥᱤᱴᱤ ᱨᱮ ᱯᱟᱲᱦᱟᱜ ᱠᱚ ᱮᱦᱚᱵ ᱟᱠᱟᱫᱟ, ᱮᱵᱚᱝ ᱵᱟᱝᱞᱟ ᱥᱟᱦᱤᱛᱛᱚ, ᱤᱝᱨᱮᱡᱤ ᱥᱟᱦᱤᱛᱛᱚ ᱩᱱᱠᱩ ᱠᱚ ᱯᱟᱲᱦᱟᱣ ᱮᱫᱟ᱾ ᱚᱱᱟ ᱥᱟᱶᱛᱮ ᱢᱤᱫᱴᱟᱝ ᱥᱤᱠᱠᱷᱟ ᱨᱮᱱᱟᱜ ᱡᱮ ᱢᱤᱫᱴᱟᱝ ᱯᱚᱨᱤᱵᱚᱨᱛᱚᱱ ᱥᱟᱱᱛᱟᱲ ᱡᱩᱣᱟᱹᱱ ᱴᱷᱮᱱ, ᱱᱚᱣᱟ ᱧᱮᱞᱚᱜ ᱠᱟᱱᱟ, ᱮᱠ ᱱᱚᱢᱵᱚᱨ᱾ ᱫᱩ ᱱᱚᱢᱵᱚᱨ ᱟᱨ ᱢᱤᱫᱴᱟᱝ ᱡᱤᱱᱤᱥ ᱧᱮᱞᱚᱜ ᱠᱟᱱᱟ ᱡᱮ ᱚᱨᱛᱷᱚᱱᱳᱭᱛᱤᱠ ᱢᱤᱫᱴᱟᱝ ᱡᱮ ᱯᱚᱨᱤᱵᱚᱨᱛᱚᱱ ᱟᱨᱠᱤ, ᱚᱨᱛᱷᱚᱱᱳᱭᱛᱤᱠ ᱯᱚᱨᱤᱵᱚᱨᱛᱚᱱ ᱥᱟᱱᱛᱟᱲ ᱠᱚ ᱢᱚᱫᱽᱫᱷᱮ ᱨᱮ᱾ ᱠᱟᱨᱚᱱ ᱚᱞᱨᱮᱰᱤ 1998 ᱥᱟᱞ ᱵᱟ ᱛᱟᱨ ᱯᱚᱨᱚᱵᱚᱨᱛᱤ ᱥᱚᱢᱚᱭ ᱟᱵᱚᱨᱮᱱ ᱥᱟᱱᱛᱟᱲ ᱠᱚᱲᱟ ᱠᱩᱲᱤ ᱠᱚ, ᱥᱮᱪᱮᱫ ᱨᱮᱱ ᱠᱚᱲᱟ ᱠᱩᱲᱤ ᱠᱚ ᱢᱟᱪᱮᱫ ᱠᱟᱹᱢᱤ ᱨᱮ ᱵᱟ ᱠᱚᱞᱮᱡᱽ ᱨᱮᱱ ᱯᱨᱚᱯᱷᱮᱥᱚᱨ, ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱦᱩᱫᱟᱹ ᱨᱮᱠᱚ ᱵᱚᱞᱚ ᱜᱚᱫ ᱟᱠᱟᱱᱟ ᱤᱱᱠᱟᱹ᱾ ᱚᱱᱟ ᱥᱟᱶ ᱥᱟᱶᱛᱮ ᱩᱱᱠᱩᱣᱟᱜ ᱢᱟᱱᱮ ᱡᱤᱭᱚᱱ ᱨᱮᱱᱟᱜ ᱢᱤᱫᱴᱟᱝ ᱯᱚᱨᱤᱵᱚᱨᱛᱚᱱ, ᱚᱨᱛᱷᱚᱱᱳᱭᱛᱤᱠ ᱢᱤᱫᱴᱟᱝ ᱯᱚᱨᱤᱵᱚᱨᱛᱚᱱ ᱦᱚᱸ ᱧᱮᱞᱚᱜ ᱠᱟᱱᱟ᱾ ᱱᱚᱣᱟ ᱦᱚᱸ ᱢᱤᱫᱴᱟᱝ ᱫᱟᱭᱤ ᱠᱟᱱᱟ ᱟᱫᱷᱩᱱᱤᱠ ᱠᱟᱵᱽᱵᱚ ᱦᱤᱡᱩᱜ ᱨᱮ᱾ ᱚᱱᱟ ᱥᱟᱶᱛᱮ ᱟᱛᱳ ᱫᱤᱥᱚᱢ ᱵᱟᱹᱜᱤ ᱠᱟᱛᱮ ᱠᱤᱱᱛᱩ ᱩᱱ ᱥᱚᱢᱚᱭ ᱡᱩᱣᱟᱹᱱ ᱠᱚᱲᱟ ᱠᱩᱲᱤ ᱠᱚ ᱟᱛᱳ ᱫᱤᱥᱚᱢ ᱵᱟᱹᱜᱤ ᱠᱟᱛᱮ ᱥᱟᱦᱟᱨ ᱵᱟᱡᱟᱨ ᱨᱮᱠᱚ ᱜᱤᱨᱟᱹᱵᱟᱹᱥᱤᱜ ᱠᱟᱱᱟ᱾ ᱥᱚᱦᱩᱨᱮ ᱡᱤᱵᱚᱱ ᱨᱮᱱᱟᱜ ᱡᱟᱱᱛᱨᱤᱠᱚᱛᱟ, ᱥᱚᱦᱩᱨᱮ ᱡᱤᱵᱚᱱ ᱨᱮᱱᱟᱜ ᱦᱚᱛᱟᱥᱟ, ᱥᱚᱝᱥᱟᱨ ᱡᱤᱵᱚᱱ ᱨᱮᱱᱟᱜ ᱯᱨᱚᱛᱤ ᱢᱩᱦᱩᱨᱛᱮ ᱢᱤᱫᱴᱟᱝ ᱯᱨᱚᱛᱤᱡᱳᱜᱤᱛᱟ, ᱱᱚᱜᱼᱚ ᱱᱟ ᱠᱚ ᱠᱤᱱᱛᱩ ᱟᱠᱚ ᱚᱞ ᱵᱤᱞ ᱨᱮ ᱪᱷᱟᱯ ᱮ ᱜᱤᱰᱤ ᱠᱟᱫᱟ᱾ ᱮᱠᱟᱞ᱾ ᱚᱱᱟᱛᱮ ᱤᱧᱟᱹᱜ ᱞᱟᱹᱭ ᱫᱚ ᱴᱷᱤᱠ 2000 ᱯᱚᱨᱚᱵᱚᱨᱛᱤ ᱥᱚᱢᱚᱭ ᱥᱟᱱᱛᱟᱲᱤ ᱠᱟᱵᱽᱭᱚ ᱥᱟᱦᱤᱛᱛᱚ ᱨᱮ ᱟᱫᱷᱩᱱᱤᱠᱚᱛᱟ ᱢᱤᱫᱴᱟᱝ ᱟᱹᱰᱤ ᱪᱮᱛᱟᱱ ᱫᱷᱟᱯ ᱨᱮ ᱦᱮᱡ ᱟᱠᱟᱱᱟ᱾ ᱦᱮᱡ ᱟᱠᱟᱱᱟ᱾ ᱮᱠᱷᱟᱱ ᱫᱚ 2000 ᱛᱟᱭᱚᱢ ᱟᱨᱠᱤ᱾ ᱮᱱᱛᱮᱠᱷᱟᱱ ᱱᱚᱣᱟ ᱵᱟᱵᱚᱛ ᱛᱮ ᱦᱟᱸᱜ ᱪᱟᱨᱪᱟᱣ ᱦᱩᱭᱩᱜᱼᱟ, 2000 ᱛᱟᱭᱚᱢ ᱡᱟᱦᱟᱸᱢ ᱢᱮᱱᱫᱟ ᱦᱟᱸᱜ, ᱚᱠᱟ ᱞᱮᱠᱟ ᱦᱮᱡ ᱟᱠᱟᱱᱟ ᱚᱱᱟ ᱵᱟᱵᱚᱛ ᱛᱮ ᱵᱟᱰᱟᱭ ᱦᱚᱸ ᱦᱩᱭᱩᱜᱚᱜᱼᱟ᱾ ᱢᱮᱱᱠᱷᱟᱱ ᱞᱟᱞᱪᱟᱸᱫᱽ ᱜᱚᱢᱠᱮ, ᱱᱟᱥᱮᱱᱟᱜ ᱤᱧ ᱠᱮᱪᱮᱫ ᱢᱮᱭᱟ ᱱᱚᱰᱮ, ᱪᱮᱫᱟᱜ ᱥᱮ ᱚᱠᱛᱚ ᱢᱤᱫᱴᱟᱝ ᱦᱩᱭ ᱟᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱱᱟᱦᱟᱜ ᱚᱱᱚᱬᱦᱮ ᱵᱟᱵᱚᱛ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ ᱞᱟᱞᱪᱟᱸᱫᱽ ᱥᱚᱨᱮᱱ ᱟᱨ ᱢᱮᱱᱟᱭ ᱟᱠᱟᱫᱮᱭᱟ ᱫᱟᱥᱚᱨᱚᱛᱷᱤ ᱢᱟᱹᱡᱷᱤ ᱜᱚᱢᱠᱮ᱾ ᱮᱱᱛᱮᱠᱷᱟᱱ ᱡᱤᱨᱟᱹᱣ ᱥᱮᱱᱚᱜ ᱢᱟᱲᱟᱝ ᱨᱮ ᱱᱚᱰᱮ ᱞᱟᱞᱪᱟᱸᱫᱽ ᱜᱚᱢᱠᱮ ᱢᱤᱫᱴᱟᱝ ᱠᱟᱛᱷᱟᱭ ᱢᱮᱱᱮᱫ ᱛᱟᱦᱮᱸᱫ ᱱᱟᱦᱟᱜ ᱚᱱᱚᱬᱦᱮ ᱵᱟᱵᱚᱛ ᱛᱮᱜᱮ᱾ ᱟᱨ ᱱᱚᱣᱟ ᱱᱟᱦᱟᱜ ᱚᱱᱚᱬᱦᱮ ᱥᱮ ᱟᱫᱷᱩᱱᱤᱠᱚᱛᱟ ᱨᱮᱱᱟᱜ ᱡᱟᱦᱟᱸ ᱪᱷᱳᱣᱟ ᱥᱟᱱᱛᱟᱲᱤ ᱚᱱᱚᱬᱦᱮ ᱨᱮ ᱦᱮᱡ ᱟᱠᱟᱱᱟ, ᱚᱱᱟ ᱫᱚ 2000 ᱥᱟᱞ ᱛᱟᱭᱚᱢ ᱦᱮᱡ ᱟᱠᱟᱱᱟ ᱢᱮᱱᱛᱮ ᱢᱤᱫᱴᱟᱝ ᱱᱚᱰᱮ ᱠᱟᱛᱷᱟ ᱟᱨᱠᱤ ᱞᱟᱞᱪᱟᱸᱫᱽ ᱜᱚᱢᱠᱮ ᱞᱟᱹᱭ ᱠᱟᱫᱟ᱾ ᱞᱟᱞᱪᱟᱸᱫᱽ ᱜᱚᱢᱠᱮ, ᱚᱱᱟ ᱛᱟᱭᱚᱢ ᱵᱟᱰᱟᱭ ᱥᱟᱱᱟᱧᱟ, ᱚᱠᱟ ᱞᱮᱠᱟ ᱥᱟᱱᱛᱟᱲᱤ ᱥᱟᱶᱦᱮᱫ ᱨᱮ, ᱚᱱᱚᱬᱦᱮ ᱨᱮ ᱱᱚᱣᱟ 2000 ᱥᱟᱞ ᱛᱟᱭᱚᱢ ᱱᱚᱣᱟ ᱟᱫᱷᱩᱱᱤᱠᱚᱛᱟ ᱨᱮᱱᱟᱜ ᱪᱷᱳᱣᱟ ᱦᱮᱡ ᱟᱠᱟᱱᱟ, ᱱᱚᱣᱟ ᱵᱟᱵᱚᱛ ᱛᱮ? ᱮᱠᱫᱚᱢ ᱞᱟᱹᱭ ᱞᱟᱹᱠᱛᱤ ᱠᱟᱱᱟ ᱡᱮ 2000 ᱢᱟᱱᱮ 2000 ᱠᱷᱚᱱᱟᱜ ᱜᱮ ᱮᱦᱚᱵ ᱮᱱᱟ, ᱴᱷᱤᱠ ᱱᱚᱝᱠᱟ ᱫᱚ ᱵᱟᱝ᱾ ᱱᱚᱣᱟ ᱯᱚᱨᱤᱵᱚᱨᱛᱚᱱ ᱫᱚ ᱴᱷᱤᱠ 2000 ᱥᱟᱞ ᱞᱟᱦᱟ ᱠᱷᱚᱱᱟᱜ ᱮᱦᱚᱵ ᱟᱠᱟᱱᱟ᱾ ᱵᱟ 90 ᱫᱚᱥᱚᱠ ᱡᱟᱦᱟᱸ ᱵᱚ ᱞᱟᱹᱭ ᱮᱫᱟ, ᱮᱦᱚᱵ ᱟᱠᱟᱱᱟ ᱮᱠᱫᱚᱢ᱾ ᱱᱚᱣᱟ ᱫᱚ ᱵᱟᱵᱚ ᱚᱥᱥᱤᱠᱟᱹᱨ ᱫᱟᱲᱮᱭᱟᱜᱼᱟ᱾ ᱟᱨ ᱞᱟᱹᱠᱛᱤ ᱠᱟᱱᱟ᱾ ᱦᱮᱸ᱾ ᱛᱚ ᱱᱚᱰᱮ ᱱᱚᱜᱼᱚᱭ ᱡᱮ ᱱᱟᱦᱟᱜ ᱡᱩᱣᱟᱹᱱ ᱠᱚᱲᱟ ᱠᱩᱲᱤ, ᱩᱱᱠᱩᱣᱟᱜ ᱠᱟᱛᱷᱟ ᱜᱮ ᱵᱮᱥᱤ ᱦᱩᱭᱩᱜ ᱠᱟᱱᱟ᱾ ᱠᱟᱨᱚᱱ ᱱᱩᱠᱩ ᱠᱤᱱᱛᱩ ᱡᱚᱠᱷᱚᱱ ᱟᱠᱚ ᱵᱟᱝᱞᱟ ᱥᱟᱦᱤᱛᱛᱚ ᱨᱮᱱᱟᱜ ᱤᱛᱤᱦᱟᱥ ᱠᱚ ᱯᱟᱲᱦᱟᱣ ᱮᱫᱟ, ᱵᱟঙᱟᱞᱤ ᱡᱟᱹᱛᱤᱭᱟᱜ ᱤᱛᱤᱦᱟᱥ ᱡᱚᱠᱷᱚᱱ ᱠᱚ ᱯᱟᱲᱦᱟᱣ ᱮᱫᱟ, ᱠᱤᱪᱷᱩ ᱠᱤᱪᱷᱩ ᱟᱥᱚᱞ ᱟᱹᱰᱤ ᱜᱟᱱ ᱠᱚ ᱚᱞ ᱮᱫᱟ ᱚᱱᱚᱬᱦᱮ ᱱᱤᱛᱚᱜ᱾ ᱟᱹᱰᱤ ᱜᱟᱱ ᱚᱱᱚᱬᱦᱮ ᱠᱚ ᱮᱠᱫᱚᱢ ᱱᱮᱛᱨᱤ ᱥᱛᱷᱟᱱᱤᱭᱚ, ᱯᱨᱚᱛᱤᱱᱤᱫᱷᱤ ᱥᱛᱷᱟᱱᱤᱭᱚ ᱡᱟᱦᱟᱸᱭ ᱟᱫᱷᱩᱱᱤᱠ ᱠᱚᱵᱤ ᱠᱟᱱᱟ ᱠᱚ, ᱩᱱᱠᱩᱣᱟᱜ ᱠᱟᱛᱷᱟ ᱦᱤᱥᱟᱹᱵ ᱛᱤᱧ ᱞᱟᱹᱭ ᱮᱫᱟ ᱡᱮ ᱩᱱᱠᱩ ᱴᱷᱮᱱ ᱠᱚᱭᱮᱠᱴᱟ ᱡᱤᱱᱤᱥ, ᱩᱱᱠᱩ ᱴᱷᱮᱱ ᱠᱚᱭᱮᱠᱴᱟ ᱡᱤᱱᱤᱥ ᱟᱹᱰᱤ ᱢᱟᱨᱟᱝ ᱛᱮ ᱠᱟᱹᱢᱤ ᱠᱟᱫᱟᱭ᱾ ᱪᱮᱫ ᱡᱤᱱᱤᱥ? ᱚᱱᱟ ᱫᱚ ᱦᱩᱭᱩᱜ ᱠᱟᱱᱟ ᱡᱮ ᱠᱤᱪᱷᱩ ᱠᱚᱵᱤ ᱢᱮᱱᱟᱜ ᱠᱚᱣᱟ, ᱩᱱᱠᱩᱣᱟᱜ ᱱᱤᱡᱚᱥᱥᱚ ᱟᱫᱚᱨᱥᱚ ᱢᱮᱱᱟᱜ ᱛᱟᱠᱚᱣᱟ᱾ ᱠᱤᱪᱷᱩ ᱟᱫᱷᱩᱱᱤᱠ ᱠᱚᱵᱤ ᱢᱮᱱᱟᱜ ᱠᱚᱣᱟ ᱥᱟᱱᱛᱟᱲ ᱛᱮ, ᱥᱟᱱᱛᱟᱲᱤ ᱠᱚᱵᱤ, ᱡᱟᱦᱟᱸᱭ ᱩᱱᱠᱩᱣᱟᱜ ᱱᱤᱡᱚᱥᱥᱚ ᱟᱫᱚᱨᱥᱚ ᱢᱮᱱᱟᱜ ᱛᱟᱠᱚᱣᱟ, ᱮᱠᱫᱚᱢ ᱱᱤᱡᱚᱥᱥᱚ ᱟᱫᱚᱨᱥᱚ᱾ ᱩᱱᱠᱩ ᱟᱫᱚᱨᱥᱚ ᱨᱮ ᱛᱟᱦᱮᱸ ᱠᱟᱛᱮ ᱠᱚ ᱚᱞ ᱮᱫᱟ᱾ ᱮᱵᱚᱝ ᱱᱚᱜᱼᱚ ᱱᱟ ᱵᱮᱯᱟᱨ᱾ ᱟᱵᱟᱨ ᱡᱮᱢᱚᱱ ᱧᱮᱞ ᱢᱮ, ᱱᱚᱜᱼᱚᱭ ᱥᱟᱱᱛᱟᱲᱟᱜ ᱠᱟᱛᱷᱟ, ᱥᱟᱱᱛᱟᱲ ᱡᱟᱹᱛᱤ ᱥᱚᱛᱛᱟ ᱨᱮᱱᱟᱜ ᱠᱟᱛᱷᱟ, ᱥᱟᱱᱛᱟᱲ ᱡᱟᱹᱛᱤ ᱥᱚᱛᱛᱟ ᱠᱨᱚᱢᱟᱜᱚᱛᱚ ᱠᱤᱱᱛᱩ ᱚᱵᱚᱱᱚᱢᱚᱱ ᱥᱮᱫ ᱪᱟᱞᱟᱜ ᱠᱟᱱᱟ᱾ ᱚᱵᱚᱱᱚᱢᱚᱱ ᱢᱟᱱᱮ ᱱᱚᱣᱟ ᱵᱤᱥᱥᱟᱭᱚᱱ ᱨᱮᱱᱟᱜ ᱱᱚᱜᱼᱚ ᱱᱟ ᱠᱚᱦᱟᱱ ᱠᱩᱪᱤ ᱨᱮ ᱢᱤᱫᱴᱟᱝ ᱥᱟᱱᱛᱟᱲᱟᱜ ᱚᱥᱛᱤᱛᱛᱚ ᱠᱤᱱᱛᱩ ᱵᱟᱹᱭ ᱵᱟᱹᱭ ᱛᱮ ᱢᱟᱱᱮ ᱰᱩᱵᱩᱡᱚᱜ ᱠᱟᱱ ᱵᱮᱲᱟ ᱞᱮᱠᱟ ᱦᱟᱞᱚᱛ ᱛᱤᱸᱜᱩ ᱟᱠᱟᱱᱟ᱾ ᱱᱚᱜᱼᱚᱭ ᱡᱮ ᱢᱤᱫᱴᱟᱝ ᱵᱤᱥᱯᱤᱛᱟᱹ, ᱱᱚᱣᱟ ᱤᱫᱤ ᱠᱟᱛᱮ ᱦᱚᱸ ᱚᱱᱚᱲᱦᱤᱭᱟᱹ ᱠᱚᱣᱟᱜ ᱢᱚᱱᱮᱨᱮ ᱢᱤᱫᱴᱟᱝ ᱵᱤᱥᱯᱤᱛᱟᱹ ᱵᱟᱝ ᱠᱩᱥᱤ ᱢᱮᱱᱟᱜᱼᱟ᱾ ᱱᱚᱜᱼᱚᱭ ᱡᱮ ᱢᱤᱫᱴᱟᱝ ᱵᱤᱥᱯᱤᱛᱟᱹ, ᱱᱚᱣᱟ ᱨᱮᱱᱟᱜ ᱥᱚᱱᱚᱫᱚᱨ ᱦᱚᱸ ᱠᱤᱱᱛᱩ ᱟᱫᱷᱩᱱᱤᱠ ᱠᱚᱵᱤᱛᱟ ᱨᱮ ᱧᱮᱞᱚᱜ ᱠᱟᱱᱟ᱾ ᱟᱨᱚᱧ ᱞᱟᱹᱭᱟ, ᱟᱵᱚᱣᱟᱜ ᱥᱚᱢᱟᱡᱽ ᱵᱮᱵᱚᱥᱛᱷᱟ ᱨᱮᱱᱟᱜ ᱡᱟᱦᱟᱸ ᱥᱚᱝᱠᱚᱴ, ᱱᱤᱛᱚᱜ ᱡᱮᱢᱚᱱ ᱡᱟᱦᱟᱸ ᱥᱚᱝᱜᱚᱴᱷᱚᱱ ᱠᱚ ᱢᱮᱱᱟᱜᱼᱟ, ᱡᱟᱦᱟᱸᱭ ᱟᱵᱚᱣᱟᱜ ᱥᱟᱶᱛᱟ ᱠᱚ ᱞᱤᱰ ᱮᱫᱟ, ᱱᱩᱠᱩᱣᱟᱜ ᱢᱤᱥᱞᱤᱰᱤᱝ ᱮᱵᱚᱝ ᱱᱩᱠᱩᱣᱟᱜ ᱫᱟᱭᱤᱛᱛᱚᱦᱤᱱᱚᱛᱟ, ᱱᱩᱠᱩᱣᱟᱜ ᱵᱷᱟᱵᱽᱱᱟ ᱨᱮᱱᱟᱜ ᱜᱟᱹᱦᱤᱨ ᱨᱮᱱᱟᱜ ᱚᱵᱷᱟᱵᱽ, ᱱᱚᱣᱟ ᱠᱚᱨᱮ ᱠᱤᱱᱛᱩ ᱥᱟᱱᱛᱟᱲ ᱥᱟᱶᱛᱟ ᱨᱮᱱ ᱢᱤᱫ ᱥᱟᱹᱛ ᱚᱱᱚᱲᱦᱤᱭᱟᱹ, ᱡᱩᱣᱟᱹᱱ ᱚᱱᱚᱲᱦᱤᱭᱟᱹ ᱠᱚ ᱠᱟᱹᱞᱵᱟᱹᱞᱟᱹᱣ ᱠᱟᱱᱟ᱾ ᱱᱚᱣᱟ ᱨᱮᱱᱟᱜ ᱢᱤᱫᱴᱟᱝ ᱵᱚᱦᱤᱯᱨᱚᱠᱟᱥ ᱠᱤᱱᱛᱩ ᱟᱫᱷᱩᱱᱤᱠ ᱠᱟᱵᱽᱵᱚ ᱨᱮ ᱧᱮᱞ ᱟᱠᱟᱱᱟ᱾ ᱟᱫᱷᱩᱱᱤᱠ ᱠᱟᱵᱽᱵᱚ ᱨᱮᱱᱟᱜ ᱚᱱᱱᱚᱛᱚᱢᱚ ᱵᱳᱭᱥᱤᱥᱴᱚ ᱢᱩᱫᱽᱨᱮ ᱢᱤᱫᱴᱟᱝ ᱦᱩᱭᱩᱜ ᱠᱟᱱᱟ ᱡᱮ ᱱᱚᱰᱮ ᱫᱚ ᱠᱤᱱᱛᱩ ᱛᱟᱛᱷᱟᱠᱚᱛᱷᱤᱛᱚ ᱠᱳᱢᱚᱞ ᱥᱚᱵᱫᱚ ᱪᱚᱭᱚᱱ ᱥᱮ ᱵᱮᱥ ᱵᱷᱟᱜᱮ ᱵᱷᱟᱜᱮ ᱟᱹᱲᱟᱹ ᱠᱚ ᱟᱛᱮ ᱚᱞ, ᱱᱚᱣᱟ ᱫᱚ ᱠᱤᱱᱛᱩ ᱱᱟᱦᱟᱜ ᱚᱱᱚᱬᱦᱮ ᱫᱚ ᱵᱟᱝ ᱧᱮᱞᱚᱜᱼᱟ᱾ ᱱᱟᱦᱟᱜ ᱚᱱᱚᱬᱦᱮ ᱫᱚ ᱧᱮᱞᱚᱜᱼᱟ ᱮᱠᱫᱚᱢ ᱥᱟᱹᱨᱤᱜᱮ ᱛᱟᱨᱟᱞ ᱵᱟᱥᱟᱞ ᱢᱚᱱᱮ ᱨᱮᱱᱟᱜ ᱢᱤᱫᱴᱟᱝ ᱮᱞᱟᱝ᱾ ᱢᱤᱢᱤᱫᱴᱟᱝ ᱱᱟᱦᱟᱜ ᱚᱱᱚᱲᱦᱤᱭᱟᱹ ᱜᱮ ᱠᱤᱱᱛᱩ ᱥᱚᱢᱚᱭ ᱴᱷᱮᱱ, ᱥᱚᱢᱚᱭ ᱡᱚᱴᱮᱫ ᱠᱟᱛᱮ ᱠᱚ ᱛᱟᱲᱟᱢᱟ᱾ ᱚᱨᱛᱷᱟᱛ ᱟᱠᱚᱣᱟᱜ ᱫᱤᱱᱟᱹᱢ ᱡᱤᱭᱚᱱ ᱨᱮ, ᱟᱯᱲᱮ ᱡᱤᱭᱚᱱ ᱨᱮ, ᱥᱮ ᱵᱮᱠᱛᱤ ᱡᱤᱭᱚᱱ ᱨᱮ, ᱥᱚᱢᱟᱡᱽ ᱡᱤᱭᱚᱱ ᱨᱮ, ᱥᱮ ᱡᱟᱛᱤᱭᱚ ᱥᱮ ᱟᱱᱛᱚᱨᱡᱟᱛᱤᱠ ᱥᱛᱚᱨ ᱨᱮᱱᱟᱜ ᱡᱟᱦᱟᱸ ᱜᱷᱚᱴᱚᱱᱟ ᱠᱚ ᱨᱮ ᱢᱤᱫᱴᱟᱝ ᱦᱮᱰᱮᱡ ᱮ ᱛᱮᱭᱟᱨᱟ᱾ ᱚᱱᱟ ᱦᱮᱰᱮᱡ ᱠᱷᱚᱱᱟᱜ ᱜᱮ ᱠᱤᱱᱛᱩ ᱟᱫᱷᱩᱱᱤᱠ ᱠᱟᱵᱽᱵᱚ ᱨᱮᱱᱟᱜ ᱡᱟᱱᱟᱢ᱾ ᱱᱚᱣᱟ ᱠᱤᱱᱛᱩ ᱱᱚᱜᱼᱚ ᱱᱚᱣᱟ ᱵᱷᱟᱵᱽ ᱠᱚ, ᱱᱚᱜᱼᱚ ᱱᱚᱣᱟ ᱜᱷᱚᱴᱚᱱᱟ ᱠᱚ ᱠᱤᱱᱛᱩ ᱥᱟᱱᱛᱟᱲ ᱚᱱᱚᱲᱦᱤᱭᱟᱹ ᱠᱚ ᱟᱹᱰᱤ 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 ᱜᱟᱹᱦᱤᱨ ᱛᱮ, ᱟᱹᱰᱤ ᱜᱟᱹᱦᱤᱨ ᱛᱮᱠᱚ ᱩᱭᱦᱟᱹᱨ ᱮᱫᱟ᱾ ᱮᱪᱷᱟᱲᱟᱣ ᱱᱚᱜᱼᱚᱭ ᱡᱮ ᱢᱤᱫᱴᱟᱝ ᱱᱤᱛᱚᱜ ᱥᱟᱱᱛᱟᱲᱤ ᱚᱱᱚᱬᱦᱮ ᱠᱚᱨᱮ ᱧᱮᱞ ᱢᱮ, ᱱᱤᱛ ᱦᱚᱸ ᱢᱤᱫᱴᱟᱝ ᱚᱥᱚᱱᱛᱩᱥᱴᱤ, ᱵᱤᱥᱮᱥ ᱠᱚᱨᱮ ᱟᱫᱷᱩᱱᱤᱠ ᱠᱟᱵᱽᱵᱚ ᱠᱚᱨᱮ ᱢᱤᱫᱴᱟᱝ ᱚᱥᱚᱱᱛᱩᱥᱴᱤ ᱧᱮᱞᱚᱜ ᱠᱟᱱᱟ᱾ ᱪᱮᱫᱟᱜ? ᱪᱮᱫ ᱨᱮᱱᱟᱜ ᱚᱥᱚᱱᱛᱩᱥᱴᱤ? ᱪᱮᱫ ᱨᱮᱱᱟᱜ ᱵᱟᱝ ᱧᱟᱯᱟᱢ? ᱟᱥᱚᱞᱮ ᱱᱚᱜᱼᱚᱭ ᱡᱮ ᱢᱤᱫᱴᱟᱝ ᱡᱟᱹᱛᱤᱭᱟᱜ ᱠᱟᱛᱷᱟ, ᱱᱚᱜᱼᱚᱭ ᱡᱮ ᱢᱤᱫᱴᱟᱝ ᱡᱟᱹᱛᱤᱭᱟᱜ ᱵᱟᱹᱭ ᱵᱟᱹᱭᱛᱮ ᱢᱤᱫᱴᱟᱝ ᱤᱛᱤᱦᱟᱥ ᱨᱮ ᱡᱮᱢᱚᱱ ᱱᱩᱭᱟᱜ ᱢᱤᱫᱴᱟᱝ ᱱᱮᱛᱤᱵᱟᱪᱚᱠ ᱱᱟᱜᱟᱢ ᱵᱚᱱ ᱯᱟᱲᱦᱟᱣ ᱟᱠᱟᱫᱟ, ᱢᱤᱫᱴᱟᱝ ᱦᱮᱨᱮᱡᱟᱣᱟ ᱤᱛᱤᱦᱟᱥ ᱵᱚ ᱧᱮᱞ ᱮᱫᱟ᱾ ᱮᱵᱚᱝ ᱠᱨᱚᱢᱟᱜᱚᱛᱚ ᱱᱤᱛ ᱦᱚᱸ ᱧᱮᱞ ᱢᱮ, ᱠᱨᱚᱢᱟᱜᱚᱛᱚ ᱱᱤᱛ ᱦᱚᱸ ᱧᱮᱞ ᱢᱮ, ᱱᱩᱭ ᱥᱟᱱᱛᱟᱲ ᱡᱟᱹᱛᱤ ᱠᱤᱱᱛᱩ ᱱᱚᱣᱟ ᱮᱠᱫᱚᱢ ᱵᱷᱟᱨᱚᱛ ᱫᱤᱥᱚᱢ ᱠᱷᱚᱱᱟᱜ ᱵᱟᱹᱭ ᱵᱟᱹᱭᱛᱮ ᱟᱫᱚᱜ ᱨᱮᱱᱟᱜ ᱰᱟᱦᱟᱨ ᱥᱮᱫ ᱜᱮ ᱡᱮᱢᱚᱱ ᱯᱟᱹᱣᱲᱤ ᱢᱟᱲᱟᱝ ᱠᱟᱜ ᱞᱮᱠᱟ ᱢᱚᱱᱮ ᱦᱩᱭᱩᱜᱼᱟ᱾ ᱠᱟᱨᱚᱱ ᱱᱤᱛ ᱦᱚᱸ ᱱᱚᱣᱟ ᱫᱤᱥᱚᱢ ᱨᱮ ᱥᱟᱱᱛᱟᱲ ᱡᱟᱹᱛ ᱠᱤᱱᱛᱩ ᱟᱡ ᱞᱮᱠᱟ ᱠᱟᱛᱮ ᱫᱚ ᱵᱟᱧᱪᱟᱣ ᱨᱮᱱᱟᱜ ᱫᱟᱣ ᱵᱟᱭ ᱧᱟᱢ ᱟᱠᱟᱫᱟ᱾ ᱢᱤᱫᱴᱟᱝ ᱨᱟᱥᱴᱨᱤᱭᱚ ᱢᱤᱫᱴᱟᱝ ᱟᱜᱽᱨᱟᱥᱚᱱ, ᱢᱟᱱᱮ ᱥᱟᱝᱥᱠᱨᱤᱛᱤᱠ ᱟᱜᱽᱨᱟᱥᱚᱱ ᱠᱤᱱᱛᱩ ᱥᱚᱵ ᱥᱚᱢᱚᱭ ᱥᱟᱱᱛᱟᱲ ᱴᱮᱠᱮᱞ ᱦᱩᱭᱩᱜ ᱠᱟᱱ ᱛᱟᱭᱟ᱾ ᱱᱚᱣᱟ ᱨᱮᱱᱟᱜ ᱟᱵᱷᱟᱥ ᱦᱚᱸ ᱠᱤᱱᱛᱩ ᱟᱫᱷᱩᱱᱤᱠ ᱠᱟᱵᱽᱵᱚ ᱨᱮ ᱦᱤᱡᱩᱜ ᱠᱟᱱᱟ᱾ ᱱᱚᱜᱼᱚᱭ ᱡᱮ ᱩᱱᱟᱹᱜ ᱠᱚᱭᱮᱠᱴᱤ ᱥᱩᱠᱠᱷᱚ ᱠᱟᱨᱚᱱ ᱤᱧ ᱞᱟᱹᱭ ᱠᱮᱫᱟ, ᱡᱟᱦᱟᱸ ᱫᱚ ᱥᱟᱱᱛᱟᱲ, ᱟᱥᱚᱞᱮ ᱧᱮᱞ ᱢᱮ, ᱢᱤᱫᱴᱟᱝ ᱥᱟᱦᱤᱛᱛᱚ ᱨᱮᱱᱟᱜ ᱥᱨᱤᱥᱴᱤ ᱠᱚ ᱠᱤᱱᱛᱩ ᱠᱚᱠᱷᱚᱱᱳ ᱚᱱᱟ ᱡᱟᱹᱛ ᱮᱵᱚᱝ ᱚᱱᱟ ᱡᱟᱹᱛᱟᱜ ᱵᱷᱟᱵᱟᱵᱮᱜ ᱮᱵᱚᱝ ᱚᱱᱟ ᱡᱟᱹᱛᱟᱜ ᱤᱛᱤᱦᱟᱥ, ᱚᱱᱟ ᱡᱟᱹᱛᱟᱜ ᱯᱳᱨᱟᱱᱤᱠ ᱜᱷᱚᱴᱚᱱᱟ, ᱱᱚᱣᱟ ᱠᱚ ᱮᱛᱚᱢ ᱠᱟᱛᱮ ᱛᱤᱥ ᱦᱚᱸ ᱵᱟᱝ ᱦᱩᱭ ᱫᱟᱲᱮᱭᱟᱜᱼᱟ᱾ ᱥᱟᱱᱛᱟᱲ ᱡᱟᱹᱛ ᱴᱷᱮᱱ ᱦᱚᱸ ᱠᱤᱱᱛᱩ ᱮᱠᱤ ᱡᱤᱱᱤᱥ᱾ ᱠᱤᱱᱛᱩ ᱱᱚᱰᱮ ᱫᱚ ᱧᱮᱞᱚᱜ ᱠᱟᱱᱟ ᱡᱮ ᱥᱟᱱᱛᱟᱲ ᱡᱟᱹᱛ ᱢᱤᱫᱴᱟᱝ ᱰᱤᱧᱡᱟᱹᱵᱩᱨ ᱢᱤᱫᱴᱟᱝ ᱦᱟᱞᱚᱛ ᱨᱮ ᱥᱟᱶᱛᱟ ᱞᱮᱠᱟ ᱠᱟᱛᱮ ᱡᱩᱫᱤᱢ ᱧᱮᱞᱟ, ᱯᱷᱚᱞᱮ ᱱᱚᱜᱼᱚᱱᱟ ᱨᱮᱱᱟᱜ ᱵᱚᱦᱤᱯᱨᱚᱠᱟᱥ ᱠᱚ ᱠᱤᱱᱛᱩ ᱟᱫᱷᱩᱱᱤᱠ ᱠᱟᱵᱽᱵᱚ ᱥᱟᱦᱤᱛᱛᱚ ᱨᱮ ᱧᱮᱞᱚᱜ ᱠᱟᱱᱟ᱾ ᱚᱱᱟ ᱪᱷᱟᱲᱟᱣ ᱟᱨᱚ ᱢᱮᱱᱟᱜᱼᱟ, ᱟᱨᱚ ᱵᱤᱥᱚᱭ ᱠᱚ ᱮᱠᱟᱞ᱾ ᱢᱮᱱᱟᱜᱼᱟ᱾ ᱟᱫᱚ ᱞᱟᱞᱪᱟᱸᱫᱽ ᱜᱚᱢᱠᱮ, ᱱᱚᱜᱼᱚᱭ ᱱᱚᱰᱮ ᱜᱮ ᱡᱮ ᱵᱚᱦᱤᱯᱨᱚᱠᱟᱥ ᱧᱮᱞᱚᱜᱚᱜ ᱠᱟᱱᱟ, ᱢᱮᱱᱠᱷᱟᱱ ᱚᱠᱟ ᱞᱮᱠᱟ ᱧᱮᱞᱚᱜᱚᱜ ᱠᱟᱱᱟ, ᱢᱤᱫ ᱵᱟᱨ ᱡᱩᱫᱤ ᱫᱟᱹᱭᱠᱟᱹ ᱥᱟᱞᱟᱜ ᱟᱨᱠᱤ ᱚᱱᱠᱟᱱᱟᱜ ᱚᱱᱚᱬᱦᱮ ᱥᱟᱢᱟᱝ ᱨᱮ ᱟᱹᱜᱩ ᱥᱚᱫᱚᱨ ᱦᱩᱭ ᱠᱚᱜᱼᱟ, ᱫᱚᱦᱚ ᱦᱩᱭ ᱠᱚᱜᱼᱟ, ᱱᱟᱯᱟᱭ ᱠᱚᱜᱼᱟ᱾ ᱟᱸᱡᱚᱢᱤᱭᱟᱹ ᱠᱚᱦᱚᱸ ᱟᱥᱚᱞᱮ ᱟᱸᱡᱚᱢ ᱥᱟᱱᱟᱭᱮᱫ ᱠᱚᱣᱟ ᱚᱱᱟ ᱟᱫᱷᱩᱱᱤᱠᱚᱛᱟ ᱛᱮ᱾ ᱟᱥᱚᱞᱮ, ᱢᱟᱱᱮ, ᱮᱴᱟᱜ ᱠᱚᱣᱟᱜ ᱛᱚ ᱵᱟᱹᱧ ᱯᱟᱲᱦᱟᱣ ᱫᱟᱲᱮᱭᱟᱜᱼᱟ, ᱤᱧᱟᱹᱜ ᱜᱮ ᱦᱚᱭᱛᱳᱧ ᱯᱟᱲᱦᱟᱣ ᱜᱤᱧ ᱟᱸᱡᱚᱢ ᱟᱵᱚᱱᱟ ᱟᱨᱠᱤ᱾ ᱮᱠᱟᱞ, ᱮᱠᱟᱞ᱾ ᱟᱨ ᱫᱟᱥᱚᱨᱚᱛᱷᱤ ᱜᱚᱢᱠᱮ ᱢᱟ ᱢᱮᱱᱟᱭ ᱜᱮ, ᱦᱮᱸ, ᱦᱮᱸ᱾ ᱢᱟᱱᱮ, ᱚᱱᱱᱚᱛᱚᱢᱚ ᱟᱫᱷᱩᱱᱤᱠ ᱠᱚᱵᱤ ᱤᱧᱟᱹᱜ ᱢᱮᱫ ᱛᱮ ᱟᱨᱠᱤ᱾ ᱩᱱᱤ ᱴᱷᱮᱱ ᱠᱷᱚᱱ ᱠᱟᱹᱡ ᱵᱚᱱ ᱟᱸᱡᱚᱢᱟ᱾ ᱟᱸᱡᱚᱢ ᱟᱵᱚᱱ ᱦᱟᱸᱜ ᱩᱱᱤ ᱴᱷᱮᱱ ᱠᱷᱚᱱ ᱦᱚᱸ, ᱟᱢᱟᱜ ᱞᱟᱦᱟ ᱵᱚᱱ ᱟᱸᱡᱚᱢ ᱞᱮᱜᱮ᱾ ᱤᱧᱟᱹᱜ ᱢᱤᱫᱴᱟᱝ ᱚᱱᱚᱬᱦᱮ, ᱚᱱᱟ ᱨᱮᱱᱟᱜ ᱧᱩᱛᱩᱢ ᱦᱩᱭᱩᱜ ᱠᱟᱱᱟ ᱵᱟᱠᱷᱟᱱ᱾ ᱵᱟᱠᱷᱟᱱ ᱟᱞᱚᱢ ᱫᱚᱦᱚ ᱦᱚᱴᱚ ᱠᱟᱜᱼᱟ ᱱᱟᱹᱭ ᱜᱤᱛᱤᱞ ᱨᱮ ᱡᱟᱸᱜᱟ ᱯᱟᱸᱪ᱾ ᱟᱢᱟᱜ ᱠᱟᱥᱤ ᱜᱮᱞᱮ ᱞᱤᱥᱚᱭ ᱞᱟᱸᱫᱟ ᱡᱮᱣᱮᱫᱟᱭ ᱟᱹᱭᱠᱟᱹᱣ᱾ ᱵᱚᱰᱮ ᱫᱟᱜ ᱨᱮ ᱟᱞᱚᱢ ᱡᱤᱭᱟᱹᱝᱟ ᱟᱢᱟᱜ ᱥᱟᱡᱽ᱾ ᱫᱷᱟᱹᱜᱟᱹᱣ ᱡᱩᱞᱩᱜᱼᱟ ᱩᱭᱦᱟᱹᱨ ᱫᱮᱣᱦᱮ ᱵᱤᱥᱟᱰᱮᱜᱼᱟ ᱠᱤᱠᱤᱭᱟᱹᱣ᱾ ᱵᱟᱠᱷᱟᱱ ᱟᱞᱚᱢ ᱟᱹᱡᱟᱹᱲᱤᱭᱟ ᱯᱮᱨᱮᱡ ᱴᱷᱤᱞᱤ, ᱮᱠᱷᱮᱱᱟᱜ ᱛᱟᱺᱜᱤ ᱨᱮᱱᱟᱜ ᱛᱮᱛᱟᱝ ᱟᱞᱚᱢ ᱥᱩᱡᱟ, ᱵᱚᱦᱮᱞ ᱦᱚᱪᱚᱣᱟᱱ ᱥᱟᱹᱜᱩᱱ ᱚᱠᱛᱚ ᱮᱯᱮᱢ, ᱪᱟᱯᱟᱞ ᱨᱚᱢᱚᱡᱽ ᱥᱟᱵ ᱫᱚᱦᱚ ᱟᱞᱚᱢ ᱠᱷᱚᱡᱟ᱾ ᱟᱞᱚᱢ ᱚᱲᱮᱡᱟ ᱨᱟᱹᱞᱤ, ᱥᱟᱠᱟᱢ ᱱᱤᱪᱚᱞ ᱵᱮᱲᱟ, ᱢᱚᱱ ᱠᱩᱰᱟᱹᱢ ᱩᱭᱦᱟᱹᱨ ᱟᱞᱚᱢ ᱦᱟᱞᱟᱝ ᱡᱟᱣᱨᱟᱭ, ᱵᱷᱟᱸᱫᱩᱲ ᱦᱚᱪᱚᱣᱟᱱ ᱠᱷᱟᱱᱰᱚ, ᱥᱟᱥᱟᱝ ᱥᱟᱠᱟᱢ ᱠᱩᱸᱵᱟᱹ, ᱨᱟᱸᱜᱟᱣ ᱦᱚᱪᱚᱣᱟᱱ ᱵᱟᱠᱷᱟᱱ ᱟᱠᱟᱞ ᱫᱟᱸᱥᱟᱭ᱾ ᱵᱟᱠᱷᱟᱱ ᱞᱤᱸᱡᱤ ᱦᱚᱪᱚᱣᱟᱱ ᱢᱮᱫ ᱫᱟᱜ ᱱᱟᱹᱭ ᱥᱩᱜᱩᱢ ᱧᱤᱫᱟᱹ, ᱮᱲᱮ ᱦᱚᱪᱚᱣᱟᱱ ᱤᱯᱤᱞ ᱠᱚᱣᱟᱜ ᱡᱷᱤᱞ ᱡᱷᱚᱞ ᱞᱟᱸᱫᱟ, ᱪᱷᱮᱨ ᱦᱚᱪᱚᱣᱟᱱᱮ ᱥᱟᱥᱟᱝ ᱯᱤᱭᱳ ᱡᱟᱹᱡᱤᱭᱚᱱ ᱵᱤᱨ, ᱡᱤᱛᱠᱟᱹᱨ ᱦᱚᱪᱚᱣᱟᱱ ᱵᱟᱠᱷᱟᱱ ᱥᱟᱠᱚᱢ ᱥᱤᱠᱲᱤ ᱪᱟᱸᱫᱟ᱾ ᱩᱰᱟᱹᱣ ᱦᱚᱪᱚᱣᱟᱱᱮ ᱚᱵᱮᱨ ᱯᱷᱟᱹᱜᱩᱱ ᱠᱩᱭᱞᱤ ᱟᱹᱰᱤ ᱥᱟᱺᱜᱤᱧ, ᱟᱠᱟᱞ ᱴᱷᱚᱭᱟᱣᱟᱜ ᱤᱞ ᱨᱮ ᱧᱮᱞᱟᱹᱧ ᱞᱤᱴᱟᱹᱵᱟᱜ ᱢᱩᱴᱷᱟᱹᱱ, ᱱᱤᱪᱚᱞ ᱱᱤᱥᱩᱱᱮ ᱛᱤᱨᱯᱤᱫᱟ ᱛᱮᱛᱟᱝ, ᱟᱹᱡᱟᱹᱲᱤ ᱡᱤᱣᱤ ᱠᱚᱭᱚᱜ ᱜᱚᱫ ᱠᱟᱜ ᱟᱹᱧ ᱵᱟᱠᱷᱟᱱ ᱤᱧ ᱨᱟᱦᱞᱟ ᱩᱰᱟᱹᱱ᱾ ᱵᱟᱠᱷᱟᱱ ᱫᱩᱞ ᱦᱟᱲᱟᱭ ᱢᱮ ᱵᱟᱦᱟ ᱯᱚᱦᱟ ᱟᱹᱰᱤ ᱡᱚᱛᱚᱱ, ᱦᱨᱤᱫᱚᱭ ᱥᱳᱛᱨᱮ ᱪᱟᱪᱳ ᱦᱚᱪᱚᱣᱟᱱᱮ ᱠᱩᱠᱢᱩ ᱢᱤᱫ ᱠᱚᱲᱟᱢ, ᱯᱷᱩᱴᱟᱹᱣ ᱥᱟᱲ ᱵᱟᱦᱟ ᱢᱚᱦᱚᱠ ᱫᱚᱸᱜᱚᱭᱚᱜᱼᱟ ᱢᱤᱫ ᱫᱤᱱ, ᱯᱟᱪᱮ ᱥᱚᱸᱫᱷᱟᱲᱟᱛᱮ ᱜᱟᱵᱟᱣᱟ ᱱᱟᱣᱟ ᱡᱟᱱᱟᱢ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱫᱚ ᱱᱚᱣᱟ ᱚᱱᱚᱬᱦᱮ ᱱᱟᱥᱮᱱᱟᱜ ᱵᱤᱪᱷᱱᱟᱹᱣ ᱦᱚᱸ ᱵᱤᱪᱷᱱᱟᱹᱣ ᱛᱟᱵᱚᱱ ᱢᱮ ᱡᱮ ᱚᱠᱟᱴᱟᱜ ᱫᱤᱠ ᱥᱮ ᱚᱠᱟᱴᱟᱜ ᱫᱩᱨᱤᱵ ᱮ ᱧᱮᱞ ᱦᱚᱪᱚᱭᱮᱫᱟ, ᱚᱠᱟᱴᱟᱜ ᱮ ᱥᱚᱫᱚᱨ ᱮᱫᱟ? ᱟᱪᱪᱷᱟ, ᱱᱚᱰᱮ ᱫᱚ ᱟᱥᱚᱞᱮ ᱢᱤᱫᱴᱟᱝ ᱱᱚᱰᱮ ᱫᱚ ᱡᱚᱛᱚᱴᱟ ᱵᱟᱝ ᱥᱚᱢᱟᱡᱽ ᱨᱮᱱᱟᱜ ᱠᱟᱛᱷᱟ ᱡᱚᱛᱚᱴᱟ ᱵᱟᱝ ᱢᱮᱱᱟᱜ, ᱱᱚᱰᱮ ᱫᱚ ᱢᱤᱫᱴᱟᱝ ᱚᱱᱚᱬᱦᱤᱭᱟᱹᱣᱟᱜ ᱵᱮᱠᱛᱤ ᱡᱤᱭᱚᱱ ᱨᱮᱱᱟᱜ ᱢᱤᱫᱴᱟᱝ ᱠᱟᱛᱷᱟ ᱢᱮᱱᱟᱜᱼᱟ᱾ ᱮᱵᱚᱝ ᱚᱱᱟ ᱵᱮᱠᱛᱤ ᱡᱤᱭᱚᱱ ᱠᱤᱱᱛᱩ ᱵᱤᱵᱷᱤᱱᱱᱚ ᱜᱷᱚᱴᱚᱱᱟ ᱛᱮ ᱱᱚᱝᱠᱟ ᱛᱮᱭᱟᱨᱚᱜ ᱠᱟᱱᱟ᱾ ᱚᱸᱰᱮ ᱡᱟᱦᱟᱸ ᱢᱤᱫ ᱵᱟᱨ ᱠᱟᱨᱚᱱ ᱠᱚ ᱡᱟᱦᱟᱸᱧ ᱞᱟᱹᱭ ᱠᱮᱫᱟ, ᱱᱚᱣᱟ ᱠᱚᱨᱮᱱᱟᱜ ᱢᱤᱫᱴᱟᱝ ᱚᱨᱥᱚᱝ ᱚᱱᱚᱬᱦᱤᱭᱟᱹᱣᱟᱜ ᱢᱚᱱᱮᱨᱮ ᱢᱤᱫᱴᱟᱝ ᱵᱷᱟᱱᱰᱳᱭ ᱛᱮᱭᱟᱨ ᱟᱠᱟᱫᱟ᱾ ᱦᱮᱸ, ᱱᱚᱰᱮ ᱫᱚ, ᱱᱚᱣᱟ ᱫᱚ ᱢᱤᱫᱴᱟᱝ ᱴᱨᱮᱡᱮᱰᱤᱭᱟᱱ ᱞᱟᱵᱷ ᱯᱚᱭᱮᱢ ᱜᱮ ᱠᱟᱱᱟ᱾ ᱡᱮᱢᱚᱱ ᱢᱤᱫᱴᱟᱝ ᱡᱟᱭᱜᱟ ᱨᱮ ᱞᱟᱹᱭᱫᱟ, ᱱᱚᱰᱮ ᱠᱟᱵ୍ᱭᱚ ᱟᱫᱷᱩᱱᱤᱠᱚᱛᱟ ᱨᱮᱱᱟᱜ ᱠᱟᱛᱷᱟᱧ ᱞᱟᱹᱭᱫᱟ᱾ ᱠᱟᱵᱽᱭᱚ ᱟᱫᱷᱩᱱᱤᱠᱚᱛᱟ, ᱡᱮᱢᱚᱱ ᱢᱤᱫᱴᱟᱝ ᱞᱟᱭᱤᱱ ᱤᱧ ᱞᱟᱹᱭᱟᱢ ᱠᱟᱱᱟ, ᱵᱚᱰᱮ ᱫᱟᱜ ᱨᱮ ᱟᱞᱚᱢ ᱡᱤᱭᱟᱹᱝᱟ ᱟᱢᱟᱜ ᱥᱟᱡᱽ᱾ ᱢᱤᱫᱴᱟᱝ ᱞᱟᱭᱤᱱ ᱱᱚᱰᱮ ᱢᱮᱱᱟᱜᱼᱟ, ᱵᱚᱰᱮ ᱫᱟᱜ ᱨᱮ ᱟᱞᱚᱢ ᱡᱤᱭᱟᱹᱝᱟ ᱟᱢᱟᱜ ᱥᱟᱡᱽ᱾ ᱱᱚᱜᱼᱚᱱᱟ ᱤᱭᱟᱹᱛ ᱨᱮ ᱢᱤᱫᱴᱟᱝ ᱱᱟᱣᱟ ᱵᱷᱟᱵᱽ ᱢᱮᱱᱟᱜᱼᱟ, ᱤᱧᱤᱧ ᱢᱚᱱᱮᱭᱟ ᱟᱨᱠᱤ᱾ ᱟᱵᱟᱨ ᱡᱮᱢᱚᱱ ᱢᱚᱱᱮ ᱢᱮ, ᱮᱲᱮ ᱦᱚᱪᱚᱣᱟᱱ ᱤᱯᱤᱞ ᱠᱚᱣᱟᱜ ᱡᱷᱤᱞ ᱡᱷᱚᱞ ᱞᱟᱸᱫᱟ᱾ ᱟᱵᱟᱨ ᱧᱮᱞ ᱢᱮ ᱢᱤᱫ ᱵᱟᱨ, ᱱᱤᱪᱚᱞ ᱱᱤᱥᱩᱱᱮ ᱛᱤᱨᱯᱤᱫᱟ ᱛᱮᱛᱟᱝ ᱟᱹᱡᱟᱹᱲᱤ ᱡᱤᱣᱤ᱾ ᱢᱟᱱᱮ ᱢᱤᱫᱴᱟᱝ ᱟᱹᱡᱟᱹᱲᱤ ᱡᱤᱣᱤ, ᱚᱱᱟ ᱩᱱᱤᱭᱟᱜ ᱛᱮᱛᱟᱝ ᱪᱮᱫ ᱮ ᱛᱤᱨᱯᱤᱫ ᱮᱫᱟ? ᱱᱤᱪᱚᱞ ᱱᱤᱥᱩᱱ᱾ ᱚᱨᱛᱷᱟᱛ ᱠᱟᱵ্যᱮ ᱟᱫᱷᱩᱱᱤᱠᱚᱛᱟ, ᱢᱟᱱᱮ ᱴᱷᱤᱠ ᱱᱚᱜᱼᱚ ᱱᱚᱝᱠᱟᱱ ᱠᱟᱛᱷᱟ ᱨᱮᱱᱟᱜ ᱜᱟᱵᱟᱱ, ᱟᱹᱲᱟᱹ ᱨᱮᱱᱟᱜ ᱜᱟᱵᱟᱱ ᱜᱮ ᱤᱧᱤᱧ ᱢᱚᱱᱮᱭᱟ ᱟᱫᱷᱩᱱᱤᱠ ᱠᱟᱵ্য ᱨᱮᱱᱟᱜ ᱚᱱᱛᱚᱛᱚ ᱢᱤᱫᱴᱟᱝ ᱩᱫᱟᱦᱚᱨᱚᱱ ᱠᱚ ᱠᱟᱱᱟ᱾ ᱮᱠᱟᱞ᱾ ᱟᱵᱟᱨ ᱡᱮᱢᱚᱱ ᱢᱤᱫᱴᱷᱮᱱᱮ ᱞᱟᱹᱭᱫᱟ, ᱱᱚᱣᱟ ᱫᱚ ᱡᱮᱢᱚᱱ ᱢᱤᱫᱴᱟᱝ, ᱵᱟᱠᱷᱟᱱ ᱞᱤᱸᱡᱤ ᱦᱚᱪᱚᱣᱟᱱ ᱢᱮᱫ ᱫᱟᱜ ᱱᱟᱹᱭ᱾ ᱢᱟᱱᱮ ᱱᱚᱰᱮ ᱨᱟᱜ ᱨᱮᱱᱟᱜ ᱢᱤᱫᱴᱟᱝ, ᱛᱤᱱᱟᱹᱜ ᱮ ᱨᱟᱜ ᱮᱫᱟ, ᱚᱱᱟ ᱚᱸᱰᱮ ᱛᱩᱞᱟᱹᱣ ᱟᱠᱟᱱᱟ, ᱢᱮᱫ ᱫᱟᱜ ᱱᱟᱹᱭ, ᱵᱟᱠᱷᱟᱱ ᱞᱤᱸᱡᱤ ᱦᱚᱪᱚᱣᱟᱱ ᱢᱮᱫ ᱫᱟᱜ ᱱᱟᱹᱭ, ᱥᱟᱹᱜᱩᱱ ᱧᱤᱫᱟᱹ᱾ ᱱᱚᱜᱼᱚ ᱱᱚᱝᱠᱟᱱ ᱴᱷᱤᱠ ᱱᱚᱜᱼᱚ ᱱᱚᱝᱠᱟᱱ ᱠᱟᱛᱷᱟ ᱠᱚ ᱢᱮᱱᱟᱜᱼᱟ ᱟᱨᱠᱤ᱾ ᱟᱥᱚᱞᱮ ᱟᱫᱷᱩᱱᱤᱠ ᱠᱟᱵ্য ᱨᱮ ᱴᱷᱤᱠ ᱟᱹᱲᱟᱹ ᱨᱮᱱᱟᱜ ᱥᱚᱵᱫᱚ ᱯᱨᱚᱭᱳᱜᱽ ᱥᱮ ᱵᱤᱵᱷᱤᱱᱱᱚ ᱚᱞᱚᱝᱠᱟᱨ ᱯᱨᱚᱭᱳᱜᱽ, ᱵᱤᱵᱷᱤᱱᱱᱚ ᱡᱚᱢᱚᱠ ᱨᱮᱱᱟᱜ ᱵᱮᱵᱚᱦᱟᱨ, ᱚᱱᱩᱯᱨᱟᱥ ᱨᱮᱱᱟᱜ ᱵᱮᱵᱚᱦᱟᱨ, ᱴᱷᱤᱠ ᱱᱚᱜᱼᱚ ᱱᱟ ᱠᱚ ᱟᱫᱷᱩᱱᱤᱠ ᱠᱟᱵ্য ᱥᱟᱦᱤᱛᱛᱚ ᱨᱮ ᱧᱮᱞᱚᱜᱼᱟ᱾ ᱟᱨ ᱱᱚᱰᱮ ᱢᱤᱫᱴᱟᱝ ᱠᱟᱛᱷᱟ, ᱡᱮ ᱟᱫᱷᱩᱱᱤᱠ ᱠᱟᱵ্য ᱨᱮᱱᱟᱜ ᱠᱤᱱᱛᱩ ᱩᱱᱤᱭᱟᱜ ᱠᱟᱵ্য ᱨᱮᱱᱟᱜ ᱜᱚᱴᱷᱚᱱᱴᱟᱜ ᱦᱚᱸ ᱠᱤᱱᱛᱩ ᱟᱞᱟᱫᱟᱜᱼᱟ, ᱟᱹᱰᱤᱴᱟᱜ ᱜᱮ ᱟᱞᱟᱫᱟᱜᱼᱟ ᱯᱟᱹᱦᱤᱞᱟᱜ ᱚᱱᱚᱬᱦᱮ ᱠᱷᱚᱱᱟᱜ᱾ ᱮᱠᱟᱞ᱾ ᱮᱱᱛᱮᱠᱷᱟᱱ ᱟᱹᱰᱤ ᱱᱟᱯᱟᱭ ᱢᱤᱫ ᱟᱫᱷᱩᱱᱤᱠ ᱠᱚᱵᱤᱛᱟ ᱥᱮ ᱱᱟᱦᱟᱜ ᱚᱱᱚᱬᱦᱮ, ᱟᱹᱰᱤ ᱪᱮᱦᱨᱟ ᱟᱸᱡᱚᱢ ᱨᱮᱦᱚᱸ ᱟᱨ ᱥᱮ ᱚᱱᱟ ᱨᱮᱱᱟᱜ ᱡᱟᱦᱟᱸ ᱟᱹᱲᱟᱹ ᱠᱚ ᱵᱮᱣᱦᱟᱨ ᱦᱚᱸ ᱵᱮᱣᱦᱟᱨ ᱟᱠᱟᱱᱟ, ᱥᱟᱹᱨᱤᱜᱮ ᱟᱹᱰᱤ ᱱᱟᱯᱟᱭ ᱩᱭᱦᱟᱹᱨ ᱵᱷᱟᱵᱽᱱᱟ ᱨᱮᱜᱮ ᱤᱫᱤ ᱩᱱᱤᱡ ᱠᱟᱱᱟᱭ ᱚᱱᱟ ᱢᱤᱫ ᱢᱤᱫ ᱟᱹᱲᱟᱹ᱾ ᱱᱩᱱᱟᱹᱜ ᱪᱮᱦᱨᱟ ᱵᱷᱟᱵᱽᱛᱮ ᱵᱮᱣᱦᱟᱨ ᱟᱠᱟᱱᱟ ᱡᱮ ᱱᱚᱣᱟ ᱢᱤᱫᱴᱟᱝ ᱫᱩᱞᱟᱹᱲ ᱨᱮᱱᱟᱜ ᱠᱚᱵᱤᱛᱟ᱾ ᱢᱮᱱᱠᱷᱟᱱ ᱢᱤᱫᱴᱟᱝ ᱦᱩᱰᱤᱧ ᱢᱟᱪᱷᱟ ᱠᱩᱠᱞᱤ, ᱞᱟᱞᱪᱟᱸᱫ ᱜᱚᱢᱠᱮ, ᱱᱚᱰᱮ ᱨᱟᱹᱞᱤ ᱢᱤᱫᱴᱟᱝ ᱠᱟᱛᱷᱟ ᱵᱮᱣᱦᱟᱨ ᱟᱠᱟᱱᱟ, ᱛᱟᱦᱞᱮ ᱩᱱᱤ ᱨᱟᱹᱞᱤ ᱜᱮ ᱠᱤ ᱩᱱᱤ ᱠᱮᱨᱮᱠᱴᱟᱨ ᱠᱟᱱᱟᱭ? ᱟᱥᱚᱞᱮ ᱱᱚᱣᱟ ᱫᱚ ᱯᱩᱥᱴᱟᱹᱣ ᱞᱟᱹᱭ ᱫᱚ ᱵᱟᱹᱧ ᱞᱟᱹᱭ ᱫᱟᱲᱮᱭᱟᱜᱼᱟ ᱟᱨᱠᱤ, ᱵᱟ ᱵᱟᱹᱧ ᱞᱟᱹᱭᱟ᱾ ᱦᱮᱸ, ᱱᱚᱣᱟ ᱫᱚ ᱟᱨᱚ ᱛᱟᱭᱚᱢ ᱛᱮ ᱱᱚᱣᱟ ᱨᱮᱱᱟᱜ ᱛᱮᱞᱟ ᱧᱟᱢᱚᱜᱼᱟ, ᱨᱟᱹᱞᱤ ᱫᱚ ᱚᱠᱚᱭ? ᱩᱱᱤ ᱫᱚ ᱥᱟᱹᱨᱤ ᱜᱮ ᱠᱤ ᱢᱤᱫᱴᱟᱝ ᱢᱟᱹᱱᱢᱤ ᱠᱟᱱᱟᱭ ᱥᱮ ᱢᱟᱹᱱᱢᱤ ᱵᱟᱝ ᱠᱟᱱᱟᱭ ᱥᱮ ᱢᱤᱫᱴᱟᱝ ᱠᱚᱞᱯᱚᱱᱟ ᱠᱟᱱᱟᱭ, ᱚᱱᱟ ᱫᱚ ᱯᱚᱨᱮᱛᱮ ᱟᱨᱚ ᱥᱚᱢᱚᱭ ᱢᱮᱱᱟᱜᱼᱟ, ᱟᱨᱚ ᱯᱚᱨᱮ ᱛᱮ ᱟᱸᱡᱚᱢᱚᱜᱼᱟ᱾ ᱮᱠᱟᱞ, ᱮᱠᱟᱞ᱾ ᱛᱚᱵᱮ ᱮᱱᱛᱮ ᱠᱷᱟᱱ ᱤᱧ ᱫᱟᱥᱚᱨᱚᱛᱷᱤ ᱜᱚᱢᱠᱮ ᱴᱷᱮᱱᱤᱧ ᱪᱟᱞᱟᱜᱼᱟ᱾ ᱫᱟᱥᱚᱨᱚᱛᱷᱤ ᱜᱚᱢᱠᱮ, ᱟᱫᱷᱩᱱᱤᱠ ᱠᱚᱵᱤᱛᱟ ᱢᱟ ᱞᱟᱞᱪᱟᱸᱫᱽ ᱜᱚᱢᱠᱮᱭᱟᱜ ᱢᱤᱫᱴᱟᱝ ᱟᱸᱡᱚᱢ ᱦᱩᱭᱱᱟ, ᱢᱮᱱᱠᱷᱟᱱ ᱞᱟᱞᱪᱟᱸᱫᱽ ᱜᱚᱢᱠᱮᱭᱟᱜ ᱢᱮᱫ ᱛᱮ ᱟᱢᱜᱮ ᱢᱤᱫ ᱥᱟᱱᱛᱟᱲᱤ ᱟᱫᱷᱩᱱᱤᱠ ᱠᱚᱵᱤ ᱞᱮᱠᱟᱛᱮ ᱩᱱᱤ ᱴᱷᱮᱱ ᱚᱱᱱᱚᱛᱚᱢᱚ ᱢᱤᱫ ᱦᱚᱲ ᱠᱟᱱᱟᱢ ᱢᱮᱱᱛᱮ ᱞᱟᱹᱭ ᱦᱚᱸᱭ ᱞᱟᱹᱭ ᱠᱮᱫᱟ᱾ ᱟᱨ ᱥᱟᱱᱟᱢ ᱯᱟᱯᱟᱲᱦᱟᱣ ᱠᱚᱴᱷᱮᱱ, ᱯᱟᱹᱴᱷᱩᱣᱟᱹ ᱠᱚᱴᱷᱮᱱ ᱥᱟᱹᱨᱤᱜᱮ ᱠᱟᱱᱟᱢ᱾ ᱮᱱᱛᱮ ᱠᱷᱟᱱ ᱟᱢᱟᱜ ᱦᱚᱸ ᱢᱤᱫᱴᱟᱝ ᱟᱫᱷᱩᱱᱤᱠ ᱠᱚᱵᱤᱛᱟ ᱟᱛᱮᱫ ᱜᱮ ᱮᱛᱚᱦᱚᱵ ᱦᱩᱭ ᱞᱮᱱ ᱜᱮ᱾ ᱟᱹᱰᱤ ᱱᱟᱯᱟᱭ ᱜᱟᱞᱢᱟᱨᱟᱣ ᱪᱟᱞᱟᱜ ᱠᱟᱱᱟ᱾ ᱱᱚᱝᱠᱟᱱᱟᱜ ᱟᱠᱷᱲᱟ ᱴᱨᱟᱭᱤᱵᱽ ᱴᱤᱵᱷᱤ ᱥᱟᱯᱲᱟᱣ ᱠᱟᱛᱮ ᱤᱧ ᱜᱩᱱ ᱢᱟᱱ ᱥᱟᱨᱦᱟᱣᱤᱧ ᱟᱨ ᱡᱚᱦᱟᱨᱤᱧ ᱪᱟᱞ ᱮᱫᱟ᱾ ᱟᱫᱚ ᱱᱚᱰᱮ ᱜᱟᱞᱢᱟᱨᱟᱣ ᱨᱮ ᱡᱟᱦᱟᱸ ᱵᱚᱱ ᱜᱟᱞᱢᱟᱨᱟᱣ ᱮᱫᱟ ᱟᱫᱷᱩᱱᱤᱠ ᱠᱚᱵᱤᱛᱟ, ᱱᱚᱰᱮ ᱢᱤᱫᱴᱟᱝ ᱵᱩᱡᱽ ᱦᱩᱭᱩᱜᱼᱟ ᱡᱮ ᱟᱫᱷᱩᱱᱤᱠ ᱠᱚᱵᱤᱛᱟ ᱫᱚ ᱥᱟᱵᱡᱮᱠᱴᱤᱵᱷ ᱯᱳᱭᱮᱢ ᱠᱟᱱᱟ᱾ ᱢᱟᱱᱮ ᱱᱚᱣᱟ ᱫᱚ ᱠᱚᱵᱤᱭᱟᱜ ᱯᱟᱨᱥᱚᱱᱟᱞ ᱯᱷᱤᱞᱤᱝ ᱨᱮᱱᱟᱜ ᱠᱟᱛᱷᱟ ᱱᱚᱰᱮ ᱫᱚ ᱡᱟᱹᱥᱛᱤ ᱨᱟᱠᱟᱵᱼᱟ᱾ ᱮᱵᱚᱝ ᱩᱱᱤ ᱡᱟᱦᱟᱸ ᱠᱚ ᱟᱹᱲᱟᱹ ᱠᱚᱭ ᱵᱮᱵᱚᱦᱟᱨᱟ, ᱯᱨᱚᱛᱤᱠ ᱥᱮ ᱪᱤᱛᱨᱚᱠᱚᱞᱯᱚ ᱥᱮ ᱟᱨᱚ ᱱᱟᱱᱟ ᱦᱩᱱᱟᱹᱨ ᱜᱟᱵᱟᱱ ᱟᱛᱮ, ᱱᱚᱣᱟ ᱫᱚ ᱮᱠᱴᱩ ᱟᱭᱟᱜ ᱪᱤᱱᱛᱟᱹ ᱫᱷᱟᱨᱟ ᱛᱮ ᱡᱟᱦᱟᱸ ᱠᱚᱭ ᱩᱪᱷᱟᱹᱱᱟ, ᱚᱱᱮᱠ ᱦᱚᱲ ᱴᱷᱮᱱ ᱱᱚᱣᱟ ᱟᱫᱷᱩᱱᱤᱠ ᱠᱚᱵᱤᱛᱟ ᱥᱮ ᱱᱟᱦᱟᱜ ᱠᱚᱵᱤᱛᱟ ᱫᱚ ᱫᱩᱨᱵᱳᱫᱽᱫᱷᱚ ᱞᱮᱠᱟ ᱢᱚᱱᱮᱜᱼᱟ᱾ ᱱᱚᱣᱟ ᱦᱩᱭᱩᱜ ᱠᱟᱱᱟ ᱡᱚᱛᱚ ᱠᱷᱚᱱ ᱟᱫᱷᱩᱱᱤᱠ ᱠᱚᱵᱤᱛᱟ ᱪᱮᱛᱟᱱ ᱢᱤᱫᱴᱟᱝ ᱦᱚᱲ ᱠᱚ ᱢᱮᱱᱟ ᱡᱮ ᱱᱚᱣᱟ ᱫᱩᱨᱵᱳᱫᱽᱫᱷᱚ ᱵᱟᱝ ᱵᱩᱡᱩᱜᱼᱟ᱾ ᱟᱫᱚ ᱵᱩᱡᱩᱜᱼᱟ, ᱩᱱᱠᱩ ᱦᱚᱲ ᱠᱚ ᱵᱩᱡᱽ ᱫᱟᱲᱮᱭᱟᱜᱼᱟ ᱱᱚᱣᱟ ᱟᱫᱷᱩᱱᱤᱠ ᱠᱚᱵᱤᱛᱟ ᱫᱚ, ᱡᱟᱦᱟᱸᱭ ᱠᱚᱣᱟᱜ ᱥᱮᱱᱥ ᱚᱯᱷ ᱦᱤᱭᱩᱢᱟᱨ ᱢᱮᱱᱟᱜᱼᱟ ᱮᱵᱚᱝ ᱱᱚᱣᱟ ᱱᱤᱭᱮᱛᱮ ᱠᱤᱪᱷᱩ ᱯᱚᱲᱦᱚᱱ ᱢᱮᱱᱟᱜ ᱛᱟᱠᱚᱣᱟ, ᱵᱟᱲᱟᱭ ᱢᱮᱱᱟᱜ ᱛᱟᱠᱚᱣᱟ᱾ ᱪᱮᱫᱟᱜ ᱥᱮ ᱟᱫᱷᱩᱱᱤᱠ ᱠᱚᱵᱤ ᱫᱚ ᱡᱟᱦᱟᱸ ᱟᱵᱚ ᱵᱚᱱ ᱧᱮᱞ ᱧᱟᱢ ᱮᱫᱟ, ᱡᱟᱦᱟᱸ ᱥᱟᱢᱟᱝ ᱨᱮᱱᱟᱜ ᱡᱤᱱᱤᱥ ᱡᱟᱦᱟᱸ ᱵᱚᱱ ᱧᱮᱞ ᱧᱟᱢ ᱮᱫᱟ, ᱵᱟᱦᱟ, ᱪᱮᱬᱮ, ᱛᱮᱨᱫᱮᱡ ᱢᱟᱨᱥᱟᱞ, ᱦᱮᱸ, ᱟᱜ ᱥᱮ ᱠᱩᱲᱤ ᱦᱚᱯᱚᱱ, ᱱᱟᱹᱭ, ᱠᱟᱹᱥᱟᱹᱭ, ᱱᱚᱜᱼᱚ ᱱᱤᱭᱟᱹ ᱠᱚ ᱡᱟᱦᱟᱸ ᱥᱳᱱᱫᱚᱨᱡᱚ, ᱩᱱᱠᱩ ᱟᱫᱷᱩᱱᱤᱠ ᱠᱚᱵᱤᱛᱟ ᱫᱚ ᱱᱟᱣᱟ ᱞᱮᱠᱟ ᱨᱩᱯ ᱛᱮ ᱥᱳᱱᱫᱚᱨᱡᱚ ᱠᱚ ᱚᱞᱟ᱾ ᱢᱟᱱᱮ ᱮᱠᱮᱱ ᱚᱱᱟ ᱵᱟᱦᱟ ᱨᱮᱜᱮ ᱥᱮ ᱛᱮᱨᱫᱮᱡ ᱢᱟᱨᱥᱟᱞ ᱨᱮᱜᱮ ᱥᱮ ᱠᱩᱲᱤ ᱦᱚᱯᱚᱱᱟᱜ ᱦᱚᱲᱢᱚ ᱨᱮᱜᱮ ᱥᱳᱱᱫᱚᱨᱡᱚ ᱫᱚ ᱵᱟᱹᱱᱩᱜᱼᱟ᱾ ᱥᱳᱱᱫᱚᱨᱡᱚ ᱫᱚ ᱡᱚᱛᱚ ᱴᱷᱮᱱ ᱜᱮ, ᱵᱟᱹᱲᱤᱡ ᱥᱤᱲᱤᱡ ᱠᱷᱚᱱ ᱦᱚᱸ ᱥᱳᱱᱫᱚᱨᱡᱚ ᱢᱮᱱᱟᱜᱼᱟ, ᱵᱟᱹᱲᱤᱡ ᱥᱤᱲᱤᱡ ᱨᱮᱦᱚᱸ ᱥᱳᱱᱫᱚᱨᱡᱚ ᱢᱮᱱᱟᱜᱼᱟ᱾ ᱟᱫᱚ ᱟᱵᱚᱣᱟᱜ ᱡᱟᱦᱟᱸ ᱥᱟᱱᱛᱟᱲᱤ ᱚᱱᱚᱬᱦᱮ ᱨᱮᱱᱟᱜ ᱡᱟᱦᱟᱸ ᱜᱟᱞᱢᱟᱨᱟᱣ ᱫᱚ, ᱟᱵᱚ ᱥᱟᱱᱛᱟᱲᱟᱜ ᱡᱤᱵᱚᱱ ᱫᱚ ᱡᱚᱴᱤᱞ ᱡᱤᱵᱚᱱ ᱫᱚ ᱵᱟᱝ ᱠᱟᱱᱟ᱾ ᱮᱴᱟᱜ ᱡᱟᱹᱛ ᱠᱚᱣᱟᱜ ᱡᱤᱵᱚᱱ ᱫᱚ ᱡᱚᱴᱤᱞ ᱡᱤᱵᱚᱱ, ᱚᱱᱟᱛᱮ ᱩᱱᱠᱩᱣᱟᱜ ᱪᱚᱨᱪᱟ ᱨᱮᱫᱚ ᱟᱫᱷᱩᱱᱤᱠᱚᱛᱟ ᱨᱮᱱᱟᱜ ᱯᱨᱚᱵᱷᱟᱵᱽ ᱵᱮᱥᱤ ᱢᱮᱱᱟᱜᱼᱟ᱾ ᱟᱫᱷᱩᱱᱤᱠᱚᱛᱟ ᱨᱮᱱᱟᱜ ᱯᱨᱚᱵᱷᱟᱵᱽ ᱵᱮᱥᱤ ᱢᱮᱱᱟᱜᱼᱟ᱾ ᱢᱮᱱᱠᱷᱟᱱ ᱱᱤᱛ ᱦᱚᱸ ᱟᱵᱚ ᱫᱚ ᱚᱱᱠᱟᱱᱟᱜ ᱡᱚᱴᱤᱞ ᱡᱟᱭᱜᱟ ᱨᱮᱫᱚ ᱟᱵᱚ ᱵᱟᱵᱚᱱ ᱪᱟᱞᱟᱣ ᱫᱟᱲᱮ ᱟᱠᱟᱫᱟ᱾ ᱱᱤᱛ ᱦᱚᱸ ᱟᱵᱚ ᱵᱷᱟᱞᱤ ᱢᱮᱱᱟᱜ ᱵᱚᱱᱟ, ᱢᱚᱱ ᱢᱟᱱᱚᱥᱤᱠᱚᱛᱟ ᱛᱮ ᱟᱵᱚ ᱵᱷᱟᱞᱤ ᱢᱮᱱᱟᱜ ᱵᱚᱱᱟ᱾ ᱢᱮᱱᱠᱷᱟᱱ ᱵᱟᱹᱭ ᱵᱟᱹᱭᱛᱮ ᱥᱟᱱᱛᱟᱲ ᱥᱚᱢᱟᱡᱽ ᱦᱚᱸ ᱡᱚᱴᱤᱞ ᱥᱮᱫ, ᱡᱚᱴᱤᱞ ᱠᱷᱚᱱ ᱡᱚᱴᱤᱞ ᱥᱮᱫ ᱪᱟᱞᱟᱜ ᱠᱟᱱᱟ᱾ ᱡᱚᱠᱷᱚᱱ ᱜᱮ ᱱᱚᱣᱟ ᱡᱚᱴᱤᱞ ᱠᱷᱚᱱ ᱡᱚᱴᱤᱞ ᱥᱮᱱ ᱪᱟᱞᱟᱜᱼᱟ, ᱛᱚᱠᱷᱚᱱ ᱜᱮ ᱱᱚᱣᱟ ᱟᱫᱷᱩᱱᱤᱠᱚᱛᱟ ᱨᱮᱱᱟᱜ ᱱᱚᱣᱟ ᱯᱨᱚᱵᱷᱟᱵᱽ ᱠᱤᱱᱛᱩ ᱟᱨᱚ ᱵᱟᱹᱲᱛᱤ ᱠᱟᱭᱛᱮ ᱧᱮᱞᱚᱜᱼᱟ ᱢᱟᱹᱱᱢᱤ ᱴᱷᱮᱱ ᱮᱵᱚᱝ ᱡᱟᱦᱟᱸᱭ ᱠᱚ ᱚᱱᱚᱞᱤᱭᱟᱹ ᱠᱚᱴᱷᱮᱱ ᱟᱨᱚ ᱡᱟᱹᱥᱛᱤ ᱠᱟᱭᱛᱮ᱾ ᱮᱵᱚᱝ ᱱᱤᱛᱚᱜ ᱚᱱᱟ ᱵᱟᱹᱭ ᱵᱟᱹᱭ ᱛᱮ ᱠᱤᱱᱛᱩ ᱥᱟᱱᱛᱟᱲ ᱥᱚᱢᱟᱡᱽ ᱨᱮ ᱦᱤᱡᱩᱜ ᱠᱟᱱᱟ᱾ ᱥᱟᱱᱛᱟᱲ ᱥᱚᱢᱟᱡᱽ ᱨᱮᱱᱟᱜ ᱡᱟᱦᱟᱸ ᱫᱚᱨᱥᱚᱱ ᱛᱟᱦᱮᱸ ᱠᱟᱱᱟ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾ ᱢᱮᱱᱠᱷᱟᱱ ᱱᱤᱛᱚᱜ ᱨᱟᱹᱥᱠᱟᱹ ᱨᱮᱫᱚ ᱵᱟᱵᱚᱱ ᱛᱟᱦᱮᱸ ᱫᱟᱲᱮᱭᱟᱜ ᱠᱟᱱᱟ ᱡᱚᱛᱚ ᱥᱮᱫ᱾ ᱦᱮᱸ, ᱟᱨ ᱞᱟᱞᱪᱟᱸᱫᱽ ᱡᱟᱦᱟᱸᱭ ᱢᱮᱱ ᱠᱮᱫᱟ ᱨᱟᱥᱴᱨᱤᱭᱚ ᱟᱜᱨᱟᱥᱚᱱ, ᱥᱮ ᱩᱱᱠᱩ ᱥᱳᱥᱚᱠᱟᱜ, ᱥᱟᱥᱚᱱᱤᱭᱟᱹᱣᱟᱜ ᱱᱟᱦᱟᱪᱟᱨ, ᱥᱟᱥᱚᱱᱤᱭᱟᱹᱣᱟᱜ ᱨᱚᱰᱚᱡ ᱠᱚᱪᱞᱚᱱ, ᱚᱱᱟ ᱢᱟ ᱢᱮᱱᱟᱜ ᱜᱮ, ᱟᱵᱚᱣᱟᱜ ᱚᱨᱛᱷᱚᱱᱳᱭᱛᱤᱠ ᱫᱩᱨᱵᱚᱞ ᱚᱵᱚᱥᱛᱷᱟ, ᱚᱱᱟ ᱢᱟ ᱢᱮᱱᱟᱜ ᱜᱮ, ᱚᱞᱚᱜ ᱯᱟᱲᱦᱟᱣ ᱛᱮ ᱵᱟᱵᱚᱱ ᱞᱟᱦᱟ ᱫᱟᱲᱮ ᱠᱟᱫᱟ, ᱚᱱᱟ ᱢᱟ ᱢᱮᱱᱟᱜ ᱜᱮ, ᱟᱸᱫᱷᱟ ᱯᱟᱹᱛᱭᱟᱹᱣ ᱨᱮ ᱡᱚᱵᱮ ᱢᱮᱱᱟᱜ ᱵᱚᱱᱟ, ᱚᱱᱟ ᱢᱟ ᱢᱮᱱᱟᱜ ᱜᱮ, ᱦᱟᱺᱰᱤ ᱯᱟᱹᱣᱨᱟᱹ ᱨᱮ ᱡᱚᱵᱮ ᱢᱮᱱᱟᱜ ᱵᱚᱱᱟ, ᱚᱱᱟ ᱢᱟ ᱢᱮᱱᱟᱜ ᱜᱮ᱾ ᱚᱱᱟ ᱥᱟᱶ ᱥᱟᱶᱛᱮ ᱱᱤᱛᱚᱜ ᱡᱚᱠᱷᱚᱱ ᱵᱚᱱ ᱞᱟᱦᱟ ᱦᱤᱡᱩᱜ ᱠᱟᱱᱟ, ᱱᱟᱱᱟ ᱵᱤᱫᱷᱚ ᱯᱨᱚᱵᱞᱮᱢ ᱟᱵᱚᱣᱟᱜ ᱥᱚᱢᱟᱡᱽ ᱨᱮ ᱦᱟᱹᱲᱩᱵ ᱠᱮᱲᱮ ᱢᱮᱴᱮ ᱠᱟᱛᱮ ᱮ ᱫᱚᱦᱚᱭᱮᱫᱟ᱾ ᱟᱵᱚᱣᱟᱜ ᱡᱟᱦᱟᱸ ᱯᱷᱩᱨᱜᱟᱹᱞ ᱪᱤᱱᱛᱟᱹ ᱵᱷᱟᱵᱽᱱᱟ ᱵᱟᱹᱭ ᱵᱟᱹᱭ ᱛᱮ ᱦᱟᱹᱯᱤᱫᱚᱜ ᱠᱟᱱᱟ᱾ ᱨᱩᱥᱳ ᱡᱟᱦᱟᱸᱭ ᱢᱮᱱ ᱠᱟᱫᱟ, "Man is born free, but everywhere he is in chain." ᱟᱵᱚ ᱥᱟᱱᱛᱟᱲ ᱫᱚ ᱯᱷᱩᱨᱜᱟᱹᱞ ᱡᱟᱹᱛᱤ ᱠᱟᱱᱟ ᱵᱚᱱ, ᱥᱟᱹᱫᱷᱤᱱ ᱡᱟᱹᱛᱤ ᱠᱟᱱᱟ ᱵᱚᱱ, ᱢᱮᱱᱠᱷᱟᱱ ᱱᱤᱛ ᱫᱚ ᱢᱤᱫ ᱨᱚᱠᱚᱢ ᱥᱤᱝᱠᱷᱚᱞ ᱛᱮ, ᱢᱤᱫ ᱨᱚᱠᱚᱢ ᱪᱮᱱ ᱛᱮ, ᱢᱤᱫ ᱨᱚᱠᱚᱢ ᱥᱤᱠᱲᱤ ᱛᱮᱵᱚᱱ ᱛᱚᱞᱚᱜᱚᱜ ᱠᱟᱱᱟ᱾ ᱟᱥᱛᱮ ᱟᱥᱛᱮ ᱱᱚᱣᱟ ᱵᱷᱳᱜᱽᱵᱟᱫᱽ ᱨᱮᱱᱟᱝ ᱥᱤᱠᱲᱤ ᱛᱮ, ᱱᱚᱣᱟ ᱵᱤᱥᱥᱟᱭᱚᱱ ᱨᱮᱱᱟᱝ ᱥᱤᱠᱲᱤ ᱛᱮᱵᱚᱱ ᱛᱚᱞᱚᱜᱚᱜ ᱠᱟᱱᱟ᱾ ᱮᱵᱚᱝ ᱟᱵᱚᱣᱟᱜ ᱵᱷᱤᱛᱨᱤ ᱨᱮ ᱵᱷᱳᱜᱽᱵᱟᱫᱽ, ᱞᱚᱵᱤᱵᱟᱡᱤ, ᱫᱷᱟᱱᱫᱟᱵᱟᱡᱤ, ᱪᱟᱢᱪᱟᱵᱟᱡᱤ, ᱨᱟᱡᱽᱱᱳᱭᱛᱤᱠ ᱦᱤᱨᱤᱠᱤᱨᱤ, ᱱᱚᱜᱼᱚ ᱱᱤᱭᱟᱹ ᱠᱚ ᱱᱟᱱᱟ ᱦᱩᱱᱟᱹᱨ ᱠᱮᱲᱮ ᱢᱮᱴᱮ ᱥᱟᱵ ᱤᱫᱤᱭᱮᱫ ᱵᱚᱱᱟ᱾ ᱱᱚᱣᱟ ᱡᱚᱛᱚ ᱡᱚᱠᱷᱚᱱ ᱵᱟᱹᱲᱛᱤ ᱤᱫᱤᱭᱟ, ᱟᱨᱚ ᱵᱟᱹᱲᱛᱤ ᱤᱫᱤᱭᱟ, ᱛᱚᱠᱷᱚᱱ ᱟᱫᱷᱩᱱᱤᱠ ᱠᱚᱵᱤᱛᱟ, ᱠᱚᱵᱤ ᱠᱚᱣᱟᱜ ᱟᱨᱚ ᱵᱮᱥᱤ ᱥᱟᱨᱥᱟᱣ ᱩᱰᱩᱠᱚᱜᱼᱟ᱾ ᱞᱟᱞᱪᱟᱸᱫᱽ ᱡᱟᱦᱟᱸᱭ ᱢᱮᱱ ᱠᱮᱫ, ᱡᱟᱦᱟᱸ ᱛᱤᱱᱟᱹᱜ ᱱᱚᱣᱟ ᱟᱵᱚᱣᱟᱜ ᱥᱚᱝᱠᱚᱴ ᱟᱨᱚ ᱵᱟᱹᱲᱛᱤᱭᱟ, ᱟᱫᱷᱩᱱᱤᱠ ᱠᱚᱵᱤᱛᱟ ᱨᱮᱱᱟᱝ ᱟᱨᱚ ᱤᱭᱟᱹ ᱦᱤᱡᱩᱜᱼᱟ᱾ ᱟᱫᱚ ᱤᱧᱟᱹᱜ ᱡᱟᱦᱟᱸ ᱟᱢ ᱠᱚᱵᱤᱛᱟ ᱵᱟᱠᱷᱨᱟᱢ ᱢᱮᱛᱟᱫᱤᱧᱟ, ᱤᱧᱟᱹᱜ ᱛᱚ ᱥᱤᱧ ᱪᱟᱸᱫᱳᱣᱟᱜ ᱠᱷᱟᱹᱨᱟᱹᱭ, ᱟᱨ ᱛᱟᱨᱯᱚᱨᱮ ᱠᱩᱠᱢᱩ ᱟᱹᱛᱠᱤᱨ ᱦᱚᱲ, ᱥᱮᱸᱜᱮᱞ ᱡᱩᱞᱩᱜ ᱠᱟᱱᱟ, ᱥᱮ ᱜᱮᱨᱟᱝ, ᱱᱚᱜᱼᱚ ᱱᱤᱭᱟᱹ ᱠᱚ ᱯᱚᱛᱚᱵ ᱨᱮ ᱟᱫᱷᱩᱱᱤᱠ ᱠᱚᱵᱤᱛᱟ ᱨᱮᱱᱟᱜ ᱪᱩᱲᱟᱱᱛᱚ ᱪᱩᱲᱟᱱᱛᱚ ᱠᱚᱵᱤᱛᱟ ᱠᱚ ᱢᱮᱱᱟᱜᱼᱟ, ᱟᱹᱰᱤ ᱫᱟᱢᱟᱱ ᱫᱟᱢᱟᱱ ᱠᱚᱵᱤᱛᱟ ᱠᱚ ᱢᱮᱱᱟᱜᱼᱟ᱾ ᱟᱵᱚ ᱫᱚ ᱪᱚᱨᱪᱟ ᱵᱟᱝᱛᱮ ᱚᱱᱠᱟᱱ ᱡᱟᱭᱜᱟ ᱨᱮ ᱵᱟᱵᱚᱱ ᱥᱮᱞᱮᱫ ᱫᱟᱲᱮᱭᱟᱜ ᱠᱟᱱᱟ, ᱵᱟᱵᱚᱱ ᱪᱟᱞᱟᱣ ᱫᱟᱲᱮᱭᱟᱜ ᱠᱟᱱᱟ, ᱟᱵᱚᱣᱟᱜ ᱠᱟᱛᱷᱟ ᱠᱚ ᱵᱟᱵᱚᱱ ᱤᱫᱤ ᱫᱟᱲᱮᱭᱟᱜ ᱠᱟᱱᱟ, ᱟᱫᱷᱩᱱᱤᱠ ᱠᱚᱵᱤ ᱠᱚ ᱟᱨᱠᱤ᱾ ᱟᱫᱚ ᱱᱚᱜᱼᱚ ᱱᱚᱰᱮ ᱢᱤᱫᱴᱟᱝ ᱩᱫᱟᱦᱚᱨᱚᱱ ᱤᱧ ᱮᱢᱟ, ᱥᱟᱢᱟᱱᱱᱚ ᱢᱤᱫᱴᱟᱝ ᱠᱟᱛᱷᱟ ᱪᱮᱫ ᱞᱮᱠᱟ ᱠᱟᱛᱮ ᱟᱫᱷᱩᱱᱤᱠ ᱠᱚᱵᱤᱛᱟ ᱢᱟᱱᱮ ᱩᱪᱷᱟᱹᱱ ᱨᱮ ᱱᱟᱣᱟ ᱢᱤᱫᱴᱟᱝ ᱨᱩᱯ ᱮ ᱟᱹᱜᱩᱭᱮᱫᱟ, ᱢᱤᱫᱴᱟᱝ ᱠᱚᱵᱤᱛᱟ᱾ ᱥᱟᱢᱴᱟᱣ ᱠᱟᱵᱽᱵᱚ ᱜᱨᱚᱱᱛᱷᱚ ᱠᱷᱚᱱᱤᱧ ᱯᱟᱲᱦᱟᱣ ᱮᱫᱟ᱾ ᱠᱚᱵᱤᱛᱟ ᱨᱮᱱᱟᱜ ᱧᱩᱛᱩᱢ ᱥᱮᱫᱟᱭ ᱥᱤᱨᱤ ᱡᱟᱞᱟ, ᱵᱟᱨᱭᱟ ᱞᱟᱭᱤᱱ ᱤᱧ ᱯᱟᱲᱦᱟᱣ᱾ ᱜᱟᱹᱵᱩᱨᱮ ᱜᱩᱴᱷᱤ ᱡᱩᱞᱞᱩ ᱡᱩᱞᱞᱩ ᱪᱚᱴᱚᱱ ᱠᱟᱛᱮ ᱠᱚ ᱨᱩᱣᱟᱹᱲᱤᱧ ᱠᱟᱱᱟ ᱟᱸᱥ ᱞᱟᱹᱜᱤᱫ ᱟᱨᱦᱚᱸ᱾ ᱡᱷᱩᱠᱟᱹᱲᱚᱜ ᱠᱟᱹᱱᱟᱹᱧ, ᱟᱹᱜᱩᱭᱟᱹᱧ ᱦᱟᱸᱜ ᱥᱤᱫᱩ ᱠᱟᱹᱱᱩᱣᱟᱜ ᱥᱟᱨ, ᱤᱧᱤᱡ ᱥᱮᱫᱟᱭ ᱥᱤᱨᱤ ᱡᱟᱞᱟ᱾ ᱜᱟᱞᱢᱟᱨᱟᱣ ᱤᱧᱟᱹᱜ ᱠᱟᱛᱷᱟ ᱤᱧ ᱨᱟᱠᱷ ᱮᱫᱟ᱾ ᱡᱮ ᱱᱚᱜᱼᱚ ᱱᱚᱰᱮ ᱢᱤᱫᱴᱟᱝ ᱠᱟᱛᱷᱟ ᱢᱮᱱᱟᱜᱼᱟ, ᱜᱟᱹᱵᱩᱨᱮ ᱜᱩᱴᱷᱤ ᱡᱩᱞᱞᱩ ᱡᱩᱞᱞᱩ ᱪᱚᱴᱚᱱ ᱠᱟᱛᱮ ᱠᱚ ᱨᱩᱣᱟᱹᱲᱤᱧ ᱠᱟᱱᱟ ᱟᱸᱥ ᱞᱟᱹᱜᱤᱫ ᱟᱨᱦᱚᱸ᱾ ᱱᱚᱜᱼᱚᱭ ᱡᱮ ᱠᱟᱛᱷᱟ, ᱱᱚᱣᱟ ᱪᱮᱠᱟᱛᱤᱧ ᱚᱞ ᱞᱮᱫᱟ? ᱡᱮ ᱟᱵᱚ ᱫᱚ ᱜᱤᱫᱽᱨᱟᱹ ᱥᱚᱢᱚᱭ ᱪᱮᱫ ᱚᱱᱟ ᱜᱟᱹᱵᱩ ᱜᱩᱴᱷᱤ ᱵᱚᱱ ᱠᱷᱮᱞᱟ, ᱢᱤᱫᱴᱟᱝ ᱠᱚ ᱜᱳᱞ ᱢᱤᱫᱴᱟᱝ ᱵᱚᱱ ᱜᱟᱰᱟᱭᱟ, ᱚᱸᱰᱮ ᱢᱟᱨᱵᱮᱞ ᱵᱚᱱ ᱱᱚᱝᱠᱟ ᱠᱟᱛᱮ ᱵᱚᱱ ᱟᱸᱥ ᱟᱵᱚᱱ᱾ ᱟᱫᱚ ᱡᱟᱦᱟᱸᱭ ᱚᱸᱰᱮᱭ ᱥᱩᱨᱩᱜᱼᱟ, ᱡᱟᱦᱟᱸᱭ ᱯᱩᱭᱞᱟᱹ ᱟᱡ ᱯᱮ ᱯᱩᱱ ᱦᱚᱲ ᱡᱩᱫᱤ ᱵᱚᱱ ᱠᱷᱮᱞ ᱠᱟᱱᱟ, ᱯᱩᱱ ᱢᱚᱬᱮ ᱦᱚᱲ ᱡᱟᱦᱟᱸ ᱛᱮᱵᱚᱱ ᱠᱷᱮᱞ ᱠᱟᱱᱟ, ᱡᱟᱦᱟᱸᱭ ᱚᱱᱟ ᱜᱟᱹᱵᱩ ᱥᱩᱨ ᱨᱮ ᱡᱟᱦᱟᱸᱭ ᱨᱮᱱ ᱜᱩᱴᱷᱤᱭ ᱛᱟᱦᱮᱱᱟ, ᱩᱱᱤ ᱫᱚ ᱟᱫᱚ ᱮᱴᱟᱜ ᱜᱩᱴᱷᱤ ᱠᱚᱭ ᱴᱩᱴᱤ ᱠᱚᱣᱟ᱾ ᱴᱩᱴᱤ ᱠᱟᱛᱮ ᱦᱟᱱᱛᱮ ᱞᱟᱜᱟ ᱠᱚᱣᱟ, ᱟᱨ ᱩᱱᱠᱩ ᱫᱚ ᱱᱚᱝᱠᱟ ᱠᱷᱟᱴᱟᱜ ᱦᱩᱭᱩᱜ ᱛᱟᱠᱚᱣᱟ, ᱠᱷᱟᱴᱟᱣ ᱠᱟᱛᱮ ᱵᱟᱹᱭ ᱵᱟᱹᱭᱛᱮ ᱠᱷᱟᱴᱟᱣ ᱠᱷᱟᱴᱟᱣ ᱛᱮ ᱩᱱᱤ ᱜᱩᱴᱷᱤ ᱚᱱᱟ ᱜᱟᱹᱵᱩ ᱨᱮᱠᱚ ᱠᱷᱩᱲᱟᱹᱭᱟ᱾ ᱟᱫᱚ ᱱᱚᱜᱼᱚ ᱱᱤᱭᱟᱹ ᱢᱤᱫᱴᱟᱝ ᱡᱮ ᱪᱤᱛᱨᱚᱠᱚᱞᱯᱚ, ᱱᱚᱣᱟ ᱫᱚ ᱤᱧ ᱫᱚ ᱪᱤᱛᱨᱚᱠᱚᱞᱯᱚ ᱨᱩᱯ ᱤᱧ ᱮᱢᱟᱫᱟ ᱱᱚᱝᱠᱟ ᱠᱟᱛᱮ, ᱡᱮ ᱱᱚᱣᱟ ᱫᱚ ᱟᱵᱚᱣᱟᱜ ᱥᱟᱱᱛᱟᱲ ᱥᱚᱵᱷᱚᱛᱟ ᱨᱮᱱᱟᱜ ᱢᱤᱫᱴᱟᱝ ᱨᱩᱯ ᱤᱧ ᱟᱹᱜᱩ ᱠᱮᱫᱟ᱾ ᱱᱚᱣᱟ ᱜᱟᱹᱵᱩ ᱫᱚ ᱦᱩᱭᱩᱜ ᱠᱟᱱᱟ ᱪᱮᱫ? ᱱᱚᱣᱟ ᱵᱷᱟᱨᱚᱛ ᱵᱚᱨᱥᱚ᱾ ᱱᱚᱣᱟ ᱵᱷᱟᱨᱚᱛ ᱵᱚᱨᱥᱚ ᱨᱮ ᱯᱩᱭᱞᱟᱹ ᱫᱚ ᱟᱵᱚ ᱜᱮᱵᱚᱱ ᱦᱮᱡ ᱞᱮᱱᱟ, ᱟᱵᱚ ᱜᱮ ᱯᱩᱭᱞᱟᱹ ᱟᱵᱚ ᱥᱚᱵᱷᱚᱛᱟ ᱵᱚᱱ ᱵᱤᱥᱛᱟᱨ ᱞᱮᱫᱟ᱾ ᱢᱮᱱᱠᱷᱟᱱ ᱪᱤᱠᱟ ᱠᱮᱫᱟ ᱵᱚᱱ? ᱪᱚᱴᱚᱱ, ᱪᱚᱴᱚᱱ ᱫᱚ ᱪᱮᱫ ᱠᱚ ᱢᱮᱛᱟᱜᱼᱟ? ᱢᱤᱫᱴᱟᱝ ᱦᱚᱲ ᱡᱩᱫᱤ ᱞᱟᱦᱟᱛᱮ ᱪᱟᱞᱟᱣ ᱠᱚᱜᱼᱟ, ᱜᱩᱴᱷᱤ ᱞᱟᱦᱟᱛᱮ ᱜᱤᱰᱤ ᱠᱟᱜᱼᱟ, ᱛᱟᱭᱚᱢ ᱛᱮ ᱡᱩᱫᱤ ᱩᱱᱤ ᱜᱩᱴᱷᱤ ᱟᱨᱚ ᱮᱴᱟᱜ ᱦᱚᱲᱮ ᱜᱤᱰᱤᱭᱟ, ᱩᱱᱤᱴᱟᱜ ᱜᱩᱴᱷᱤ ᱡᱩᱫᱤ ᱡᱚᱥᱮᱭᱟᱭ, ᱛᱚᱠᱷᱚᱱ ᱫᱚ ᱩᱱᱤ ᱞᱟᱦᱟ ᱛᱮᱱᱤᱡ ᱦᱚᱲ ᱫᱚ ᱟᱨᱚ ᱜᱷᱩᱨᱮ ᱛᱮ ᱟᱸᱥ ᱦᱩᱭᱩᱜ ᱛᱟᱭᱟ᱾ ᱛᱚ ᱟᱵᱚ ᱫᱚ ᱱᱚᱣᱟ ᱵᱷᱟᱨᱚᱛ ᱵᱷᱩᱢᱤ ᱨᱮ ᱞᱟᱦᱟᱛᱮ ᱱᱚᱣᱟ ᱥᱚᱵᱷᱚᱛᱟ ᱵᱚᱱ ᱦᱮᱡ ᱟᱠᱟᱱᱟ, ᱢᱮᱱᱠᱷᱟᱱ ᱵᱟᱦᱨᱮ ᱠᱷᱚᱱ ᱦᱮᱡ ᱦᱚᱲ ᱟᱵᱚ ᱫᱚ ᱚᱱᱠᱟ ᱪᱚᱴᱚᱱ ᱠᱟᱛᱮ ᱵᱟᱨ ᱵᱟᱨ ᱠᱚ ᱞᱟᱜᱟᱭᱮᱫ ᱠᱚᱣᱟ, ᱞᱟᱜᱟ ᱥᱟᱭᱮᱫ ᱠᱚᱣᱟ ᱠᱚ, ᱟᱨᱚ ᱜᱷᱩᱨᱮ ᱛᱮ ᱪᱮᱫ ᱟᱯᱮ ᱫᱚ ᱛᱟᱭᱚᱢ ᱥᱮᱫ ᱪᱟᱞᱟᱜ ᱯᱮ, ᱛᱟᱭᱚᱢ ᱥᱮᱫ ᱪᱟᱞᱟᱜ ᱯᱮ᱾ ᱚᱱᱟᱛᱮ ᱤᱧᱟᱹᱜ ᱢᱚᱱᱮ ᱴᱷᱤᱠᱟᱹᱜ ᱠᱟᱱ ᱛᱤᱧᱟᱹ, ᱤᱧ ᱫᱚ ᱯᱟᱨᱥᱚᱱᱟᱞ ᱢᱤᱫᱴᱟᱝ ᱱᱚᱜᱼᱚ ᱱᱤᱝᱠᱟ ᱠᱟᱛᱮ ᱟᱫᱷᱩᱱᱤᱠ ᱠᱚᱵᱤᱛᱟ ᱨᱮᱱᱟᱜ ᱚᱞ ᱨᱮᱱᱟᱜ ᱨᱩᱯ ᱠᱚ ᱯᱟᱞᱴᱟᱜ ᱠᱟᱱᱟ᱾ ᱟᱨ ᱢᱤᱫ ᱵᱟᱨᱭᱟ ᱫᱟᱭᱠᱟᱹᱧ ᱮᱢᱟᱢ ᱠᱟᱱᱟ᱾ ᱱᱚᱣᱟ ᱫᱚ ᱫᱟᱭᱠᱟᱹ ᱦᱩᱭᱩᱜ ᱠᱟᱱᱟ ᱡᱮ ᱡᱟᱦᱟᱸᱧ ᱢᱮᱱ ᱠᱮᱫᱟ ᱡᱮ ᱟᱫᱷᱩᱱᱤᱠ ᱠᱚᱵᱤᱛᱟ ᱨᱮᱫᱚ ᱯᱮᱭᱟ ᱠᱷᱟᱢ ᱠᱷᱩᱱᱴᱤ ᱛᱟᱦᱮᱱ ᱜᱮᱭᱟ᱾ ᱢᱤᱫᱴᱟᱝ ᱫᱚ ᱤᱢᱮᱡᱽ ᱨᱮᱱᱟᱜ, ᱢᱤᱫᱴᱟᱝ ᱫᱚ ᱥᱤᱢᱵᱚᱞ ᱨᱮᱱᱟᱜ, ᱢᱤᱫᱴᱟᱝ ᱫᱚ ᱥᱩᱨᱨᱤᱭᱟᱞᱤᱡᱚᱢ ᱨᱮᱱᱟᱜ ᱠᱟᱛᱷᱟ ᱛᱟᱦᱮᱱᱟ᱾ ᱟᱫᱚ ᱚᱱᱟ ᱠᱚ ᱢᱤᱫ ᱵᱟᱨᱭᱟ ᱫᱟᱹᱭᱠᱟᱹᱧ ᱞᱟᱹᱭᱫᱟ ᱡᱮ ᱱᱚᱜᱼᱚᱭ ᱡᱮᱢᱚᱱ ᱤᱭᱟᱹ, ᱯᱨᱚᱛᱤᱠ ᱥᱮ ᱤᱢᱮᱡᱽ, ᱤᱢᱮᱡᱽ ᱫᱚ ᱚᱱᱟ ᱛᱟᱦᱮᱱ ᱜᱮᱭᱟ᱾ ᱤᱢᱮᱡᱽ ᱨᱮᱱᱟᱜ ᱢᱤᱫᱴᱟᱝ ᱠᱟᱛᱷᱟᱧ ᱞᱟᱹᱭ ᱮᱫᱟ, ᱤᱧᱟᱹᱜ ᱢᱤᱫᱴᱟᱝ ᱦᱩᱰᱤᱧ ᱦᱩᱰᱤᱧ ᱚᱱᱚᱬᱦᱮ, ᱥᱤᱧ ᱪᱟᱸᱫᱳᱣᱟᱜ ᱠᱷᱟᱹᱨᱟᱹᱭ᱾ ᱫᱤᱥᱚᱢ ᱛᱟᱞᱟ ᱟᱹᱰᱤ ᱞᱚᱞᱚ, ᱚᱲᱟᱜ ᱵᱷᱤᱛᱟᱹᱨ ᱥᱩᱸᱫᱩᱡ ᱵᱚᱞᱚ, ᱵᱤᱧ ᱞᱮᱠᱟᱛᱟᱭ ᱵᱤᱥ ᱮᱞᱟᱝ, ᱠᱟᱹᱴᱷᱱᱟᱹᱜ ᱠᱟᱹᱱᱟᱹᱧ, ᱠᱟᱹᱴᱷᱱᱟᱹᱜ ᱠᱟᱹᱱᱟᱹᱧ, ᱠᱟᱹᱴᱷᱱᱟᱹᱜ ᱠᱟᱹᱱᱟᱹᱧ ᱤᱧ᱾ ᱡᱟᱦᱟᱱᱟᱜ ᱵᱟᱝ ᱡᱟᱦᱟᱱᱟᱜ ᱦᱩᱭᱩᱜ ᱜᱮᱭᱟ, ᱵᱷᱩᱸᱭᱪᱟᱞ, ᱥᱟᱭᱠᱞᱳᱱ, ᱴᱚᱨᱱᱮᱰᱳ, ᱩᱞᱮᱴ ᱠᱟᱪᱷᱟᱲᱚᱜᱼᱟ ᱫᱷᱟᱹᱨᱛᱤ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱦᱚᱯᱚᱱ ᱧᱮᱞ ᱦᱤᱡᱩᱜ ᱜᱮᱭᱟᱭ ᱛᱤᱨᱭᱳ ᱚᱨᱚᱝᱤᱡ᱾ ᱱᱤᱜ ᱱᱤᱭᱟᱹ ᱦᱩᱰᱤᱧ ᱦᱩᱰᱤᱧ ᱢᱤᱫᱴᱟᱝ ᱠᱚᱵᱤᱛᱟ, ᱱᱚᱣᱟ ᱫᱚ ᱠᱚᱵᱤᱛᱟ ᱫᱚ ᱧᱩᱛᱩᱢ ᱦᱩᱭᱩᱜ ᱠᱟᱱᱟ ᱦᱤᱡᱩᱜ ᱜᱮᱭᱟᱭ᱾ ᱟᱫᱚ ᱱᱚᱜᱼᱚ ᱱᱚᱰᱮ ᱢᱤᱫᱴᱟᱝ ᱠᱟᱛᱷᱟ, ᱱᱚᱰᱮ ᱯᱳᱭᱞᱳ ᱥᱛᱚᱵᱚᱠ ᱨᱮᱫᱚ ᱢᱤᱫᱴᱟᱝ ᱯᱮᱨᱟᱰᱚᱠᱥ ᱤᱧ ᱞᱟᱜᱟᱣ ᱠᱟᱫᱟ᱾ ᱱᱚᱣᱟ ᱫᱚ ᱟᱫᱷᱩᱱᱤᱠ ᱠᱚᱵᱤᱛᱟ ᱨᱮᱱᱟᱜ ᱢᱤᱫᱴᱟᱝ ᱨᱟᱫᱟ ᱠᱟᱱᱟ, ᱚᱱᱟ ᱫᱚᱠᱚ ᱢᱮᱛᱟᱜᱼᱟ ᱯᱮᱨᱟᱰᱚᱠᱥ, ᱡᱟᱦᱟᱸ ᱫᱚ ᱚᱥᱚᱢᱵᱷᱚᱵ ᱩᱠᱛᱤ ᱠᱟᱱᱟ, ᱚᱱᱟ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱚᱱᱟ ᱵᱟᱝ ᱦᱩᱭ ᱫᱟᱲᱮᱭᱟᱜ ᱜᱮ ᱪᱮᱠᱟᱛᱮ ᱟᱫᱷᱩᱱᱤᱠ ᱠᱚᱵᱤᱛᱟ ᱨᱮ ᱦᱩᱭᱩᱜ ᱠᱟᱱᱟ, ᱚᱱᱟᱧ ᱞᱟᱹᱭᱟᱢ ᱠᱟᱱᱟ᱾ ᱡᱮ ᱫᱤᱥᱚᱢ ᱛᱟᱞᱟ ᱟᱹᱰᱤ ᱞᱚᱞᱚ, ᱚᱲᱟᱜ ᱵᱷᱤᱛᱟᱹᱨ ᱥᱩᱸᱫᱩᱡ ᱵᱚᱞᱚᱜ, ᱵᱤᱧ ᱞᱮᱠᱟᱛᱟᱭ ᱵᱤᱥ ᱮᱞᱟᱝ, ᱠᱟᱹᱴᱷᱱᱟᱹᱜ ᱠᱟᱹᱱᱟᱹᱧ, ᱠᱟᱹᱴᱷᱱᱟᱹᱜ ᱠᱟᱹᱱᱟᱹᱧ, ᱠᱟᱹᱴᱷᱱᱟᱹᱜ ᱠᱟᱹᱱᱟᱹᱧ᱾ ᱟᱫᱚ ᱱᱚᱜᱼᱚᱭ ᱡᱮ ᱠᱟᱹᱴᱷᱱᱟᱹᱜ ᱠᱟᱹᱱᱟᱹᱧ, ᱞᱚᱞᱚ ᱛᱮᱫᱚ ᱦᱚᱲ ᱫᱚ ᱵᱟᱠᱚ ᱠᱟᱹᱴᱷᱱᱟᱹᱜᱼᱟ, ᱨᱟᱵᱟᱝ ᱛᱮᱠᱚ ᱠᱟᱹᱴᱷᱱᱟᱹᱜᱼᱟ᱾ ᱢᱤᱫᱴᱟᱝ ᱵᱳᱭᱯᱚᱨᱤᱛ᱾ ᱞᱚᱞᱚ ᱛᱮᱫᱚ ᱪᱮᱫᱟᱜ ᱩᱱᱤ ᱦᱚᱲᱮ ᱠᱟᱹᱴᱷᱱᱟᱹᱜ ᱠᱟᱱᱟ? ᱟᱫᱚ ᱱᱚᱜᱼᱚ ᱱᱤᱭᱟᱹ ᱫᱚᱠᱚ ᱢᱮᱛᱟᱜᱼᱟ ᱯᱮᱨᱟᱰᱚᱠᱥ᱾ ᱢᱟᱱᱮ ᱟᱫᱷᱩᱱᱤᱠ ᱠᱟᱛᱷᱟ ᱛᱮᱫᱚ ᱠᱚ ᱢᱮᱛᱟᱜᱼᱟ ᱯᱮᱨᱟᱰᱚᱠᱥ᱾ ᱱᱚᱣᱟ ᱫᱚ ᱦᱩᱭᱩᱜ ᱠᱟᱱᱟ ᱢᱤᱫᱴᱟᱝ ᱚᱥᱚᱢᱵᱷᱚᱵ ᱩᱠᱛᱤ, ᱱᱚᱣᱟ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱛᱚᱞᱟᱨᱮ ᱡᱚᱠᱷᱚᱱᱮᱢ ᱧᱮᱞᱟ ᱡᱮ ᱱᱚᱣᱟ ᱞᱚᱞᱚ ᱫᱚ ᱥᱮᱨᱢᱟ ᱞᱚᱞᱚ ᱫᱚ ᱵᱟᱝ, ᱥᱤᱧ ᱪᱟᱸᱫᱳ ᱞᱚᱞᱚ ᱫᱚ ᱵᱟᱝ ᱠᱟᱱᱟ, ᱡᱮ ᱫᱤᱥᱚᱢ ᱛᱟᱞᱟᱨᱮ ᱟᱹᱰᱤ ᱞᱚᱞᱚ, ᱚᱲᱟᱜ ᱵᱷᱤᱛᱟᱹᱨ ᱛᱮ ᱥᱩᱸᱫᱩᱡ ᱵᱚᱞᱚ, ᱵᱤᱧ ᱞᱮᱠᱟᱛᱟᱭ ᱵᱤᱥ ᱮᱞᱟᱝ᱾ ᱱᱤᱛᱚᱜ ᱟᱵᱚᱣᱟᱜ ᱥᱚᱢᱟᱡᱽ ᱵᱮᱵᱚᱥᱛᱷᱟ, ᱱᱤᱛᱚᱜ ᱟᱵᱚᱣᱟᱜ ᱨᱟᱥᱴᱨᱚ ᱵᱮᱵᱚᱥᱛᱷᱟ, ᱱᱤᱛᱚᱜ ᱟᱵᱚᱣᱟᱜ ᱫᱤᱥᱚᱢ ᱵᱤᱥᱟᱠᱛᱚ ᱟᱠᱟᱱᱟ, ᱵᱤᱥᱟᱠᱛᱚ ᱵᱷᱟᱵᱮ ᱞᱚᱞᱚ ᱟᱠᱟᱱ ᱛᱟᱵᱚᱱᱟ᱾ ᱟᱵᱚ ᱚᱱᱟ ᱞᱚᱞᱚ, ᱢᱟᱱᱮ ᱚᱱᱟ ᱞᱚᱞᱚ ᱛᱮ ᱢᱟᱹᱱᱢᱤ ᱠᱚ ᱵᱚᱛᱚᱨᱚᱜ ᱠᱟᱱᱟ, ᱠᱟᱹᱴᱷᱱᱟᱹᱜ ᱠᱟᱱᱟ᱾ ᱱᱤᱛᱚᱜ ᱵᱚᱛᱚᱨ ᱛᱮ ᱟᱵᱚ ᱥᱤᱞᱢᱚᱡ ᱢᱮᱱᱟᱜ ᱵᱚᱱᱟ᱾ ᱢᱮᱫ ᱥᱟᱢᱟᱝ ᱨᱮ ᱚᱱᱱᱟᱭᱮᱢ ᱧᱮᱞ ᱧᱟᱢ ᱮᱫᱟ, ᱱᱟᱦᱟᱪᱟᱨᱮᱢ ᱧᱮᱞ ᱧᱟᱢ ᱮᱫᱟ, ᱚᱛᱛᱟᱪᱟᱨᱮᱢ ᱧᱮᱞ ᱧᱟᱢ ᱮᱫᱟ, ᱢᱮᱱᱠᱷᱟᱱ ᱟᱢ ᱯᱨᱚᱛᱤᱵᱟᱫ ᱵᱟᱢ ᱯᱨᱚᱛᱤᱵᱟᱫ ᱫᱟᱲᱮᱭᱟᱜ ᱠᱟᱱᱟ, ᱵᱟᱢ ᱨᱚᱲ ᱫᱟᱲᱮᱭᱟᱜ ᱠᱟᱱᱟ᱾ ᱚᱱᱟ ᱵᱚᱛᱚᱨ ᱛᱮ, ᱚᱱᱟ ᱠᱟᱹᱴᱷᱱᱟᱹᱜ ᱛᱮ, ᱱᱚᱣᱟ ᱵᱤᱥ ᱮᱞᱟᱝ ᱛᱮᱢ ᱮᱞᱟᱝᱚᱜ ᱠᱟᱱᱟ ᱵᱚᱱ᱾ ᱱᱚᱜᱼᱚ ᱱᱤᱭᱟᱹ ᱠᱟᱛᱷᱟᱧ ᱢᱮᱱ ᱦᱚᱪᱚᱭᱮᱫᱟ᱾ ᱮᱠᱟᱞ, ᱟᱨ ᱟᱹᱰᱤ ᱪᱮᱦᱨᱟ ᱱᱚᱜᱼᱚᱭ ᱱᱚᱣᱟ ᱟᱫᱷᱩᱱᱤᱠᱚᱛᱟ ᱨᱮᱱᱟᱜ ᱵᱮᱣᱦᱟᱨ ᱨᱮ ᱟᱹᱰᱤ ᱪᱮᱦᱨᱟ ᱢᱤᱫᱴᱟᱝ ᱱᱚᱰᱮ ᱠᱟᱛᱷᱟᱢ ᱢᱮᱱ ᱠᱮᱫᱟ᱾ ᱥᱟᱹᱨᱤᱜᱮ ᱞᱚᱞᱚ ᱛᱮᱫᱚ ᱵᱟᱠᱚ ᱠᱟᱹᱴᱷᱱᱟᱹᱜᱼᱟ, ᱢᱮᱱᱠᱷᱟᱱ ᱮᱱ ᱨᱮᱦᱚᱸ ᱠᱟᱹᱴᱷᱱᱟᱹᱜ ᱨᱮᱱᱟᱜ ᱱᱚᱰᱮ ᱠᱟᱛᱷᱟ ᱥᱚᱫᱚᱨ ᱟᱠᱟᱱᱟ᱾ ᱟᱨ ᱱᱚᱣᱟ ᱵᱟᱵᱚᱫ ᱛᱮ ᱟᱨᱦᱚᱸ ᱵᱚᱱ ᱟᱸᱡᱚᱢᱟ, ᱟᱨᱦᱚᱸ ᱵᱚᱱ ᱜᱟᱞᱢᱟᱨᱟᱣᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱱᱟᱦᱟᱜ ᱠᱚᱵᱤᱛᱟ ᱵᱟᱵᱚᱫ ᱛᱮ, ᱟᱨ ᱟᱵᱚ ᱥᱟᱞᱟᱜ ᱯᱮᱲᱟ ᱞᱮᱠᱟᱛᱮ ᱢᱮᱱᱟᱜ ᱟᱠᱟᱫ ᱠᱤᱱᱟᱹ ᱞᱟᱞᱪᱟᱸᱫᱽ ᱥᱚᱨᱮᱱ ᱟᱨ ᱫᱟᱥᱚᱨᱚᱛᱤ ᱢᱟᱹᱡᱷᱤ ᱜᱚᱢᱠᱮ᱾ ᱮᱱᱛᱮ ᱠᱷᱟᱱ ᱡᱤᱨᱟᱹᱣ ᱥᱮᱱᱚᱜ ᱢᱟᱲᱟᱝ ᱨᱮ ᱫᱟᱥᱚᱨᱚᱛᱤ ᱢᱟᱹᱡᱷᱤ ᱜᱚᱢᱠᱮ ᱴᱷᱮᱱ ᱡᱟᱦᱟᱸ ᱚᱱᱚᱬᱦᱮ ᱠᱚᱵᱚᱱ ᱟᱸᱡᱚᱢᱮᱫ ᱛᱟᱦᱮᱸᱫ, ᱱᱟᱦᱟᱜ ᱚᱱᱚᱬᱦᱮ ᱨᱮᱱᱟᱜ ᱫᱟᱹᱭᱠᱟᱹ ᱦᱚᱸᱵᱚᱱ ᱟᱸᱡᱚᱢᱮᱫ ᱛᱟᱦᱮᱸᱫ, ᱚᱸᱰᱮ ᱪᱤᱛᱨᱚ ᱜᱚᱞᱯᱚ ᱨᱮᱱᱟᱜ ᱠᱟᱛᱷᱟ ᱦᱚᱸᱭ ᱞᱟᱹᱭ ᱠᱮᱫᱟ, ᱯᱨᱚᱛᱤᱠ ᱨᱮᱱᱟᱜ ᱠᱟᱛᱷᱟ ᱦᱚᱸ᱾ ᱢᱮᱱᱠᱷᱟᱱ ᱟᱨᱦᱚᱸ ᱢᱤᱫᱴᱟᱝ ᱤᱱᱠᱟᱹᱱᱟᱜ ᱜᱮ ᱫᱟᱹᱭᱠᱟᱹ ᱫᱟᱥᱚᱨᱚᱛᱤ ᱜᱚᱢᱠᱮ ᱴᱷᱮᱱ ᱟᱥᱚᱜ ᱦᱩᱭᱩᱜᱼᱟ, ᱡᱟᱦᱟᱸ ᱨᱮᱫᱚ ᱵᱟᱥᱛᱚᱵᱚᱛᱟ ᱵᱟᱫ ᱛᱟᱦᱮᱱᱟ᱾ ᱦᱮᱸ, ᱟᱫᱚ ᱱᱚᱣᱟ ᱡᱟᱦᱟᱸ ᱵᱚᱱ ᱜᱟᱞᱢᱟᱨᱟᱣᱮᱫ ᱛᱟᱦᱮᱱᱟ, ᱚᱱᱟ ᱠᱚᱵᱤᱛᱟ ᱨᱮᱱᱟᱜ ᱯᱳᱭᱞᱳ ᱡᱟᱦᱟᱸ ᱥᱛᱚᱵᱚᱠ ᱫᱚ ᱚᱱᱟ ᱯᱮᱨᱟᱰᱚᱠᱥ ᱛᱮᱧ ᱚᱞ ᱠᱟᱫᱟ᱾ ᱞᱟᱛᱟᱨ ᱨᱮ ᱡᱟᱦᱟᱸᱧ ᱚᱞ ᱠᱟᱫᱟ, ᱚᱱᱟ ᱠᱟᱹᱴᱤᱡ ᱤᱧ ᱯᱟᱲᱦᱟᱣ ᱮᱫᱟ᱾ ᱡᱟᱦᱟᱱᱟᱜ ᱵᱟᱝ ᱡᱟᱦᱟᱱᱟᱜ ᱦᱩᱭᱩᱜ ᱜᱮᱭᱟ, ᱥᱟᱭᱠᱞᱳᱱ, ᱵᱷᱩᱸᱭᱪᱟᱞ, ᱴᱚᱨᱱᱮᱰᱳ, ᱩᱞᱟᱹᱴ ᱠᱟᱪᱷᱟᱲᱚᱜᱼᱟ ᱫᱷᱟᱹᱨᱛᱤ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱦᱚᱯᱚᱱ ᱧᱮᱞ ᱦᱤᱡᱩᱜ ᱜᱮᱭᱟᱭ ᱛᱤᱨᱭᱳ ᱚᱨᱚᱝᱤᱡ᱾ ᱟᱫᱚ ᱱᱚᱜᱼᱚ ᱱᱚᱰᱮ ᱱᱚᱣᱟ ᱠᱟᱛᱷᱟ ᱨᱮ ᱱᱚᱰᱮ ᱢᱤᱫᱴᱟᱝ ᱯᱨᱚᱛᱤᱠ ᱤᱧ ᱟᱹᱜᱩᱭᱮᱫᱟ᱾ ᱦᱮᱸ, ᱡᱮ ᱱᱚᱣᱟ ᱫᱚ ᱵᱟᱝ ᱛᱟᱦᱮᱱᱟ, ᱱᱚᱣᱟ ᱯᱨᱟᱠᱨᱤᱛᱤᱠ ᱵᱷᱩᱢᱤᱠᱚᱢᱯᱚ ᱫᱚ ᱵᱟᱝ, ᱱᱚᱣᱟ ᱡᱮ ᱱᱟᱦᱟᱪᱟᱨ, ᱱᱚᱣᱟ ᱚᱛᱛᱟᱪᱟᱨ, ᱱᱚᱣᱟ ᱥᱳᱥᱚᱱ, ᱱᱚᱣᱟ ᱫᱚ ᱵᱟᱝ ᱛᱟᱦᱮᱱᱟ᱾ ᱢᱤᱫ ᱫᱤᱱ ᱫᱚ ᱱᱚᱣᱟ ᱩᱞᱟᱹᱴ ᱠᱟᱪᱷᱟᱲᱚᱜᱼᱟ᱾ ᱮᱵᱚᱝ ᱟᱵᱚ ᱡᱮ ᱟᱵᱚ ᱦᱚᱱ ᱦᱚᱯᱚᱱ ᱞᱟᱹᱜᱤᱫ, ᱟᱵᱚᱨᱮᱱ ᱦᱚᱱ ᱦᱚᱯᱚᱱ ᱞᱟᱹᱜᱤᱫ ᱱᱤᱥᱪᱚᱭ ᱦᱤᱡᱩᱜᱼᱟᱭ ᱢᱤᱫᱴᱟᱝ ᱛᱤᱨᱭᱳ ᱚᱨᱚᱝᱤᱡ᱾ ᱛᱤᱨᱭᱳ ᱚᱨᱚᱝᱤᱡ, ᱱᱚᱜᱼᱚ ᱱᱤᱭᱟᱹ ᱜᱮ ᱠᱟᱵᱽᱵᱮᱠ ᱫᱚ᱾ ᱛᱤᱨᱭᱳ ᱚᱨᱚᱝᱤᱡ ᱠᱟᱛᱷᱟ᱾ ᱛᱤᱨᱭᱳ ᱚᱨᱚᱝᱤᱡ ᱫᱚ ᱪᱤᱞᱤ ᱠᱟᱱᱟᱭ? ᱛᱤᱨᱭᱳ ᱚᱨᱚᱝᱤᱡ ᱫᱚᱭ ᱦᱩᱭ ᱫᱟᱲᱮᱭᱟᱜᱼᱟ ᱢᱟᱨᱟᱝ ᱵᱩᱨᱩ, ᱦᱚᱭᱛᱳ ᱟᱵᱚ ᱩᱫᱽᱫᱷᱟᱹᱨ ᱞᱟᱹᱜᱤᱫ ᱢᱟᱨᱟᱝ ᱵᱩᱨᱩ᱾ ᱱᱚᱣᱟ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱛᱤᱨᱭᱳ ᱚᱨᱚᱝᱤᱡ ᱫᱚ ᱠᱨᱤᱥᱱᱚ ᱠᱟᱱᱟᱭ, ᱦᱤᱱᱫᱩ ᱠᱚᱨᱮᱱ ᱠᱨᱤᱥᱱᱚ ᱠᱟᱱᱟᱭ, ᱠᱨᱤᱥᱱᱚᱣᱟᱜ ᱤᱭᱟᱹ ᱞᱮᱠᱟ ᱢᱤᱫᱴᱟᱝ ᱯᱨᱚᱵᱷᱟᱵᱽ ᱦᱮᱡ ᱫᱟᱲᱮᱭᱟᱜᱼᱟ᱾ ᱦᱩᱭ ᱫᱟᱲᱮᱭᱟᱜᱼᱟ, ᱦᱩᱭ ᱦᱩᱭ ᱫᱟᱲᱮᱭᱟᱜᱼᱟ, ᱵᱟᱝ ᱦᱚᱸ ᱵᱟᱝ ᱫᱟᱲᱮᱭᱟᱜᱼᱟ᱾ ᱦᱩᱭ ᱫᱟᱲᱮᱭᱟᱜᱼᱟ ᱛᱤᱨᱭᱳ ᱚᱨᱚᱝᱤᱡ ᱫᱚ ᱚᱠᱚᱭ ᱠᱟᱱᱟᱭ? ᱤᱧ ᱡᱟᱦᱟᱸ ᱵᱤᱥᱮᱥ ᱠᱚᱧ ᱚᱞ ᱟᱠᱟᱫᱟ, ᱛᱤᱨᱭᱳ ᱚᱨᱚᱝᱤᱡ ᱫᱚ ᱦᱩᱭᱩᱜ ᱠᱟᱱᱟᱭ ᱦᱮᱢᱞᱤ ᱨᱮᱱ ᱵᱟᱸᱥᱤᱣᱟᱞᱟ᱾ ᱚᱱᱟ ᱢᱤᱫᱴᱟᱝ ᱠᱟᱹᱦᱱᱤ ᱵᱟᱝ ᱢᱮᱱᱟᱜᱼᱟ? ᱢᱤᱫᱴᱟᱝ ᱨᱟᱡᱟ ᱤᱭᱟᱹ ᱫᱤᱥᱚᱢ ᱨᱮ ᱫᱚᱢᱮ ᱜᱩᱰᱩ ᱠᱚ ᱡᱚᱢᱮᱫ ᱛᱟᱦᱮᱱᱟ, ᱜᱩᱰᱩ ᱵᱟᱠᱚ ᱜᱚᱡ ᱫᱟᱲᱮᱭᱟᱠᱚ ᱠᱟᱱ ᱛᱟᱦᱮᱱᱟ᱾ ᱢᱤᱫᱴᱟᱝ ᱦᱮᱢᱞᱤᱱ ᱩᱱᱤ ᱵᱟᱸᱥᱤᱣᱟᱞᱟ ᱦᱮᱡ ᱮᱱᱟ ᱡᱮ ᱤᱧ ᱫᱟᱲᱮᱭᱟᱜ ᱠᱚᱣᱟᱧ ᱱᱩᱠᱩ ᱜᱩᱰᱩ ᱡᱚᱛᱚ ᱥᱚᱢᱩᱫᱨᱚ ᱨᱮᱧ ᱜᱤᱰᱤ ᱫᱟᱲᱮᱭᱟᱠᱚᱣᱟ, ᱡᱚᱛᱚᱧ ᱜᱚᱡ ᱪᱟᱵᱟ ᱫᱟᱲᱮᱭᱟᱠᱚᱣᱟ᱾ ᱛᱤᱨᱭᱳᱭ ᱚᱨᱚᱝ ᱠᱮᱫᱟ ᱟᱨ ᱥᱚᱢᱩᱫᱨᱚ ᱨᱮ ᱡᱚᱛᱚ ᱜᱩᱰᱩ ᱠᱚ ᱜᱤᱰᱤ ᱫᱚᱱ ᱠᱟᱛᱮ ᱠᱚ ᱜᱚᱡ ᱮᱱᱟ, ᱟᱠᱚ ᱛᱮᱜᱮ ᱠᱚ ᱥᱩᱭᱥᱟᱭᱤᱰ ᱠᱮᱫᱟ ᱠᱚ ᱥᱚᱢᱩᱫᱨᱚ ᱨᱮ᱾ ᱩᱱᱠᱩ ᱩᱱᱤᱭᱟᱜ ᱚᱱᱟ ᱛᱤᱨᱭᱳ ᱚᱨᱚᱝ ᱟᱸᱡᱚᱢ ᱠᱟᱛᱮ ᱜᱮ, ᱦᱮᱸ, ᱟᱫᱚ ᱨᱟᱡᱟᱭ ᱠᱟᱛᱷᱟ ᱞᱮᱫᱟ ᱡᱮ ᱟᱢ ᱡᱩᱫᱤ ᱜᱩᱰᱩ ᱡᱚᱛᱚᱢ ᱜᱚᱡ ᱫᱟᱲᱮᱭᱟᱠᱚᱣᱟ, ᱛᱟᱦᱞᱮ ᱚᱨᱫᱷᱮᱠ ᱨᱟᱡᱚᱛᱛᱚᱧ ᱮᱢᱟᱢᱟ᱾ ᱡᱚᱠᱷᱚᱱ ᱩᱱᱠᱩ ᱜᱩᱰᱩᱭ ᱜᱚᱡ ᱪᱟᱵᱟ ᱠᱮᱫ ᱠᱚᱣᱟ, ᱩᱱᱤ ᱡᱚᱠᱷᱚᱱ ᱦᱮᱢᱞᱤᱱᱮ ᱦᱮᱡ ᱮᱱᱟ ᱨᱟᱡᱟ ᱴᱷᱮᱱ, ᱨᱟᱡᱟ ᱫᱚᱭ ᱢᱮᱛᱟᱭ ᱠᱟᱱᱟ ᱡᱮ ᱟᱢ ᱫᱚ, ᱚ, ᱜᱩᱰᱩᱢ ᱜᱚᱡ ᱠᱟᱜ ᱠᱚᱣᱟ, ᱟᱫᱚ ᱟᱢ ᱫᱚ ᱨᱟᱡᱟ ᱥᱟᱥᱚᱱ ᱴᱟᱥᱚᱱ ᱪᱮᱫ ᱜᱮ ᱵᱟᱹᱧ ᱮᱢ ᱫᱟᱲᱮᱭᱟᱢᱟ, ᱟᱢ ᱫᱚ ᱫᱩ ᱪᱟᱞᱟᱜ ᱢᱮ᱾ ᱩᱱᱤ ᱦᱮᱢᱞᱤᱱᱮ ᱡᱷᱩᱠ ᱮᱱᱟ, ᱡᱷᱩᱠ ᱠᱟᱛᱮ ᱟᱨᱚ ᱛᱤᱨᱭᱳ ᱚᱨᱚᱝ ᱮ ᱫᱷᱩᱨᱟᱹᱣ ᱮᱱᱟ᱾ ᱚᱱᱟ ᱛᱤᱨᱭᱳ ᱡᱚᱠᱷᱚᱱ ᱚᱨᱚᱝ ᱮᱫᱟ ᱠᱚ, ᱚᱸᱰᱮᱱ ᱠᱚ ᱚᱱᱟ ᱨᱟᱡᱽᱡᱚ ᱨᱮᱱ ᱡᱟᱦᱟᱸ ᱛᱤᱱᱟᱹᱜ ᱜᱤᱫᱽᱨᱟᱹ ᱠᱚ ᱛᱟᱦᱮᱸ ᱠᱟᱱᱟ, ᱚᱱᱟ ᱛᱤᱨᱭᱳ ᱚᱨᱚᱝ ᱟᱸᱡᱚᱢ ᱛᱮ ᱡᱚᱛᱚ ᱚᱲᱟᱜ ᱠᱷᱚᱱ ᱠᱚ ᱩᱰᱩᱠ ᱮᱱᱟ ᱟᱨ ᱡᱚᱛᱚ ᱚᱱᱟ ᱥᱚᱢᱩᱫᱨᱚ ᱥᱮᱫ ᱠᱚ ᱫᱚᱱ ᱜᱚᱡ ᱮᱱᱟ᱾ ᱟᱵᱚᱣᱟᱜ ᱥᱚᱢᱟᱡᱽ ᱨᱮᱦᱚᱸ ᱢᱤᱫ ᱫᱤᱱ ᱵᱟᱝ ᱢᱤᱫ ᱫᱤᱱ ᱦᱚᱭᱛᱳ ᱦᱮᱢᱞᱤᱱᱮ ᱦᱤᱡᱩᱜᱼᱟ᱾ ᱟᱵᱚᱣᱟᱜ ᱡᱟᱦᱟᱸ ᱱᱟᱦᱟᱪᱟᱨ, ᱟᱵᱚᱣᱟᱜ ᱡᱟᱦᱟᱸ ᱠᱚᱥᱴᱚ, ᱟᱵᱚᱣᱟᱜ ᱡᱟᱦᱟᱸ ᱫᱩᱠ, ᱟᱵᱚᱣᱟᱜ ᱡᱟᱦᱟᱸ ᱥᱟᱥᱮᱛ, ᱟᱵᱚᱣᱟᱜ ᱡᱟᱦᱟᱸ ᱞᱟᱛᱟᱨ ᱱᱤᱛᱚᱜ ᱚᱵᱚᱥᱛᱷᱟ, ᱱᱤᱨᱩᱯᱟᱭ ᱚᱵᱚᱥᱛᱷᱟ, ᱚᱥᱚᱦᱟᱭ ᱚᱵᱚᱥᱛᱷᱟ, ᱚᱱᱟ ᱠᱚ ᱡᱚᱛᱚ ᱛᱤᱨᱭᱳ ᱚᱨᱚᱝ ᱠᱟᱛᱮ ᱚᱱᱟ ᱫᱚ ᱟᱥᱟᱵᱟᱫ ᱢᱮᱱᱟᱜᱼᱟ᱾ ᱮᱠᱟᱞ᱾ ᱮᱱᱛᱮᱠᱷᱟᱱ ᱚᱱᱚᱬᱦᱤᱭᱟᱹᱣᱟᱜ ᱱᱚᱣᱟ ᱫᱚ ᱢᱤᱫᱴᱟᱝ ᱟᱥᱟ ᱦᱚᱸ ᱠᱟᱱ ᱛᱟᱭᱟ, ᱠᱩᱠᱢᱩ ᱦᱚᱸ ᱠᱟᱱ ᱛᱟᱭᱟ ᱡᱮ ᱢᱤᱫ ᱫᱤᱱ ᱦᱤᱞᱳᱜ ᱩᱱᱤ ᱛᱤᱨᱭᱳ ᱚᱨᱚᱝᱤᱡ ᱦᱟᱸᱜ ᱮ ᱦᱤᱡᱩᱜᱚᱜ ᱜᱮᱭᱟ ᱟᱨ ᱥᱟᱶᱛᱟ ᱨᱮ ᱡᱟᱦᱟᱸ ᱟᱱᱟᱴ ᱢᱮᱱᱟᱜ ᱟᱠᱟᱫ, ᱡᱟᱦᱟᱸ ᱥᱟᱥᱮᱛ ᱢᱮᱱᱟᱜ ᱟᱠᱟᱫ, ᱚᱱᱟ ᱥᱟᱱᱟᱢ ᱛᱤᱨᱭᱳ ᱚᱨᱚᱝ ᱠᱟᱛᱮ ᱮ ᱥᱟᱦᱟᱭᱟ᱾ ᱢᱮᱱᱠᱷᱟᱱ ᱱᱟᱥᱮᱱᱟᱜ ᱞᱟᱞᱪᱟᱸᱫᱽ ᱜᱚᱢᱠᱮ ᱴᱷᱮᱱᱤᱧ ᱪᱟᱞᱟᱜᱼᱟ᱾ ᱞᱟᱞᱪᱟᱸᱫᱽ ᱜᱚᱢᱠᱮ, ᱱᱚᱜᱼᱚᱭ ᱡᱮ ᱱᱟᱦᱟᱜ ᱚᱱᱚᱬᱦᱮ ᱨᱮᱱᱟᱜ ᱠᱟᱛᱷᱟ ᱦᱤᱡᱩᱜᱚᱜ ᱠᱟᱱᱟ, ᱜᱟᱞᱢᱟᱨᱟᱣ ᱮᱫᱟᱵᱚᱱ, ᱥᱟᱱᱛᱟᱲᱤ ᱨᱮ ᱱᱟᱦᱟᱜ ᱚᱱᱚᱬᱦᱮ ᱨᱮᱱᱟᱜ ᱪᱷᱟᱯ ᱚᱠᱟ ᱞᱮᱠᱟ, ᱚᱱᱟ ᱦᱚᱸ ᱧᱮᱞᱚᱜᱚᱜ ᱠᱟᱱᱟ᱾ ᱢᱮᱱᱠᱷᱟᱱ ᱱᱚᱰᱮ ᱡᱚᱛᱚ ᱠᱷᱚᱱ ᱢᱟᱨᱟᱝ ᱢᱤᱫᱴᱟᱝ ᱠᱩᱠᱞᱤ ᱦᱤᱡᱩᱜ ᱠᱟᱱᱟ, ᱛᱮᱦᱮᱧ ᱞᱮᱠᱟᱱ ᱫᱤᱱ ᱨᱮ ᱚᱞ ᱢᱟ ᱟᱹᱰᱤ ᱦᱚᱲ ᱠᱚ ᱚᱞ ᱮᱫᱟ, ᱡᱚᱛᱚ ᱦᱚᱲ ᱞᱮᱠᱟ ᱜᱮᱠᱚ ᱚᱞ ᱮᱫᱟ, ᱞᱟᱹᱭ ᱜᱟᱱᱚᱜᱼᱟ, ᱚᱱᱚᱬᱦᱮ ᱛᱟᱞᱟᱛᱮ ᱥᱮ ᱠᱟᱹᱦᱱᱤ ᱛᱟᱞᱟᱛᱮ ᱟᱯᱱᱟᱨᱟᱜ ᱢᱚᱱᱮ ᱨᱮᱱᱟᱜ ᱵᱷᱟᱵᱽ ᱠᱚ ᱥᱚᱫᱚᱨ ᱮᱫᱟ᱾ ᱟᱫᱚ ᱦᱚᱸᱜᱼᱚᱭ ᱱᱚᱰᱮ ᱚᱱᱚᱬᱦᱮ ᱨᱮ ᱪᱷᱚᱱᱫᱚ, ᱪᱷᱟᱸᱫᱟ ᱨᱮᱱᱟᱜ ᱵᱮᱣᱦᱟᱨ, ᱟᱵᱷᱨᱚᱱ ᱨᱮᱱᱟᱜ ᱵᱮᱣᱦᱟᱨ, ᱱᱚᱣᱟ ᱠᱚᱨᱮᱱᱟᱜ ᱵᱮᱣᱦᱟᱨ ᱵᱟᱰᱟᱭ ᱠᱟᱛᱮᱫ ᱚᱞ, ᱵᱟᱝ ᱵᱟᱰᱟᱭ ᱠᱟᱛᱮᱫ ᱚᱞ, ᱡᱚᱛᱚ ᱜᱮ ᱢᱮᱥᱟ ᱢᱮᱱᱟᱜ ᱟᱠᱟᱫᱟ᱾ ᱛᱟᱦᱞᱮ ᱚᱠᱟ ᱠᱚᱫᱚ ᱚᱱᱚᱬᱦᱮ ᱛᱷᱚᱠ ᱨᱮ ᱦᱤᱡᱩᱜᱚᱜ ᱠᱟᱱᱟ ᱟᱨ ᱚᱠᱟ ᱠᱚᱫᱚ ᱵᱟᱝ ᱦᱤᱡᱩᱜᱚᱜ ᱠᱟᱱᱟ, ᱱᱟᱥᱮᱱᱟᱜ ᱱᱚᱰᱮ ᱥᱟᱯᱟᱜᱚᱜ ᱠᱷᱟᱱᱮᱢ ᱱᱟᱯᱟᱭᱚᱜᱼᱟ᱾ ᱛᱤᱦᱤᱧ ᱞᱮᱠᱟᱱ ᱫᱤᱱ ᱨᱮ ᱡᱟᱦᱟᱸᱭ ᱯᱤᱲᱦᱤ ᱠᱚᱠᱚ ᱚᱞ ᱮᱫᱟ, ᱮᱸᱰᱮᱠᱷᱟᱱ ᱩᱱᱠᱩ ᱯᱟᱞᱮᱱ ᱵᱟᱹᱲᱤᱡ ᱰᱟᱦᱟᱨ ᱛᱮᱠᱚ ᱪᱟᱪᱳ ᱟᱠᱟᱱ, ᱮᱸᱰᱮᱠᱷᱟᱱ ᱱᱤᱛ ᱨᱮᱜᱮ ᱠᱚ ᱥᱩᱫᱷᱟᱹᱨᱟ᱾ ᱟᱹᱰᱤ ᱵᱷᱟᱹᱜᱤ ᱠᱟᱛᱷᱟᱢ ᱥᱟᱵ ᱨᱟᱠᱟᱵ ᱟᱠᱟᱫᱟ᱾ ᱛᱚ ᱚᱱᱚᱬᱦᱮ ᱱᱤᱛᱚᱜ ᱚᱞ ᱨᱮᱱᱟᱜ ᱢᱟᱱᱮ ᱦᱮᱣᱟ ᱨᱮᱣᱟᱡᱽ ᱟᱹᱰᱤ ᱵᱟᱹᱲᱛᱤ ᱠᱟᱱᱟ᱾ ᱚᱱᱟ ᱠᱚᱫᱚ ᱛᱤᱱᱟᱹᱜ ᱚᱱᱚᱬᱦᱮ ᱠᱟᱱᱟ ᱥᱮ ᱚᱱᱚᱬᱦᱮ ᱵᱮᱱᱟᱜ ᱞᱟᱦᱟ ᱨᱮᱱᱟᱜ ᱚᱞ ᱠᱚ ᱠᱟᱱᱟ, ᱚᱱᱟ ᱠᱚ ᱤᱫᱤ ᱠᱟᱛᱮ ᱫᱚ ᱛᱩᱞᱟᱹᱡᱚᱠᱷᱟ ᱨᱮᱱᱟᱜ ᱞᱟᱹᱠᱛᱤ ᱢᱮᱱᱟᱜᱼᱟ᱾ ᱠᱟᱨᱚᱱ ᱟᱹᱰᱤ ᱚᱞ ᱜᱮ ᱥᱳᱥᱟᱞ ᱢᱤᱰᱤᱭᱟ ᱠᱚᱨᱮᱧ ᱧᱮᱞᱟ ᱵᱟ ᱢᱮᱜᱟᱡᱤᱱ ᱠᱚᱨᱮᱧ ᱧᱮᱞᱟ, ᱚᱱᱟ ᱠᱚᱫᱚ ᱛᱤᱥ ᱦᱚᱸ ᱠᱟᱵᱽᱵᱚ ᱫᱚ ᱵᱟᱝ ᱜᱟᱱᱚᱜᱼᱟ᱾ ᱚᱱᱚᱬᱦᱮ ᱫᱚ ᱢᱤᱫᱴᱟᱝ ᱟᱵᱮᱜᱽ, ᱢᱤᱫᱴᱟᱝ ᱵᱤᱠᱠᱷᱤᱯᱛᱚ ᱢᱚᱱᱮ ᱨᱮᱱᱟᱜ ᱟᱵᱮᱜᱽ ᱵᱟ ᱢᱤᱫᱴᱟᱝ ᱯᱚᱨᱤᱛᱨᱤᱯᱛᱚ ᱢᱚᱱᱮ ᱨᱮᱱᱟᱜ ᱟᱵᱮᱜᱽ ᱵᱟ ᱢᱤᱫᱴᱟᱝ ᱛᱮᱛᱟᱝ ᱢᱚᱱᱮ ᱨᱮᱱᱟᱜ ᱢᱤᱫᱴᱟᱝ ᱩᱪᱷᱟᱹᱱ, ᱱᱚᱣᱟ ᱠᱚ ᱛᱟᱦᱮᱱᱟ, ᱠᱟᱛᱷᱟ ᱠᱟᱱᱟ, ᱴᱷᱤᱠ ᱟᱪᱷᱮ᱾ ᱠᱤᱱᱛᱩ ᱟᱫᱷᱩᱱᱤᱠ ᱠᱟᱵᱽᱵᱚ ᱫᱚ ᱩᱱᱜᱮ ᱵᱚ ᱞᱟᱹᱭᱟ ᱡᱚᱠᱷᱚᱱ ᱚᱱᱟ ᱠᱟᱵᱽᱵᱚ ᱨᱮᱱᱟᱜ ᱟᱡᱟᱜ ᱡᱟᱦᱟᱸ ᱢᱟᱱᱮ ᱥᱟᱡᱽ ᱛᱮ ᱥᱚᱫᱚᱨᱚᱜᱼᱟᱭ, ᱚᱱᱟ ᱥᱟᱡᱽ ᱠᱚ ᱛᱤᱱ ᱵᱷᱳᱨ ᱢᱚᱡᱽ ᱵᱟᱝ ᱦᱩᱭᱩᱜᱼᱟ, ᱩᱱ ᱵᱷᱳᱨ ᱟᱫᱷᱩᱱᱤᱠ ᱠᱟᱵᱽᱵᱚ ᱫᱚ ᱵᱟᱵᱚ ᱞᱟᱹᱭᱟ᱾ ᱠᱷᱟᱹᱞᱤ ᱢᱚᱱᱮ ᱨᱮᱱᱟᱜ ᱠᱟᱛᱷᱟ ᱥᱟᱫᱷᱟᱨᱚᱱ ᱵᱷᱟᱵᱛᱮ ᱯᱨᱚᱠᱟᱥ ᱜᱤᱰᱤ ᱠᱟᱜ ᱫᱚ ᱛᱤᱥ ᱦᱚᱸ ᱠᱟᱵᱽᱵᱚ ᱵᱟᱭ ᱦᱩᱭ ᱫᱟᱲᱮᱭᱟᱜᱼᱟ᱾ ᱛᱚ ᱚᱱᱚᱬᱦᱮ ᱨᱮ ᱧᱮᱞᱚᱜ ᱠᱟᱱᱟ᱾ ᱮᱠᱫᱚᱢ ᱯᱟᱹᱛᱤ ᱠᱟᱛᱷᱟ ᱠᱚ ᱚᱱᱚᱬᱦᱮ ᱢᱮᱱᱛᱮ ᱪᱟᱞᱟᱣ ᱨᱮᱱᱟᱜ ᱢᱤᱫᱴᱟᱝ ᱯᱨᱚᱵᱚᱱᱚᱛᱟ ᱱᱤᱛᱚᱜ ᱥᱟᱱᱛᱟᱲᱤ ᱠᱟᱵᱽᱭᱚ ᱥᱟᱦᱤᱛᱛᱚ ᱪᱚᱨᱪᱟ ᱨᱮ ᱧᱮᱞᱚᱜ ᱠᱟᱱᱟ᱾ ᱦᱮᱸ, ᱱᱤᱛᱚᱜ ᱤᱧ ᱞᱟᱹᱭᱟ, ᱢᱟᱱᱮ ᱱᱤᱛᱚᱜ ᱟᱵᱚ ᱯᱚᱥᱪᱤᱢ ᱵᱟᱝᱞᱟ ᱨᱮ ᱦᱚᱭᱛᱳ 10 ᱡᱚᱱ ᱦᱚᱲ ᱠᱚᱵᱤ ᱢᱮᱱᱟᱜ ᱠᱚᱣᱟ ᱡᱟᱦᱟᱸᱭ ᱠᱚᱫᱚ ᱟᱫᱷᱩᱱᱤᱠ ᱠᱟᱵᱽᱭᱚ ᱠᱚ ᱪᱚᱨᱪᱟᱭᱮᱫᱟ, ᱢᱟᱛᱨᱚ 10 ᱡᱚᱱ᱾ ᱱᱚᱣᱟ ᱠᱷᱚᱱᱟᱜ ᱫᱚ ᱵᱟᱨᱭᱟ ᱯᱮᱭᱟ ᱠᱚᱢ ᱵᱮᱥᱤ ᱦᱩᱭ ᱫᱟᱲᱮᱭᱟᱜᱼᱟ, ᱮᱨ ᱵᱮᱥᱤ ᱫᱚ᱾ ᱱᱚᱜᱼᱚ ᱱᱚᱝᱠᱟᱱ ᱦᱚᱲ ᱢᱮᱱᱟᱜ ᱠᱚ ᱛᱟᱵᱚᱱᱟ, ᱟᱹᱰᱤ ᱠᱚᱢ, ᱞᱮᱠᱷᱟᱛᱮ ᱠᱚᱢ᱾ ᱱᱩᱠᱩ ᱫᱚ ᱥᱟᱹᱨᱤᱜᱮ ᱠᱚᱵᱤ ᱠᱟᱱᱟ ᱠᱚ, ᱟᱫᱷᱩᱱᱤᱠ ᱠᱚᱵᱤ ᱠᱟᱱᱟ ᱠᱚ᱾ ᱟᱨ ᱡᱟᱦᱟᱸᱭ ᱠᱚᱠᱚ ᱚᱞ ᱮᱫᱟ, ᱩᱱᱠᱩ ᱫᱚ ᱡᱟᱥᱴ ᱠᱚᱵᱤᱛᱟ ᱯᱟᱞᱮᱱ ᱯᱟᱴᱷᱚᱠ ᱠᱚ ᱦᱩᱭ ᱫᱟᱲᱮᱭᱟᱜᱼᱟ, ᱠᱚᱵᱤ ᱫᱚ ᱵᱟᱝ᱾ ᱚᱱᱮ ᱵᱟᱠᱚ ᱞᱟᱹᱭ ᱠᱟᱫᱟ, ᱥᱚᱵᱟᱭ ᱠᱚᱵᱤ ᱱᱚᱭ, ᱠᱮᱣ ᱠᱮᱣ ᱠᱚᱵᱤ᱾ ᱛᱚ ᱡᱟᱭᱦᱳᱠ, ᱛᱚ ᱱᱚᱜᱼᱚᱭ ᱡᱮ ᱢᱤᱫᱴᱟᱝ ᱠᱟᱵᱽᱭᱚ, ᱢᱟᱱᱮ ᱠᱟᱵᱽᱭᱚ ᱯᱨᱚᱠᱟᱥ ᱨᱮᱱᱟᱜ ᱡᱟᱦᱟᱸ ᱵᱷᱚᱝᱜᱤ, ᱥᱴᱟᱭᱤᱞ, ᱱᱚᱣᱟ ᱫᱚ ᱠᱤᱱᱛᱩ ᱢᱤᱢᱤᱫᱴᱟᱝ ᱚᱱᱚᱬᱦᱤᱭᱟᱹ ᱡᱮ ᱡᱷᱚᱛᱚ ᱠᱤᱪᱷᱩ ᱵᱟᱰᱟᱭ ᱠᱟᱛᱮ ᱜᱮ ᱚᱱᱟᱭ ᱚᱞᱟ, ᱚᱱᱟ ᱫᱚ ᱵᱟᱝ᱾ ᱟᱭᱟᱜ ᱠᱟᱵᱽᱭᱚ ᱨᱮᱱᱟᱜ ᱱᱤᱭᱚᱢ ᱠᱟᱹᱱᱩᱱ ᱡᱮ ᱩᱱᱤ ᱵᱟᱰᱟᱭ ᱯᱩᱨᱟᱹᱣᱟᱭ ᱛᱟᱨᱯᱚᱨᱮ ᱠᱚᱵᱤᱛᱟᱭ ᱚᱞᱟ, ᱚᱱᱟ ᱫᱚ ᱵᱟᱝ᱾ ᱟᱥᱚᱞᱮ ᱠᱚᱵᱤᱛᱟ ᱚᱞ, ᱠᱚᱵᱤᱛᱟ ᱪᱮᱛᱟᱱ ᱨᱮ ᱫᱩᱞᱟᱹᱲ, ᱱᱚᱣᱟ ᱫᱚ ᱟᱹᱰᱤ ᱞᱟᱦᱟ ᱠᱷᱚᱱᱟᱜ ᱜᱮ ᱦᱤᱡᱩᱜᱼᱟ᱾ ᱦᱮᱡ ᱦᱮᱡ ᱛᱮ, ᱦᱮᱡ ᱦᱮᱡ ᱛᱮ ᱩᱱᱤᱭᱟᱜ ᱪᱚᱨᱪᱟ ᱪᱚᱨᱪᱟ ᱛᱮ ᱢᱤᱫᱴᱟᱝ ᱰᱮᱵᱷᱞᱚᱯ ᱨᱮᱱᱟᱜ ᱡᱟᱭᱜᱟ ᱨᱮ ᱪᱟᱞᱟᱜᱼᱟ᱾ ᱟᱪᱠᱟ ᱜᱮ ᱢᱤᱫ ᱦᱚᱲ ᱠᱚᱵᱤ ᱚᱱᱚᱬᱦᱮ ᱚᱞᱮ ᱮᱦᱚᱵ ᱠᱮᱫᱟ ᱟᱨ ᱠᱚᱵᱤ ᱩᱛᱟᱹᱨ ᱮᱱᱟ, ᱱᱚᱣᱟ ᱫᱚ ᱱᱤᱛᱚᱜ ᱥᱳᱥᱟᱞ ᱢᱤᱰᱤᱭᱟ ᱨᱮᱱᱟᱜ ᱫᱟᱹᱣᱞᱚᱛ ᱛᱮ ᱧᱮᱞᱚᱜ ᱠᱟᱱᱟ᱾ ᱵᱤᱵᱷᱤᱱᱱᱚ ᱜᱨᱩᱯ ᱠᱷᱚᱱᱟᱜ ᱵᱤᱵᱷᱤᱱᱱᱚ ᱠᱚᱵᱤᱛᱟ ᱯᱟᱴ ᱨᱮᱱᱟᱜ ᱡᱟᱦᱟᱸ ᱟᱥᱚᱨ ᱦᱩᱭᱩᱜ ᱠᱟᱱᱟ, ᱱᱚᱰᱮ ᱡᱟ ᱢᱤᱫᱴᱟᱝ ᱡᱟᱛᱟ ᱠᱚᱵᱤᱛᱟ ᱧᱩᱛᱩᱢ ᱛᱮᱠᱚ ᱚᱞ ᱠᱚ ᱯᱟᱲᱦᱟᱣ ᱮᱫᱟ᱾ ᱱᱚᱣᱟ ᱠᱚᱫᱚ ᱱᱚᱜᱼᱚᱱᱟ ᱡᱮ ᱢᱤᱫᱴᱟᱝ ᱵᱟᱪᱷᱟᱣ ᱵᱟᱝ ᱦᱩᱭᱩᱜ ᱠᱟᱱᱟ, ᱱᱚᱣᱟᱛᱮ ᱠᱤᱱᱛᱩ ᱢᱤᱫᱴᱟᱝ ᱠᱚᱵᱤ ᱦᱩᱭᱩᱜ ᱞᱟᱹᱜᱤᱫ ᱛᱮ ᱡᱟᱦᱟᱸ ᱥᱟᱫᱷᱚᱱᱟ ᱫᱚᱨᱠᱟᱨ, ᱡᱟᱦᱟᱸ ᱯᱟᱲᱦᱟᱣ ᱫᱚᱨᱠᱟᱨ, ᱡᱟᱦᱟᱸ ᱪᱚᱨᱪᱟ ᱫᱚᱨᱠᱟᱨ, ᱚᱱᱟ ᱠᱚ ᱵᱟᱝ ᱦᱩᱭᱩᱜ ᱠᱟᱱᱟ᱾ ᱯᱷᱚᱞᱮ ᱞᱮᱵᱲᱮᱡ, ᱠᱷᱚᱲᱫᱟ, ᱱᱚᱜᱼᱚ ᱱᱚᱝᱠᱟᱱ ᱚᱱᱚᱬᱦᱤᱭᱟᱹ ᱠᱚ, ᱦᱮᱸ, ᱡᱟᱦᱟᱸᱭ ᱫᱚ ᱵᱟᱭ ᱵᱩᱡᱷᱟᱹᱣᱟ, ᱮᱠᱫᱚᱢ ᱢᱟᱱᱮ ᱜᱤᱫᱽᱨᱟᱹ ᱞᱮᱠᱟ ᱡᱟᱦᱟᱸᱭᱟᱜ ᱚᱞ ᱛᱟᱭ, ᱚᱱᱠᱟᱱ ᱩᱱᱠᱩ ᱦᱚᱸ ᱚᱱᱚᱬᱦᱤᱭᱟᱹ ᱢᱮᱱᱛᱮ ᱟᱵᱚ ᱵᱚ ᱵᱟᱛᱟᱣᱮᱫ ᱠᱚᱣᱟ᱾ ᱱᱚᱣᱟ ᱫᱚ ᱟᱹᱰᱤ ᱵᱟᱝ ᱠᱩᱥᱤ ᱧᱚᱜ ᱜᱮ ᱵᱩᱡᱷᱟᱹᱜᱼᱟ᱾ ᱮᱠᱟᱞ᱾ ᱛᱟᱦᱚᱞᱮ ᱛᱚ ᱱᱚᱣᱟ ᱟᱹᱰᱤ ᱢᱤᱫᱴᱟᱝ ᱫᱩᱠ ᱨᱮᱱᱟᱜ ᱠᱟᱛᱷᱟ ᱠᱟᱱᱟ, ᱪᱮᱫᱟᱜ ᱥᱮ ᱱᱤᱛ ᱠᱷᱚᱱᱟᱜ ᱜᱮ ᱡᱩᱫᱤ ᱞᱮᱵᱲᱮᱡ, ᱞᱮᱝᱲᱚᱡ, ᱠᱷᱚᱲᱫᱟ ᱱᱚᱝᱠᱟᱱ ᱚᱱᱚᱬᱦᱤᱭᱟᱹ ᱠᱚ ᱦᱤᱡᱩᱜᱼᱟ, ᱮᱸᱰᱮᱠᱷᱟᱱ ᱫᱟᱨᱟᱭ ᱠᱟᱱ ᱫᱤᱱ ᱨᱮᱱ ᱯᱤᱲᱦᱤ ᱞᱟᱹᱜᱤᱫ ᱛᱮᱫᱚ ᱥᱟᱹᱨᱤᱜᱮ ᱟᱹᱰᱤ ᱢᱟᱨᱟᱝ ᱢᱤᱫᱴᱟᱝ ᱟᱱᱟᱴ ᱠᱟᱱᱟ᱾ ᱪᱮᱫᱟᱜ ᱥᱮ ᱡᱟᱦᱟᱸ ᱚᱠᱛᱚ ᱫᱩᱠ ᱥᱮᱴᱮᱨᱚᱜᱼᱟ, ᱡᱟᱦᱟᱸ ᱚᱠᱛᱚ ᱟᱱᱟᱴ ᱥᱮᱴᱮᱨᱚᱜᱼᱟ, ᱩᱱ ᱚᱠᱛᱚ ᱚᱱᱚᱞᱤᱭᱟᱹ ᱚᱱᱚᱬᱦᱤᱭᱟᱹ ᱠᱚᱜᱮ ᱱᱟᱣᱟ ᱱᱟᱣᱟ ᱦᱚᱨ ᱰᱟᱦᱟᱨ ᱠᱚ ᱩᱫᱩᱜᱟ᱾ ᱥᱟᱶᱛᱟ ᱪᱮᱛᱟᱱ ᱡᱟᱦᱟᱱ ᱟᱱᱟᱴ ᱥᱤᱨᱡᱟᱹᱣ ᱞᱮᱱᱠᱷᱟᱱ ᱚᱱᱟ ᱨᱮᱱᱟᱜ ᱥᱚᱞᱤᱭᱩᱥᱚᱱ ᱪᱮᱫ ᱦᱩᱭ ᱫᱟᱲᱮᱭᱟᱜᱼᱟ, ᱱᱚᱣᱟ ᱠᱚ ᱥᱟᱢᱟᱝ ᱥᱚᱫᱚᱨᱟ᱾ ᱟᱨ ᱢᱤᱫᱴᱟᱝ ᱟᱹᱭᱠᱟᱹᱣ ᱡᱟᱦᱟᱸ ᱚᱱᱚᱬᱦᱮ ᱛᱟᱞᱟᱛᱮ ᱥᱚᱫᱚᱨᱚᱜ ᱠᱟᱱ, ᱟᱹᱭᱠᱟᱹᱣ ᱥᱚᱫᱚᱨᱚᱜ ᱠᱟᱱ, ᱡᱟᱦᱟᱸ ᱟᱵᱮᱜᱽ ᱥᱚᱫᱚᱨᱚᱜᱚᱜ ᱠᱟᱱ, ᱱᱚᱣᱟ ᱨᱮᱱᱟᱜ ᱫᱚ ᱵᱷᱮᱜᱟᱨ ᱜᱮ ᱢᱤᱫᱴᱟᱝ ᱜᱟᱹᱦᱤᱨ ᱢᱮᱱᱟᱜ ᱟᱠᱟᱫᱟ᱾ ᱮᱱᱛᱮᱠᱷᱟᱱ ᱚᱱᱮ ᱚᱱᱟ ᱟᱹᱭᱠᱟᱹᱣ ᱦᱚᱸ ᱡᱟᱦᱟᱸᱭ ᱚᱞ ᱠᱟᱱᱟ, ᱩᱱᱤ ᱯᱩᱨᱟᱹᱯᱩᱨᱤ ᱟᱹᱭᱠᱟᱹᱣ ᱛᱮ ᱟᱸᱫ ᱢᱟᱸᱫᱟᱣ ᱠᱚᱜ ᱞᱟᱜᱟᱣ ᱮᱭᱟ, ᱛᱚᱵᱮ ᱟᱹᱱᱤᱡ ᱜᱮ ᱯᱟᱞᱮᱱ ᱚᱱᱟ ᱫᱚ ᱥᱟᱢᱟᱝ ᱨᱮ ᱴᱷᱤᱠ ᱴᱷᱟᱠ ᱦᱤᱡᱩᱜᱚᱜᱼᱟ᱾ ᱢᱮᱱᱠᱷᱟᱱ ᱦᱮᱸ, ᱦᱮᱣᱟ ᱫᱚ ᱞᱟᱜᱟᱜ ᱜᱮᱭᱟ, ᱪᱟᱨᱪᱟ ᱫᱚ ᱞᱟᱜᱟᱜ ᱜᱮᱭᱟ᱾ ᱪᱟᱨᱪᱟᱣ ᱟᱹᱱᱤᱡ ᱜᱮ, ᱛᱚᱵᱮ ᱟᱹᱱᱤᱡ ᱜᱮ ᱞᱟᱥᱮᱨ ᱪᱟᱞᱟᱜᱼᱟ ᱵᱟᱹᱭ ᱵᱟᱹᱭ ᱛᱮ᱾ ᱮᱱᱛᱮᱠᱷᱟᱱ ᱛᱮᱦᱮᱧᱟᱜ ᱱᱚᱣᱟ ᱱᱟᱦᱟᱜ ᱚᱱᱚᱬᱦᱮ ᱵᱟᱵᱚᱫ ᱛᱮ ᱦᱩᱰᱤᱧ ᱢᱟᱪᱷᱟ ᱡᱟᱦᱟᱸ ᱜᱟᱞᱢᱟᱨᱟᱣ ᱟᱠᱷᱲᱟ ᱛᱟᱦᱮᱸ ᱠᱟᱱᱟ, ᱱᱚᱣᱟ ᱫᱚ ᱱᱚᱰᱮ ᱜᱮ ᱢᱩᱪᱟᱹᱫ ᱞᱟᱜᱟᱜᱼᱟ, ᱚᱠᱛᱚ ᱦᱚᱸ ᱪᱟᱵᱟᱣ ᱟᱠᱟᱱᱟ᱾ ᱢᱮᱱᱠᱷᱟᱱ ᱱᱟᱦᱟᱜ ᱚᱱᱚᱬᱦᱮ ᱵᱟᱵᱚᱫ ᱛᱮ ᱪᱟᱨᱪᱟᱣ ᱞᱟᱹᱜᱤᱫ ᱛᱮᱫᱚ ᱱᱤᱱ ᱩᱰᱟᱹᱝ ᱚᱠᱛᱚ ᱫᱚ ᱡᱚᱛᱷᱮᱥᱴᱚ ᱫᱚ ᱵᱟᱝ ᱠᱟᱱᱟ᱾ ᱛᱟᱭᱚᱢ ᱫᱟᱨᱟᱢ ᱟᱨᱦᱚᱸ ᱜᱟᱞᱢᱟᱨᱟᱣ ᱦᱩᱭᱩᱜᱼᱟ ᱱᱚᱣᱟ ᱱᱟᱦᱟᱜ ᱚᱱᱚᱬᱦᱮ ᱵᱟᱵᱚᱫ ᱛᱮ᱾ ᱢᱮᱱᱠᱷᱟᱱ ᱛᱤᱦᱤᱧ ᱞᱮᱠᱟᱱ ᱫᱤᱱ ᱨᱮᱫᱚ, ᱥᱮ ᱛᱤᱦᱤᱧ ᱫᱚ ᱚᱠᱛᱚ ᱦᱚᱸ ᱢᱩᱪᱟᱹᱫ ᱟᱠᱟᱱᱟ, ᱵᱤᱫᱟᱹᱭ ᱦᱟᱛᱟᱣ ᱦᱩᱭᱩᱜᱼᱟ᱾ ᱟᱨ ᱯᱮᱲᱟ ᱞᱮᱠᱟ ᱛᱮᱠᱤᱱ ᱡᱚᱯᱲᱟᱣ ᱟᱠᱟᱱ ᱛᱟᱦᱮᱸᱫ ᱞᱟᱞᱪᱟᱸᱫᱽ ᱥᱚᱨᱮᱱ ᱜᱚᱢᱠᱮ ᱟᱨ ᱫᱟᱥᱚᱨᱚᱛᱷᱤ ᱢᱟᱹᱡᱷᱤ ᱜᱚᱢᱠᱮ, ᱵᱟᱱᱟᱨ ᱦᱚᱲ ᱜᱮ ᱟᱹᱠᱤᱱᱟᱜ ᱚᱱᱚᱬᱦᱮ ᱫᱟᱢᱟᱱ ᱠᱟᱛᱷᱟ ᱥᱮ ᱱᱟᱦᱟᱜ ᱚᱱᱚᱬᱦᱮ ᱵᱟᱵᱚᱫ ᱛᱮ ᱡᱟᱦᱟᱸ ᱛᱷᱩᱛᱤ, ᱚᱱᱟᱛᱮ ᱱᱤᱛᱚᱜ ᱚᱠᱛᱚ ᱨᱮᱱ ᱡᱟᱦᱟᱸᱭ ᱯᱟᱹᱴᱷᱩᱣᱟᱹ ᱠᱚᱠᱚ ᱟᱸᱡᱚᱢ ᱮᱫᱟ, ᱱᱟᱣᱟ ᱚᱱᱚᱬᱦᱤᱭᱟᱹ ᱠᱚᱠᱚ ᱟᱸᱡᱚᱢ ᱮᱫᱟ, ᱩᱱᱠᱩ ᱴᱷᱮᱱ ᱟᱹᱰᱤᱜᱟᱱ ᱟᱹᱠᱤᱞ ᱱᱚᱣᱟ ᱫᱚᱭ ᱟᱨᱡᱟᱣᱟ᱾ ᱟᱨ ᱚᱱᱟ ᱞᱟᱹᱜᱤᱫ ᱛᱮᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱱᱟᱦᱟᱜ ᱚᱱᱚᱬᱦᱮ ᱵᱟᱵᱚᱫ ᱛᱮ, ᱱᱚᱣᱟ ᱨᱮᱱᱟᱜ ᱪᱟᱨᱪᱟᱣ ᱫᱚ ᱞᱮᱛᱟᱲ ᱛᱟᱦᱮᱱᱟ᱾ ᱟᱨᱦᱚᱸ ᱮᱴᱟᱜ ᱫᱤᱱ ᱱᱚᱝᱠᱟ ᱜᱮ ᱜᱟᱞᱢᱟᱨᱟᱣ ᱦᱩᱭᱩᱜᱼᱟ, ᱢᱮᱱᱠᱷᱟᱱ ᱛᱤᱦᱤᱧ ᱫᱚ ᱦᱟᱛᱟᱣ ᱦᱩᱭᱩᱜᱼᱟ ᱵᱤᱫᱟᱹᱭ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾